Welcome to ᱜᱟᱛᱮ ᱜᱟᱫᱮᱞ ᱠᱳᱪᱤᱝ ᱥᱮᱱᱴᱟᱨ᱾ ᱱᱚᱣᱟ ᱟᱵᱚᱣᱟᱜ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱜᱨᱩᱯ ᱨᱮ SMS ᱡᱟᱦᱟᱸ ᱮᱢ ᱦᱩᱭ ᱞᱮᱱᱟ, ᱛᱮᱦᱮᱧᱟᱜ ᱠᱞᱟᱥ, ᱚᱱᱟ ᱫᱚ ᱦᱩᱭᱩᱜ ᱠᱟᱱᱟ ᱥᱚᱢᱚᱭ ᱳ ᱫᱩᱨᱚᱛᱛᱚ, ᱴᱟᱭᱤᱢ ᱮᱱᱰ ᱰᱤᱥᱴᱮᱱᱥ᱾ ᱱᱚᱰᱮᱱᱟᱜ ᱚᱝᱠᱚ ᱠᱚ ᱠᱚᱢᱯᱤᱴᱤᱴᱤᱵᱷ ᱮᱠᱡᱟᱢ ᱨᱮ ᱪᱮᱫ ᱞᱮᱠᱟ ᱦᱤᱡᱩᱜᱼᱟ, ᱚᱱᱟ ᱠᱚ ᱵᱟᱨᱮ ᱛᱮᱜᱮ ᱛᱮᱦᱮᱧ ᱫᱚ ᱯᱳᱭᱞᱳ ᱠᱞᱟᱥ ᱠᱟᱱᱟ, ᱯᱨᱟᱛᱷᱚᱢᱤᱠ ᱠᱞᱟᱥ᱾ ᱯᱨᱟᱛᱷᱚᱢᱤᱠ ᱠᱞᱟᱥ ᱫᱚ ᱯᱨᱟᱛᱷᱚᱢᱤᱠ ᱞᱮᱠᱟ ᱜᱮᱵᱚᱱ ᱟᱞᱳᱪᱚᱱᱟᱭᱟ, ᱡᱟᱛᱮ ᱱᱚᱛᱩᱱ ᱠᱚ ᱠᱚᱦᱚᱸ, ᱡᱟᱦᱟᱸᱭ ᱠᱚᱠᱚ ᱥᱮᱞᱮᱫ ᱟᱠᱟᱱ, ᱥᱟᱱᱟᱢ ᱠᱚᱜᱮ ᱠᱚ ᱵᱩᱡᱷᱟᱹᱣ ᱧᱟᱢ ᱫᱟᱲᱮᱭᱟᱜ ᱢᱟ᱾ ᱟᱫᱚ ᱚᱱᱠᱟ ᱞᱮᱠᱟ ᱛᱮᱜᱮ ᱦᱟᱸᱜ ᱛᱮᱦᱮᱧᱟᱜ ᱠᱞᱟᱥ ᱫᱚᱵᱚᱱ ᱮᱛᱚᱦᱚᱵᱟ᱾ ᱟᱫᱚ ᱥᱚᱢᱚᱭ ᱟᱨ ᱫᱩᱨᱚᱛᱛᱚ ᱱᱚᱰᱮᱱᱟᱜ ᱚᱝᱠᱚ ᱠᱚ ᱠᱚᱨᱟᱣ ᱠᱷᱮᱛᱨᱮ ᱨᱮ ᱟᱵᱚ ᱡᱟᱦᱟᱸ ᱠᱚ ᱡᱤᱱᱤᱥ ᱵᱟᱰᱟᱭ ᱞᱟᱹᱠᱛᱤ ᱵᱚᱱᱟ, ᱚᱱᱟ ᱠᱚᱜᱮ ᱢᱟᱲᱟᱝ ᱛᱮ ᱢᱤᱫ ᱢᱤᱫ ᱛᱮ ᱱᱟᱥᱮ ᱵᱚᱱ ᱟᱞᱳᱪᱚᱱᱟ ᱞᱮᱜᱮ᱾ ᱥᱚᱢᱚᱭ ᱫᱩᱨᱚᱛᱛᱚ ᱱᱚᱰᱮ ᱚᱝᱠᱚ ᱨᱮ ᱯᱮᱭᱟ ᱡᱤᱱᱤᱥ ᱟᱵᱚ ᱵᱚᱱ ᱧᱟᱢᱟ᱾ ᱢᱤᱫᱴᱟᱝ ᱫᱚ ᱦᱩᱭᱩᱜ ᱠᱟᱱᱟ ᱥᱚᱢᱚᱭ, ᱫᱩᱭ 3 ᱱᱚᱢᱵᱚᱨ ᱟᱵᱚ ᱵᱚᱱ ᱧᱟᱢᱟ ᱜᱚᱛᱤᱵᱮᱜᱽ᱾ ᱱᱩᱠᱩ ᱯᱮᱭᱟ ᱡᱤᱱᱤᱥ ᱠᱚᱣᱟᱜ ᱥᱟᱹᱜᱟᱹᱭ ᱛᱟᱞᱟ ᱛᱮᱜᱮ ᱦᱟᱸᱜ ᱱᱚᱰᱮᱱᱟᱜ ᱚᱝᱠᱚ ᱠᱚᱫᱚ ᱛᱮᱭᱟᱨᱚᱜᱼᱟ᱾ ᱱᱩᱠᱩ ᱯᱮᱭᱟ ᱡᱤᱱᱤᱥ ᱟᱵᱚ ᱵᱷᱟᱹᱜᱤ ᱠᱚᱱ ᱛᱮᱵᱚᱱ ᱫᱤᱥᱟᱹ ᱫᱚᱦᱚ ᱠᱟᱠᱚᱣᱟ, ᱟᱨ ᱱᱩᱠᱩ ᱥᱚᱸᱜᱮ ᱥᱚᱢᱯᱚᱨᱠᱚ ᱪᱮᱫ ᱛᱟᱠᱚ ᱦᱟᱸᱜ, ᱱᱚᱣᱟ ᱟᱵᱚ ᱵᱟᱰᱟᱭ ᱫᱚᱦᱚ ᱦᱩᱭᱩᱜ ᱛᱟᱵᱚᱱᱟ᱾ ᱡᱩᱫᱤ ᱱᱚᱰᱮᱧ ᱢᱮᱱᱟ ᱜᱚᱛᱤᱵᱮᱜᱽ, ᱛᱟᱦᱞᱮ ᱜᱚᱛᱤᱵᱮᱜᱽ ᱥᱚᱢᱟᱱ ᱫᱚ ᱦᱩᱭᱩᱜ ᱠᱟᱱᱟ ᱜᱚᱛᱤᱵᱮᱜᱽ ᱥᱚᱸᱜᱮ ᱫᱚ ᱠᱤᱱᱛᱩ ᱥᱚᱢᱚᱭ ᱥᱚᱸᱜᱮ ᱫᱚ, ᱱᱩᱭ ᱥᱚᱢᱚᱭ ᱥᱚᱸᱜᱮ ᱫᱚ ᱜᱚᱛᱤᱵᱮᱜᱟᱜ ᱫᱚ ᱵᱮᱥᱛᱚ ᱥᱚᱢᱯᱚᱨᱠᱚ ᱠᱟᱱᱟ᱾ ᱵᱮᱥᱛᱚ ᱥᱚᱢᱯᱚᱨᱠᱚ ᱫᱚ ᱪᱮᱫ ᱞᱮᱠᱟ? ᱡᱮ ᱢᱤᱫᱴᱟᱝ ᱵᱮᱥᱤ ᱞᱮᱱᱠᱷᱟᱱ ᱟᱨ ᱢᱤᱫᱴᱟᱝ ᱫᱚ ᱠᱚᱢᱚᱜᱼᱟ᱾ ᱢᱟᱱᱮ ᱱᱩᱠᱤᱱ ᱫᱚ ᱢᱤᱫ ᱛᱮᱫᱚ ᱵᱟᱝᱠᱤᱱ ᱪᱟᱞᱟᱜᱼᱟ, ᱵᱟᱱᱟᱨ ᱠᱤᱱ ᱰᱷᱮᱨᱚᱜᱼᱟ ᱚᱱᱠᱟ ᱫᱚ ᱵᱟᱝ, ᱢᱤᱫᱴᱟᱝ ᱰᱷᱮᱨ ᱞᱮᱱᱠᱷᱟᱱ ᱢᱤᱫᱴᱟᱝ ᱫᱚᱭ ᱠᱚᱢᱚᱜᱼᱟ᱾ ᱪᱮᱫ ᱞᱮᱠᱟ ᱟᱵᱚ ᱱᱚᱰᱮ ᱵᱚᱱ ᱧᱮᱞᱟ, ᱥᱚᱢᱚᱭ ᱡᱩᱫᱤ ᱢᱤᱫᱴᱟᱝ ᱰᱟᱦᱟᱨᱮᱢ ᱪᱟᱞᱟᱜ ᱠᱟᱱᱟ, ᱚᱱᱟ ᱱᱤᱨᱫᱤᱥᱴᱚ ᱰᱟᱦᱟᱨᱮᱢ ᱪᱟᱞᱟᱜ ᱠᱟᱱᱟ, ᱛᱟᱦᱞᱮ ᱚᱱᱟ ᱡᱩᱫᱤ ᱟᱢ ᱥᱯᱤᱰ ᱛᱮᱢ ᱪᱟᱞᱟᱜᱼᱟ, ᱜᱚᱛᱤ ᱵᱮᱜᱮᱢ ᱵᱟᱲᱦᱟᱣᱟ, ᱨᱟᱱᱤᱝ ᱮᱢ ᱵᱟᱲᱦᱟᱣᱟ, ᱛᱟᱦᱞᱮ ᱠᱚᱢ ᱥᱚᱢᱚᱭ ᱛᱮᱢ ᱥᱮᱴᱮᱨᱚᱜᱼᱟ᱾ ᱛᱟᱦᱞᱮ ᱥᱯᱤᱰ ᱵᱟᱲᱦᱟᱜ ᱠᱟᱱᱟ, ᱥᱚᱢᱚᱭ ᱫᱚ ᱠᱚᱢᱚᱜ ᱠᱟᱱᱟ᱾ ᱟᱨ ᱱᱚᱛᱮ ᱡᱩᱫᱤ ᱵᱚᱱ ᱢᱮᱱᱟ ᱱᱤᱨᱫᱤᱥᱴᱚ ᱨᱟᱥᱛᱟ ᱜᱮ ᱛᱟᱦᱮᱱᱟ, ᱚᱱᱟ ᱨᱟᱥᱛᱟ ᱨᱮᱜᱮ ᱡᱩᱫᱤ ᱠᱚᱢ, ᱢᱟᱱᱮ ᱵᱮᱥᱤ ᱥᱚᱢᱚᱭ ᱛᱮᱢ ᱥᱮᱴᱮᱨᱚᱜᱼᱟ, ᱛᱟᱦᱞᱮ ᱠᱚᱢ ᱜᱚᱛᱤ ᱵᱮᱜᱽ ᱛᱮ ᱪᱟᱞᱟᱜ ᱦᱩᱭᱩᱜ ᱛᱟᱢᱟ, ᱛᱟᱦᱞᱮ ᱠᱚᱢ ᱵᱮᱥᱤᱜ ᱠᱟᱱᱟ ᱠᱤᱱ᱾ ᱚᱱᱟ ᱦᱚᱛᱮᱡ ᱛᱮᱜᱮ ᱜᱚᱛᱤ ᱵᱮᱜᱽ ᱥᱟᱞᱟᱜ ᱥᱚᱢᱚᱭ ᱨᱮᱱᱟᱜ ᱫᱚ ᱵᱮᱥᱛᱚ ᱥᱚᱢᱯᱚᱨᱠᱚ ᱠᱟᱱᱟ᱾ ᱜᱚᱛᱤ ᱵᱮᱜᱽ ᱢᱟᱱᱮ ᱥᱯᱤᱰ, ᱚᱱᱟ ᱫᱚ S ᱛᱮ᱾ ᱛᱟᱭ ᱱᱚᱣᱟ ᱥᱚᱸᱜᱮ ᱵᱮᱥᱛᱚ ᱥᱚᱢᱯᱚᱨᱠᱚ ᱫᱚ ᱚᱠᱚᱭ ᱢᱮᱱᱟᱭᱟ? ᱵᱮᱥᱛᱚ ᱥᱚᱢᱯᱚᱨᱠᱚ ᱫᱚ ᱢᱮᱱᱟᱭᱟ ᱴᱟᱭᱤᱢ᱾ ᱱᱩᱠᱤᱱ ᱫᱚ ᱢᱤᱫᱴᱟᱝ ᱮ ᱠᱚᱢᱚᱜ ᱠᱷᱟᱱ ᱢᱤᱫᱴᱟᱝ ᱫᱚ ᱵᱮᱥᱤᱜᱼᱟ, ᱢᱟᱱᱮ ᱵᱤᱯᱚᱨᱤᱛ ᱥᱚᱢᱯᱚᱨᱠᱚ ᱠᱟᱱᱟ ᱠᱤᱱ᱾ ᱚᱱᱟᱛᱮ ᱱᱩᱠᱤᱱ ᱫᱚ ᱵᱮᱥᱛᱚ ᱥᱚᱢᱟᱱᱩᱯᱟᱛᱤ ᱠᱟᱱᱟ ᱠᱤᱱ᱾ ᱟᱨ ᱱᱚᱰᱮ ᱫᱩᱨᱚᱛᱛᱚ ᱥᱚᱸᱜᱮ ᱫᱚ ᱜᱚᱛᱤ ᱵᱮᱜᱽ ᱟᱛᱮ ᱪᱮᱫ ᱥᱚᱢᱯᱚᱨᱠᱚ? ᱥᱚᱢᱚᱭ ᱡᱩᱫᱤ ᱱᱤᱨᱫᱤᱥᱴᱚ ᱠᱚᱨᱟ ᱜᱮ ᱛᱟᱦᱮᱱᱟ, ᱛᱟᱦᱞᱮ ᱜᱚᱛᱤ ᱵᱮᱜᱽ ᱛᱤᱱᱟᱹᱜ ᱥᱯᱤᱰ ᱮᱢ, ᱢᱟᱱᱮ ᱥᱯᱤᱰ ᱛᱟᱦᱮᱱᱟ, ᱫᱩᱨᱚᱛᱛᱚ ᱩᱱᱟᱹᱜ ᱵᱮᱥᱤ ᱜᱮᱢ ᱪᱟᱞᱟᱜᱼᱟ᱾ ᱢᱟᱱᱮ ᱨᱟᱱᱤᱝ ᱡᱩᱫᱤ ᱟᱢᱮᱢ ᱵᱟᱲᱦᱟᱣᱟ, ᱛᱟᱦᱞᱮ ᱫᱩᱨᱚᱛᱛᱚ ᱢᱟᱱᱮ ᱥᱟᱺᱜᱤᱧ ᱦᱚᱸ ᱵᱮᱥᱤ ᱥᱟᱺᱜᱤᱧ ᱮᱢ ᱪᱟᱞᱟᱜᱼᱟ᱾ ᱛᱟᱦᱞᱮ ᱱᱩᱭ ᱦᱚᱸ ᱵᱟᱲᱦᱟᱜ ᱠᱟᱱᱟᱭ, ᱱᱩᱭ ᱦᱚᱸᱭ ᱵᱟᱲᱦᱟᱜ ᱠᱟᱱᱟ, ᱱᱩᱠᱤᱱᱟᱜ ᱫᱚ ᱚᱱᱟᱛᱮ ᱥᱚᱨᱚᱞ ᱥᱚᱢᱯᱚᱨᱠᱚ᱾ ᱟᱫᱚ ᱱᱚᱜᱼᱚ ᱱᱟ ᱜᱮ ᱢᱤᱫ ᱥᱟᱶ ᱛᱮᱵᱚᱱ ᱚᱞ ᱞᱮᱠᱷᱟᱱ ᱪᱮᱫ ᱞᱮᱠᱟ ᱚᱞᱚᱜᱼᱟ? ᱜᱚᱛᱤ ᱵᱮᱜᱽ ᱥᱚᱢᱟᱱ ᱫᱚ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ, ᱢᱟᱱᱮ ᱱᱚᱣᱟ ᱜᱮ ᱦᱩᱭᱩᱜ ᱠᱟᱱᱟ ᱫᱩᱨᱚᱛᱛᱚ, ᱟᱨ ᱞᱟᱛᱟᱨ ᱨᱮᱫᱚ ᱵᱟᱭ ᱦᱩᱭᱩᱜ ᱠᱟᱱᱟ ᱥᱚᱢᱚᱭ᱾ ᱛᱟᱭ ᱱᱚᱰᱮᱱᱟᱜ 1 ᱱᱚᱢᱵᱚᱨ ᱥᱩᱛᱨᱚ ᱫᱚ ᱱᱚᱜᱼᱚ ᱱᱚᱝᱠᱟᱜ ᱠᱟᱱᱟ᱾ ᱟᱨ ᱱᱚᱣᱟ ᱥᱩᱛᱨᱚ ᱵᱚᱱ ᱫᱤᱥᱟᱹ ᱫᱚᱦᱚᱭ ᱞᱮᱠᱷᱟᱱ ᱜᱮ ᱥᱟᱱᱟᱢ ᱞᱮᱠᱟᱱᱟᱜ ᱚᱝᱠᱚ ᱠᱚ ᱟᱵᱚ ᱚᱸᱰᱮ ᱠᱷᱚᱱ ᱜᱮ ᱵᱤᱵᱷᱤᱱᱱᱚ ᱥᱩᱛᱨᱚ ᱵᱚᱱ ᱩᱰᱩᱝ ᱫᱟᱲᱮᱭᱟᱜᱼᱟ᱾ ᱟᱫᱚ ᱜᱚᱛᱤ ᱵᱮᱜᱽ ᱥᱟᱞᱟᱜ ᱫᱚ ᱛᱟᱦᱞᱮ ᱪᱮᱫ ᱵᱚᱱ ᱧᱮᱞ ᱠᱮᱫᱟ? ᱜᱚᱛᱤ ᱵᱮᱜᱽ ᱥᱟᱞᱟᱜ ᱥᱚᱢᱚᱭ ᱫᱚ ᱵᱮᱥᱛᱚ ᱥᱚᱢᱯᱚᱨᱠᱚ, ᱟᱨ ᱵᱮᱥᱛᱚ ᱥᱚᱢᱯᱚᱨᱠᱚ ᱢᱟᱱᱮ ᱚᱱᱟ ᱦᱚᱛᱮᱡ ᱛᱮᱜᱮ ᱱᱚᱰᱮ ᱞᱟᱛᱟᱨ ᱨᱮ᱾ ᱟᱨ ᱫᱩᱨᱚᱛᱛᱚ ᱥᱟᱶᱛᱮ ᱫᱚ ᱜᱚᱛᱤ ᱵᱮᱜᱟᱜ ᱫᱚ ᱥᱚᱨᱚᱞ ᱥᱚᱢᱯᱚᱨᱠᱚ᱾ ᱪᱤᱠᱟᱹᱛᱮ ᱥᱚᱨᱚᱞ ᱥᱚᱢᱯᱚᱨᱠᱚ? ᱵᱮᱥᱤ ᱥᱯᱤᱰ ᱛᱮ ᱡᱩᱫᱤᱢ ᱪᱟᱞᱟᱜᱼᱟ, ᱛᱟᱦᱞᱮ ᱵᱮᱥᱤ ᱥᱟᱺᱜᱤᱧᱮᱢ ᱪᱟᱞᱟᱜᱼᱟ, ᱡᱩᱫᱤ ᱥᱚᱢᱚᱭ ᱱᱤᱨᱫᱤᱥᱴᱚ ᱛᱟᱦᱮᱸ ᱞᱮᱱᱠᱷᱟᱱ᱾ ᱟᱨ ᱡᱩᱫᱤ ᱠᱚᱢ ᱥᱯᱤᱰ ᱛᱮᱢ ᱪᱟᱞᱟᱜᱼᱟ, ᱛᱟᱦᱞᱮ ᱫᱩᱨᱚᱛᱛᱚ ᱦᱚᱸ ᱠᱚᱢᱮᱢ ᱪᱟᱞᱟᱜᱼᱟ᱾ ᱛᱟᱦᱞᱮ ᱵᱟᱱᱟᱨ ᱜᱮ ᱵᱮᱥᱤ ᱠᱷᱟᱱ ᱠᱤᱱ ᱵᱮᱥᱤᱜ ᱠᱟᱱᱟ, ᱵᱟᱱᱟᱨ ᱜᱮ ᱠᱚᱢ ᱠᱷᱟᱱ ᱠᱤᱱ ᱠᱚᱢᱚᱜ ᱠᱟᱱᱟ᱾ ᱚᱱᱟ ᱦᱚᱛᱮᱡ ᱛᱮ ᱱᱩᱠᱤᱱᱟᱜ ᱥᱚᱨᱚᱞ ᱥᱚᱢᱯᱚᱨᱠᱚ᱾ ᱟᱨ 1 ᱱᱚᱢᱵᱚᱨ ᱥᱩᱛᱨᱚ ᱚᱱᱟ ᱦᱚᱛᱮᱡ ᱛᱮᱜᱮ ᱜᱚᱛᱤ ᱵᱮᱜᱽ ᱥᱚᱢᱟᱱ ᱫᱚ ᱦᱩᱭᱩᱜ ᱠᱟᱱᱟ ᱫᱩᱨᱚᱛᱛᱚ ᱵᱟᱭ ᱥᱚᱢᱚᱭ᱾ ᱫᱩᱨᱚᱛᱛᱚ ᱢᱟᱱᱮ ᱱᱚᱣᱟ ᱢᱟᱱᱮ ᱜᱮ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ, ᱡᱟᱦᱟᱸ ᱰᱟᱦᱟᱨᱮ ᱪᱟᱞᱟᱜ ᱠᱟᱱᱟ᱾ ᱟᱫᱚ ᱱᱚᱰᱮ ᱠᱷᱚᱱ ᱜᱮ ᱵᱟᱹᱠᱤ ᱥᱩᱛᱨᱚ ᱫᱚᱠᱚ ᱵᱮᱱᱟᱜᱼᱟ᱾ ᱱᱚᱣᱟ ᱜᱮ ᱢᱩᱞ ᱥᱩᱛᱨᱚ᱾ ᱱᱚᱣᱟ ᱫᱚ ᱢᱤᱫᱴᱟᱝ ᱥᱚᱢᱤᱠᱚᱨᱚᱱ ᱞᱮᱠᱟ ᱡᱚᱠᱷᱚᱱ ᱟᱵᱚ ᱵᱚᱱ ᱥᱟᱵᱟ, ᱛᱟᱦᱞᱮ ᱱᱚᱝᱠᱟ ᱠᱚ ᱜᱩᱱᱩᱜᱼᱟ ᱦᱟᱸᱜ, ᱱᱚᱝᱠᱟ ᱠᱩᱱᱟᱹ ᱠᱩᱱᱤ ᱠᱚ ᱜᱩᱱᱩᱜᱼᱟ, ᱱᱚᱝᱠᱟ ᱠᱩᱱᱟᱹ ᱠᱩᱱᱤ ᱠᱚ ᱜᱩᱱᱩᱜᱼᱟ᱾ ᱛᱟᱦᱞᱮ ᱱᱚᱰᱮ ᱫᱩᱨᱚᱛᱛᱚ ᱢᱮᱱᱟᱭᱟ, ᱟᱨ ᱱᱚᱣᱟ ᱞᱟᱛᱟᱨ ᱨᱮ ᱪᱮᱫ ᱢᱮᱱᱟᱭᱟ? ᱪᱮᱫ ᱦᱚᱸ ᱵᱟᱝ, ᱢᱟᱱᱮ 1 ᱢᱮᱱᱟᱭᱟ᱾ ᱛᱟᱦᱞᱮ ᱫᱩᱨᱚᱛᱛᱚ ᱥᱚᱢᱟᱱ ᱫᱚ ᱪᱮᱫ ᱵᱚᱱ ᱧᱟᱢᱟ? ᱱᱩᱠᱤᱱ ᱫᱚᱠᱤᱱ ᱜᱩᱱᱩᱜ ᱠᱟᱱᱟ, ᱜᱚᱛᱤᱵᱮᱜᱽ ᱜᱩᱱᱤᱛᱚ ᱥᱚᱢᱚᱭ᱾ ᱜᱚᱛᱤᱵᱮᱜᱽ ᱜᱩᱱᱤᱛᱚ ᱥᱚᱢᱚᱭ ᱦᱟᱸᱜ ᱦᱩᱭᱩᱜ ᱠᱟᱱ ᱛᱟᱵᱚᱱᱟ᱾ ᱛᱟᱦᱞᱮ ᱱᱚᱣᱟ ᱫᱚ ᱦᱩᱭᱩᱜ ᱠᱟᱱᱟ 2 ᱱᱚᱢᱵᱚᱨ ᱥᱩᱛᱨᱚ᱾ ᱛᱟᱦᱞᱮ ᱟᱵᱚᱣᱟᱜ ᱢᱩᱞ ᱠᱟᱛᱷᱟ ᱫᱤᱥᱟᱹ ᱫᱚᱦᱚ ᱫᱚ ᱱᱚᱣᱟ 1 ᱱᱚᱢᱵᱚᱨ ᱨᱮᱱᱟᱜ, ᱱᱚᱰᱮ ᱠᱷᱚᱱ ᱜᱮ ᱱᱚᱣᱟ ᱦᱟᱸᱜ ᱵᱚᱱ ᱧᱟᱢᱟ᱾ ᱠᱟᱨᱚᱱ ᱱᱚᱰᱮ ᱫᱩᱨᱚᱛᱛᱚ ᱠᱩᱱᱟᱹ ᱠᱩᱱᱤ ᱠᱤᱱ ᱜᱩᱱ ᱞᱮᱱᱠᱷᱟᱱ ᱱᱚᱰᱮ ᱦᱤᱡᱩᱜᱼᱟ, ᱟᱨ ᱛᱟᱦᱞᱮ ᱜᱚᱛᱤᱵᱮᱜᱽ ᱟᱨ ᱥᱚᱢᱚᱭ ᱠᱤᱱ ᱜᱩᱱᱩᱜᱼᱟ᱾ ᱛᱟᱦᱞᱮ ᱫᱩᱨᱚᱛᱛᱚ ᱫᱚ ᱡᱩᱫᱤ ᱚᱛᱤᱠᱨᱟᱱᱛᱚ ᱫᱩᱨᱚᱛᱛᱚ ᱵᱚᱱ ᱚᱰᱚᱠᱟ, ᱛᱟᱦᱞᱮ ᱪᱮᱫ ᱪᱮᱫ ᱠᱤᱱ ᱜᱩᱱᱩᱜᱼᱟ? ᱜᱚᱛᱤᱵᱮᱜᱽ ᱟᱨ ᱥᱚᱢᱚᱭ ᱫᱚ ᱜᱩᱱᱩᱜᱼᱟ᱾ ᱟᱪᱪᱷᱟ, ᱟᱨ 3 ᱱᱚᱢᱵᱚᱨ ᱛᱟᱦᱞᱮ ᱡᱩᱫᱤ ᱚᱰᱚᱠ ᱢᱮᱱᱟ ᱥᱚᱢᱚᱭ, ᱛᱟᱦᱞᱮ ᱥᱚᱢᱚᱭ ᱡᱩᱫᱤ ᱚᱰᱚᱠ, ᱱᱚᱜᱼᱚ ᱱᱚᱰᱮ ᱡᱮᱢᱚᱱ ᱥᱚᱢᱚᱭ ᱢᱮᱱᱟᱭᱟ, ᱛᱟᱦᱞᱮ ᱱᱩᱭ ᱫᱚ ᱢᱤᱫ ᱟᱲᱮ ᱜᱮ ᱛᱟᱦᱮᱸᱭᱮᱱᱟᱭ᱾ ᱛᱟᱦᱞᱮ ᱜᱚᱛᱤᱵᱮᱜᱽ ᱡᱟᱦᱟᱸᱭ ᱢᱮᱱᱟᱭᱟ, ᱜᱩᱱ ᱟᱠᱟᱨ ᱛᱮ ᱢᱮᱱᱟᱭᱟ, ᱱᱟᱛᱮ ᱡᱚᱠᱷᱚᱱ ᱦᱤᱡᱩᱜᱼᱟ, ᱛᱟᱦᱞᱮ ᱵᱷᱟᱜᱽ ᱟᱠᱟᱨ ᱛᱮ ᱦᱤᱡᱩᱜᱼᱟᱭ᱾ ᱛᱟᱦᱞᱮ ᱫᱩᱨᱚᱛᱛᱚ ᱫᱚ ᱪᱮᱛᱟᱱ ᱨᱮᱵᱚᱱ ᱚᱞᱮᱭᱟ, ᱟᱨ ᱞᱟᱛᱟᱨ ᱫᱚ ᱦᱩᱭᱩᱜᱼᱟᱭ ᱜᱚᱛᱤᱵᱮᱜᱽ᱾ ᱱᱚᱝᱠᱟ ᱠᱟᱛᱮ ᱫᱤᱥᱟᱹ ᱠᱟᱠᱚ ᱦᱩᱭᱩᱜᱼᱟ᱾ ᱢᱟᱱᱮ ᱢᱩᱠᱷᱚᱥᱛᱚ ᱞᱮᱠᱟ ᱫᱤᱥᱟᱹ ᱫᱚᱦᱚ ᱠᱟᱠᱚ ᱞᱮᱠᱷᱟᱱ ᱫᱚ ᱵᱟᱝ ᱦᱩᱭᱩᱜᱼᱟ, ᱠᱟᱨᱚᱱ ᱥᱚᱵ ᱫᱤᱱ ᱫᱚ ᱟᱵᱚ ᱫᱚ ᱦᱟᱸᱜ ᱦᱚᱭᱛᱳ ᱱᱚᱣᱟ ᱪᱮᱯᱴᱟᱨ ᱫᱚ ᱵᱟᱝᱵᱚᱱ ᱠᱚᱨᱟᱣ ᱫᱟᱲᱮᱭᱟᱜᱼᱟ, ᱟᱫᱚ ᱚᱱᱟ ᱦᱚᱛᱮᱡ ᱛᱮ ᱦᱤᱲᱤᱧᱚᱜᱼᱟ᱾ ᱟᱫᱚ ᱱᱚᱜᱼᱚ ᱱᱚᱝᱠᱟ ᱠᱟᱛᱮ ᱟᱵᱚ ᱵᱚᱱ ᱫᱤᱥᱟᱹ ᱫᱚᱦᱚ ᱠᱟᱜᱼᱟ ᱡᱮ ᱜᱚᱛᱤᱵᱮᱜᱽ ᱥᱟᱞᱟᱜ ᱥᱚᱢᱚᱭ ᱨᱮᱱᱟᱜ ᱫᱚ ᱵᱮᱥᱛᱚ ᱥᱚᱢᱯᱚᱨᱠᱚ, ᱩᱱᱤ ᱫᱚ ᱞᱟᱛᱟᱨ ᱨᱮ ᱛᱟᱦᱮᱱᱟ, ᱛᱟᱦᱞᱮ ᱪᱮᱛᱟᱱ ᱨᱮᱫᱚ ᱫᱩᱨᱚᱛᱛᱚ ᱥᱟᱞᱟᱜ ᱫᱚ ᱥᱚᱨᱚᱞ ᱥᱚᱢᱯᱚᱨᱠᱚ᱾ ᱛᱟᱦᱞᱮ ᱜᱚᱛᱤᱵᱮᱜᱽ ᱥᱚᱢᱟᱱ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱟᱨ ᱱᱚᱰᱮ ᱠᱷᱚᱱ ᱜᱮ ᱚᱞᱴᱟᱨᱱᱮᱴᱤᱵᱷ ᱠᱟᱛᱮ ᱦᱟᱸᱜ ᱥᱩᱛᱨᱚ ᱠᱚ ᱵᱮᱱᱟᱜ ᱠᱟᱱᱟ ᱡᱮ ᱫᱩᱨᱚᱛᱛᱚ ᱥᱚᱢᱟᱱ ᱛᱤᱱᱟᱹᱜ ᱥᱟᱺᱜᱤᱧ ᱨᱮ ᱪᱟᱞᱟᱜ ᱠᱟᱱᱟ᱾ ᱛᱟᱦᱞᱮ ᱚᱱᱟ ᱫᱚ ᱚᱠᱚᱭ ᱠᱚ ᱠᱤᱱ ᱜᱩᱱᱩᱜᱼᱟ? ᱜᱚᱛᱤᱵᱮᱜᱽ ᱥᱟᱶ ᱥᱚᱢᱚᱭ ᱜᱩᱱ ᱠᱤᱱ ᱞᱮᱠᱷᱟᱱ ᱜᱮ ᱛᱤᱱᱟᱹᱜ ᱥᱟᱺᱜᱤᱧ ᱨᱮ ᱪᱟᱞᱟᱜ ᱠᱟᱱᱟ ᱚᱱᱟ ᱫᱚ ᱧᱟᱢᱚᱜᱼᱟ᱾ ᱟᱨ ᱥᱚᱢᱚᱭ, ᱡᱟᱦᱟᱸᱴᱟᱜ ᱥᱚᱢᱚᱭ, ᱚᱱᱟ ᱥᱚᱢᱚᱭ ᱫᱚ ᱚᱠᱟ ᱩᱯᱚᱨ ᱰᱤᱯᱮᱱᱰ ᱟᱭ? ᱛᱤᱱᱟᱹᱜ ᱜᱟᱱ ᱥᱟᱺᱜᱤᱧ ᱨᱟᱥᱛᱟᱭ ᱪᱟᱞᱟᱜ ᱠᱟᱱᱟ, ᱚᱱᱟᱛᱮ ᱚᱛᱤᱠᱨᱟᱱᱛᱚ ᱫᱩᱨᱚᱛᱛᱚ, ᱟᱨ ᱛᱤᱱᱟᱹᱜ ᱥᱯᱤᱰ ᱛᱮ ᱪᱟᱞᱟᱜ ᱠᱟᱱᱟ, ᱚᱱᱟ ᱥᱯᱤᱰ ᱛᱮ ᱩᱱᱤ ᱨᱟᱥᱛᱟ ᱫᱚ ᱵᱷᱟᱜᱮ ᱦᱩᱭᱩᱜᱼᱟ᱾ ᱯᱩᱨᱟᱹ ᱱᱚᱜᱼᱚ ᱱᱚᱝᱠᱟ ᱫᱚ ᱟᱵᱚ ᱵᱚᱱ ᱫᱤᱥᱟᱹ ᱫᱚᱦᱚ ᱠᱟᱜ ᱢᱟ᱾ ᱟᱪᱪᱷᱟ, ᱤᱱᱟᱹ ᱛᱟᱭᱚᱢ ᱱᱚᱰᱮ ᱠᱷᱚᱱ ᱟᱵᱚ ᱵᱚᱱ ᱧᱟᱢᱟ ᱟᱯᱮᱠᱠᱷᱤᱠ ᱜᱚᱛᱤᱵᱮᱜᱽ᱾ ᱛᱟᱦᱞᱮ ᱟᱯᱮᱠᱠᱷᱤᱠ ᱜᱚᱛᱤᱵᱮᱜᱽ ᱢᱟᱱᱮ ᱵᱟᱨ ᱦᱚᱲᱟᱜ ᱜᱚᱛᱤᱵᱮᱜᱽ ᱛᱟᱦᱮᱸ ᱞᱮᱱᱠᱷᱟᱱ ᱫᱚ ᱩᱱᱠᱤᱱᱟᱜ ᱡᱳᱜᱽ ᱥᱮ ᱵᱤᱭᱳᱜᱽ ᱠᱟᱛᱮ ᱜᱮ ᱟᱯᱮᱠᱠᱷᱤᱠ ᱜᱚᱛᱤᱵᱮᱜᱽ ᱫᱚ ᱟᱵᱚ ᱵᱚᱱ ᱚᱰᱚᱠᱟ᱾ ᱢᱚᱱᱮ ᱠᱟᱜ ᱛᱟᱵᱚᱱ ᱯᱮ, ᱱᱚᱣᱟ ᱫᱚ ᱨᱟᱥᱛᱟ ᱠᱟᱱᱟ, ᱱᱚᱰᱮ ᱫᱚ B ᱢᱮᱱᱟᱭᱟ ᱟᱨ ᱱᱚᱰᱮ ᱫᱚ A ᱢᱮᱱᱟᱭᱟ᱾ ᱱᱩᱭ ᱦᱚᱸ ᱱᱚᱛᱮ ᱪᱟᱞᱟᱜ ᱠᱟᱱᱟᱭ ᱟᱨ ᱱᱩᱭ ᱦᱚᱸ ᱱᱚᱛᱮ ᱦᱤᱡᱩᱜ ᱠᱟᱱᱟᱭ᱾ ᱛᱟᱦᱞᱮ ᱱᱩᱠᱤᱱᱟᱜ ᱜᱚᱛᱤᱵᱮᱜᱽ ᱫᱚ ᱚᱱᱟ ᱠᱷᱮᱛᱨᱮ ᱫᱚ ᱡᱳᱜᱚᱜᱼᱟ᱾ ᱱᱚᱣᱟ ᱜᱮ ᱦᱩᱭᱩᱜ ᱠᱟᱱᱟ ᱱᱩᱠᱤᱱᱟᱜ ᱟᱯᱮᱠᱠᱷᱤᱠ ᱜᱚᱛᱤᱵᱮᱜᱽ᱾ ᱛᱟᱦᱞᱮ ᱱᱚᱛᱮ ᱠᱷᱚᱱ ᱱᱩᱭ ᱡᱩᱫᱤ 10 ᱠᱤᱢᱤ ᱯᱟᱨ ᱟᱣᱟᱨ ᱛᱮ ᱦᱤᱡᱩᱜ ᱟᱭ, ᱟᱨ ᱱᱩᱭ B ᱡᱩᱫᱤ ᱱᱚᱛᱮ ᱠᱷᱚᱱ 15 ᱠᱤᱢᱤ ᱯᱟᱨ ᱟᱣᱟᱨ ᱛᱮ ᱦᱤᱡᱩᱜ ᱟᱭ, ᱛᱟᱦᱞᱮ ᱱᱩᱠᱤᱱᱟᱜ ᱟᱯᱮᱠᱠᱷᱤᱠ ᱜᱚᱛᱤᱵᱮᱜᱽ ᱫᱚ ᱦᱩᱭᱩᱜᱼᱟ 10 ᱯᱞᱟᱥ 15 ᱥᱚᱢᱟᱱ 25 ᱠᱤᱢᱤ ᱯᱟᱨ ᱟᱣᱟᱨ᱾ ᱢᱟᱱᱮ ᱟᱯᱮᱠᱠᱷᱤᱠ ᱜᱚᱛᱤᱵᱮᱜᱽ ᱡᱩᱫᱤ ᱯᱚᱨᱚᱥᱯᱚᱨ ᱚᱵᱷᱤᱢᱩᱠᱷ ᱛᱮ ᱟᱹᱠᱤᱱ ᱥᱟᱢᱱᱟ ᱥᱟᱢᱱᱤ ᱠᱤᱱ ᱦᱤᱡᱩᱜᱼᱟ, ᱢᱩᱠᱷᱟᱹᱢᱩᱠᱷᱤ, ᱛᱟᱦᱞᱮ ᱩᱱ ᱥᱚᱢᱚᱭ ᱫᱚ ᱟᱯᱮᱠᱠᱷᱤᱠ ᱜᱚᱛᱤᱵᱮᱜᱽ ᱫᱚ ᱡᱳᱜᱚᱜᱼᱟ᱾ ᱠᱟᱨᱚᱱ ᱱᱚᱣᱟ ᱡᱟᱦᱟᱸ ᱰᱟᱦᱟᱨ ᱠᱟᱱᱟ, ᱰᱤᱥᱴᱮᱱᱥ ᱠᱟᱱᱟ, ᱱᱚᱣᱟ ᱫᱚ ᱵᱟᱱᱟ ᱦᱚᱲ ᱛᱮᱜᱮ ᱟᱹᱠᱤᱱ ᱠᱤᱱ ᱠᱚᱵᱷᱟᱨ ᱮᱫᱟ᱾ ᱛᱟᱦᱞᱮ ᱚᱱᱟ ᱦᱚᱛᱮᱡ ᱛᱮ ᱟᱹᱠᱤᱱᱟᱜ ᱜᱚᱛᱤᱵᱮᱜᱽ ᱫᱚ ᱡᱳᱜᱚᱜ ᱠᱟᱱᱟ᱾ ᱟᱨ ᱡᱩᱫᱤ ᱱᱚᱝᱠᱟ ᱦᱩᱭᱩᱜᱼᱟ ᱡᱮ ᱱᱚᱰᱮ ᱠᱷᱚᱱ ᱱᱚᱰᱮ ᱨᱟᱥᱛᱟ ᱠᱟᱱᱟ, ᱛᱟᱦᱞᱮ ᱱᱚᱣᱟ ᱨᱟᱥᱛᱟ ᱨᱮ ᱵᱟᱱᱟ ᱦᱚᱲ ᱜᱮ ᱱᱚᱛᱮ ᱠᱤᱱ ᱪᱟᱞᱟᱜ ᱠᱟᱱᱟ, A ᱦᱚᱸ ᱱᱚᱛᱮ ᱜᱮ ᱪᱟᱞᱟᱜ ᱠᱟᱱᱟᱭ ᱟᱨ B ᱦᱚᱸ ᱱᱚᱛᱮ ᱜᱮ ᱪᱟᱞᱟᱜ ᱠᱟᱱᱟᱭ᱾ ᱛᱟᱦᱞᱮ ᱚᱱᱟ ᱠᱷᱮᱛᱨᱮ ᱫᱚ ᱜᱚᱛᱤᱵᱮᱜᱽ ᱫᱚ ᱢᱟᱭᱱᱟᱥᱚᱜᱼᱟ, ᱠᱟᱨᱚᱱ ᱱᱩᱠᱤᱱ ᱫᱚ ᱟᱹᱠᱤᱱᱟᱜ ᱟᱯᱮᱠᱠᱷᱤᱠ ᱜᱚᱛᱤᱵᱮᱜᱽ ᱱᱚᱣᱟ ᱠᱷᱮᱛᱨᱮ ᱫᱚ ᱟᱵᱚ ᱵᱚᱱ ᱢᱟᱭᱱᱟᱥᱟ᱾ ᱛᱟᱦᱞᱮ ᱱᱚᱰᱮ ᱡᱩᱫᱤ 10 ᱦᱩᱭᱩᱜᱼᱟ ᱟᱨ ᱱᱚᱰᱮ ᱡᱩᱫᱤ ᱦᱩᱭᱩᱜᱼᱟ 15, ᱛᱟᱦᱞᱮ ᱱᱩᱠᱤᱱᱟᱜ ᱟᱯᱮᱠᱠᱷᱤᱠ ᱜᱚᱛᱤᱵᱮᱜᱽ ᱫᱚ ᱦᱩᱭᱩᱜᱼᱟ 15 ᱵᱤᱭᱳᱜᱽ 10 ᱥᱚᱢᱟᱱ ᱦᱩᱭᱩᱜ ᱠᱟᱱᱟ 5 ᱠᱤᱢᱤ ᱯᱟᱨ ᱟᱣᱟᱨ᱾ ᱠᱟᱨᱚᱱ ᱱᱚᱰᱮ ᱫᱚ ᱱᱚᱣᱟ ᱨᱟᱥᱛᱟ ᱫᱚ ᱵᱟᱱᱟ ᱦᱚᱲ ᱛᱮᱫᱚ ᱵᱟᱝᱠᱤᱱ ᱠᱚᱵᱷᱟᱨ ᱮᱫᱟ᱾ ᱢᱟᱱᱮ ᱱᱩᱠᱤᱱ ᱛᱟᱞᱟᱨᱮ ᱡᱟᱦᱟᱸ ᱰᱤᱥᱴᱮᱱᱥ ᱦᱩᱭᱩᱜ ᱠᱟᱱᱟ, ᱡᱟᱦᱟᱸᱭᱴᱟᱜ ᱜᱮ ᱥᱯᱤᱰ ᱧᱚᱜ ᱪᱟᱞᱟᱜ ᱠᱟᱱᱟ, B ᱫᱚ ᱞᱟᱦᱟ ᱤᱫᱤ ᱠᱟᱱᱟᱭ, ᱢᱮᱱᱠᱷᱟᱱ A ᱦᱚᱸᱭ ᱯᱟᱱᱛᱮ ᱤᱫᱤ ᱠᱟᱱᱟ᱾ ᱛᱟᱦᱞᱮ ᱱᱩᱠᱤᱱᱟᱜ ᱛᱟᱞᱟᱨᱮ ᱱᱚᱝᱠᱟᱱᱟᱜ ᱠᱩᱠᱞᱤ ᱛᱟᱦᱮᱱᱟ ᱡᱮ ᱱᱩᱠᱤᱱᱟᱜ ᱛᱟᱞᱟᱨᱮ ᱰᱤᱥᱴᱮᱱᱥ ᱛᱤᱱᱟᱹᱜ ᱦᱩᱭᱩᱜ ᱠᱟᱱᱟ, ᱛᱟᱦᱞᱮ ᱚᱱᱟ ᱰᱤᱥᱴᱮᱱᱥ ᱫᱚ ᱵᱤᱭᱳᱜ ᱠᱟᱛᱮ ᱡᱟᱦᱟᱸ ᱵᱚᱱ ᱧᱟᱢᱟ, ᱚᱱᱟ ᱦᱩᱭᱩᱜᱼᱟ᱾ ᱛᱟᱦᱞᱮ ᱱᱚᱣᱟ ᱠᱷᱮᱛᱨᱮ ᱟᱯᱮᱠᱠᱷᱤᱠ ᱜᱚᱛᱤᱵᱮᱜᱽ ᱫᱚᱠᱚ ᱢᱟᱭᱱᱟᱥᱚᱜᱼᱟ, ᱡᱩᱫᱤ ᱢᱤᱫ ᱟᱲᱮ ᱜᱮᱠᱤᱱ ᱪᱟᱞᱟᱜᱼᱟ᱾ ᱤᱱᱟᱹ ᱛᱟᱭᱚᱢ 3 ᱱᱚᱢᱵᱚᱨ ᱨᱮ ᱱᱚᱣᱟ ᱵᱚᱱ ᱫᱤᱥᱟᱹ ᱫᱚᱦᱚ ᱠᱟᱜᱼᱟ ᱡᱮ ᱱᱚᱣᱟ ᱰᱟᱦᱟᱨ ᱠᱟᱱᱟ, ᱛᱟᱦᱞᱮ ᱛᱟᱞᱟ ᱠᱷᱚᱱ ᱥᱮ ᱡᱟᱦᱟᱸ ᱠᱷᱚᱱ ᱜᱮ ᱱᱚᱰᱮ ᱢᱟᱡᱷᱮ ᱠᱷᱚᱱ ᱦᱚᱭᱛᱳ ᱱᱩᱭ ᱦᱚᱸ ᱱᱚᱛᱮ ᱦᱤᱡᱩᱜ ᱠᱟᱱᱟᱭ ᱟᱨ ᱱᱩᱭ ᱦᱚᱸ ᱱᱚᱛᱮ ᱦᱤᱡᱩᱜ ᱠᱟᱱᱟᱭ᱾ ᱛᱟᱦᱞᱮ A ᱜᱮ ᱢᱚᱱᱮ ᱠᱟᱭ ᱛᱟᱵᱚᱱ ᱯᱮ ᱱᱚᱛᱮ ᱦᱤᱡᱩᱜ ᱠᱟᱱᱟᱭ, B ᱫᱚ ᱱᱚᱛᱮ ᱦᱤᱡᱩᱜ ᱠᱟᱱᱟᱭ᱾ ᱛᱟᱦᱞᱮ ᱱᱩᱠᱤᱱ ᱦᱚᱸ ᱵᱤᱯᱚᱨᱤᱛ ᱢᱩᱠᱷᱤ ᱠᱤᱱ ᱪᱟᱞᱟᱜ ᱠᱟᱱᱟ᱾ ᱛᱟᱦᱞᱮ ᱱᱚᱜᱼᱚ ᱱᱟ ᱡᱟᱦᱟᱸ ᱰᱟᱦᱟᱨ ᱛᱟᱦᱮᱸ ᱠᱟᱱᱟ, ᱚᱱᱟ ᱫᱚ ᱵᱟᱱᱟ ᱦᱚᱲ ᱛᱮᱠᱤᱱ ᱠᱚᱵᱷᱟᱨ ᱫᱟ, ᱱᱚᱛᱮ ᱫᱚ B ᱮ ᱠᱚᱵᱷᱟᱨ ᱫᱟ ᱟᱨ ᱱᱚᱛᱮ A ᱠᱚᱵᱷᱟᱨ ᱫᱟ, ᱚᱱᱟᱛᱮ ᱱᱩᱠᱤᱱᱟᱜ ᱜᱚᱛᱤᱵᱮᱜᱽ ᱫᱚ ᱡᱳᱜᱚᱜᱼᱟ᱾ ᱛᱟᱦᱞᱮ ᱱᱩᱭᱟᱜ ᱡᱩᱫᱤ 10 ᱦᱩᱭᱩᱜᱼᱟ, ᱱᱩᱭ 15 ᱦᱩᱭᱩᱜᱼᱟ᱾ ᱛᱟᱦᱞᱮ ᱱᱚᱣᱟ ᱠᱷᱮᱛᱨᱮ ᱦᱚᱸ ᱟᱯᱮᱠᱠᱷᱤᱠ ᱜᱚᱛᱤᱵᱮᱜᱽ ᱫᱚ 25 ᱠᱤᱢᱤ ᱯᱟᱨ ᱟᱣᱟᱨ, ᱱᱚᱣᱟ ᱵᱚᱱ ᱚᱞ ᱫᱟᱲᱮᱭᱟᱜᱼᱟ᱾ ᱟᱪᱪᱷᱟ, ᱱᱚᱰᱮ ᱛᱟᱦᱞᱮ ᱞᱟᱹᱭ ᱛᱟᱵᱚᱱ ᱯᱮ, ᱡᱟᱦᱟᱸᱭ ᱠᱚᱣᱟᱜ ᱱᱚᱰᱮ ᱡᱟᱦᱟᱱᱟᱜ ᱥᱚᱢᱚᱥᱥᱟ ᱥᱮ ᱡᱟᱦᱟᱸᱭᱟᱜ ᱞᱟᱹᱭ ᱛᱮᱱᱟᱜ ᱢᱮᱱᱟᱜ ᱠᱷᱟᱱ ᱞᱟᱹᱭ ᱛᱟᱵᱚᱱ ᱯᱮ᱾ ᱱᱤᱭᱟᱹ ᱛᱟᱭᱚᱢ ᱱᱚᱰᱮᱱᱟᱜ ᱮᱠᱴᱩ ᱧᱮᱞ ᱛᱟᱵᱚᱱ ᱯᱮ, ᱜᱚᱛᱤᱵᱮᱜᱽ᱾ ᱜᱚᱛᱤᱵᱮᱜᱽ ᱫᱚ ᱪᱮᱫ ᱞᱮᱠᱟ ᱛᱟᱦᱮᱱᱟ? ᱜᱚᱛᱤᱵᱮᱜᱽ ᱥᱚᱢᱟᱱ ᱜᱮ ᱟᱵᱚ ᱵᱚᱱ ᱧᱮᱞ ᱠᱮᱫᱟ ᱫᱩᱨᱚᱛᱛᱚ ᱵᱟᱭ ᱛᱟᱦᱮᱱᱟ, ᱥᱚᱢᱚᱭ ᱛᱟᱦᱮᱱᱟ, ᱫᱩᱨᱚᱛᱛᱚ ᱵᱟᱭ ᱥᱚᱢᱚᱭ᱾ ᱟᱪᱪᱷᱟ, ᱛᱟᱦᱞᱮ ᱚᱱᱟ ᱛᱮᱜᱮ ᱜᱚᱛᱤᱵᱮᱜᱽ ᱨᱮᱱᱟᱜ ᱮᱠᱚᱠ ᱫᱚ ᱱᱚᱜᱼᱚ ᱱᱚᱝᱠᱟ ᱠᱚ ᱚᱞᱟ ᱦᱟᱸᱜ, ᱦᱳᱭᱛᱳ ᱦᱩᱭᱱᱟ 36 ᱠᱤᱢᱤ ᱯᱟᱨ ᱟᱣᱟᱨ᱾ ᱛᱟᱦᱞᱮ ᱠᱤᱢᱤ ᱫᱚ ᱫᱩᱨᱚᱛᱛᱚ ᱠᱟᱱᱟ, ᱟᱨ ᱵᱷᱟᱜᱽ ᱠᱟᱛᱮ ᱞᱟᱛᱟᱨ ᱫᱚ ᱚᱠᱚᱭ ᱢᱮᱱᱟᱭᱟ? ᱴᱟᱭᱤᱢ ᱢᱮᱱᱟᱭᱟ, ᱟᱣᱟᱨ ᱢᱟᱱᱮ ᱥᱚᱢᱚᱭ᱾ ᱛᱟᱦᱞᱮ ᱱᱚᱰᱮ ᱫᱩᱨᱚᱛᱛᱚ ᱵᱟᱭ ᱥᱚᱢᱚᱭ, ᱢᱟᱱᱮ ᱱᱩᱠᱤᱱ ᱫᱚ ᱵᱷᱟᱜᱽ ᱟᱠᱟᱨ ᱛᱮ ᱢᱮᱱᱟᱜ ᱠᱤᱱᱟ᱾ ᱚᱱᱟ ᱛᱮᱜᱮ ᱱᱚᱰᱮ ᱦᱩᱭᱩᱜ ᱠᱟᱱᱟ, ᱜᱚᱛᱤᱵᱮᱜᱽ ᱫᱚ ᱱᱚᱜᱼᱚ ᱱᱚᱝᱠᱟ ᱚᱞ ᱛᱟᱦᱮᱱᱟ ᱡᱮ ᱠᱤᱢᱤ ᱯᱟᱨ ᱟᱣᱟᱨ, ᱵᱟᱝᱠᱷᱟᱱ ᱢᱤᱴᱟᱨ ᱯᱟᱨ ᱥᱮᱠᱮᱱᱰ, ᱱᱚᱜᱼᱚ ᱱᱚᱝᱠᱟ ᱨᱮᱵᱚᱱ ᱧᱟᱢᱟ ᱦᱟᱸᱜ᱾ ᱱᱚᱣᱟ ᱨᱮᱱᱟᱜ ᱢᱟᱱᱮ ᱫᱚ ᱪᱮᱫ ᱦᱩᱭᱩᱜ ᱠᱟᱱᱟ? ᱡᱮ 36 ᱠᱤᱢᱤ ᱰᱟᱦᱟᱨ ᱛᱤᱱᱟᱹᱜ ᱛᱮ ᱪᱟᱞᱟᱜ ᱠᱟᱱᱟᱭ? 1 ᱜᱷᱚᱱᱴᱟ ᱛᱮ ᱪᱟᱞᱟᱜ ᱠᱟᱱᱟᱭ᱾ ᱛᱟᱦᱞᱮ ᱱᱚᱜᱼᱚᱭ ᱱᱚᱣᱟ ᱪᱮᱛᱟᱱ ᱨᱮ ᱪᱮᱫ? ᱫᱩᱨᱚᱛᱛᱚ, ᱚᱱᱟ ᱛᱮᱜᱮ ᱪᱮᱛᱟᱱ ᱨᱮᱫᱚ ᱫᱩᱨᱚᱛᱛᱚ, ᱞᱟᱛᱟᱨ ᱫᱚ ᱚᱠᱚᱭ ᱢᱮᱱᱟᱭ? ᱥᱚᱢᱚᱭ᱾ ᱛᱟᱦᱞᱮ ᱞᱟᱛᱟᱨ ᱨᱮᱫᱚ ᱦᱩᱭᱩᱜ ᱠᱟᱱᱟᱭ ᱥᱚᱢᱚᱭ᱾ ᱟᱫᱚ ᱱᱚᱜᱼᱚ ᱱᱚᱰᱮ ᱠᱷᱚᱱᱟᱜ ᱟᱵᱚ ᱮᱠᱚᱠ ᱠᱚ ᱚᱸᱰᱮ ᱵᱚᱱ ᱧᱟᱢ ᱠᱚᱣᱟ, ᱡᱮ ᱠᱤᱢᱤ ᱛᱟᱦᱮᱱᱟ ᱚᱠᱟ ᱨᱮᱫᱚ, ᱢᱟᱱᱮ ᱠᱤᱢᱤ ᱯᱟᱨ ᱟᱣᱟᱨ ᱛᱟᱦᱮᱱᱟ ᱚᱠᱟ ᱨᱮᱫᱚ, ᱟᱨ ᱚᱠᱟ ᱨᱮᱫᱚ ᱢᱤᱴᱟᱨ ᱯᱟᱨ ᱥᱮᱠᱮᱱᱰ ᱛᱟᱦᱮᱱᱟ, ᱚᱠᱟ ᱨᱮᱫᱚ ᱢᱤᱴᱟᱨ ᱯᱟᱨ ᱢᱤᱱᱤᱴ ᱛᱟᱦᱮᱱᱟ᱾ ᱱᱚᱣᱟ ᱨᱮᱜᱮ ᱦᱩᱭᱩᱜ ᱠᱟᱱᱟ ᱟᱥᱚᱞ ᱥᱚᱢᱚᱥᱥᱟ ᱫᱚ᱾ ᱱᱚᱜᱼᱚ ᱱᱟ ᱥᱚᱢᱚᱥᱥᱟ ᱡᱤᱱᱤᱥ ᱠᱚᱫᱚ ᱢᱤᱫᱴᱟᱝ ᱡᱟᱭᱜᱟ ᱨᱮ ᱟᱵᱚ ᱠᱚᱱᱵᱷᱟᱨᱴ ᱠᱟᱛᱮ ᱟᱹᱜᱩ ᱠᱚ ᱦᱩᱭᱩᱜ ᱛᱟᱵᱚᱱᱟ᱾ ᱵᱟᱱᱟᱨ ᱜᱮ ᱢᱤᱱᱤᱴ ᱨᱮ ᱤᱫᱤ ᱠᱤᱱ ᱦᱩᱭᱩᱜᱼᱟ, ᱵᱟᱝᱠᱷᱟᱱ ᱵᱟᱱᱟᱨ ᱜᱮ ᱜᱷᱚᱱᱴᱟ ᱨᱮ, ᱵᱟᱝᱠᱷᱟᱱ ᱵᱟᱱᱟᱨ ᱜᱮ ᱥᱮᱠᱮᱱᱰ ᱨᱮ᱾ ᱟᱨ ᱫᱩᱨᱚᱛᱛᱚ ᱦᱚᱸ ᱠᱤᱢᱤ ᱯᱟᱨ ᱟᱣᱟᱨ᱾ ᱛᱟᱭ ᱱᱚᱜᱼᱚ ᱱᱟ ᱡᱤᱱᱤᱥ ᱡᱩᱫᱤ ᱟᱵᱚ ᱵᱚᱱ ᱤᱫᱤᱭᱟ ᱢᱤᱴᱟᱨ ᱯᱟᱨ ᱥᱮᱠᱮᱱᱰ ᱨᱮ, ᱛᱟᱦᱞᱮ ᱱᱚᱰᱮ ᱠᱷᱚᱱ ᱧᱮᱞ ᱛᱟᱵᱚᱱ ᱯᱮ, ᱛᱟᱦᱞᱮ ᱱᱚᱰᱮ ᱫᱚ ᱠᱤᱢᱤ, ᱪᱮᱛᱟᱱ ᱨᱮᱫᱚ ᱠᱤᱢᱤ ᱢᱮᱱᱟᱜᱼᱟ, ᱛᱟᱦᱞᱮ ᱠᱤᱢᱤ ᱫᱚᱵᱚᱱ ᱤᱫᱤᱭᱟ ᱢᱤᱴᱟᱨ ᱨᱮ᱾ ᱛᱟᱦᱞᱮ ᱛᱤᱱᱟᱹᱜ ᱛᱮᱵᱚᱱ ᱜᱩᱱᱤᱭᱟ ᱞᱟᱹᱭ ᱛᱟᱵᱚᱱ ᱯᱮᱥᱮ? ᱛᱟᱦᱞᱮ 1 ᱠᱤᱢᱤ ᱥᱚᱢᱟᱱ ᱛᱤᱱᱟᱹᱜ ᱢᱤᱴᱟᱨ? ᱱᱚᱣᱟ ᱛᱮᱵᱚᱱ ᱜᱩᱱᱟ᱾ ᱛᱟᱦᱞᱮ 1 ᱠᱤᱢᱤ ᱥᱚᱢᱟᱱ ᱫᱚ ᱛᱤᱱᱟᱹᱜ ᱢᱤᱴᱟᱨ? 1 ᱠᱤᱢᱤ ᱥᱚᱢᱟᱱ ᱫᱚ ᱦᱩᱭᱩᱜ ᱠᱟᱱᱟ 1000 ᱢᱤᱴᱟᱨ᱾ ᱛᱟᱦᱞᱮ ᱚᱱᱟᱛᱮ ᱱᱚᱣᱟ ᱫᱚ ᱢᱤᱴᱟᱨ ᱨᱮᱵᱚᱱ ᱯᱨᱚᱠᱟᱥ ᱠᱮᱫᱟ, ᱠᱤᱢᱤ ᱫᱚ ᱢᱤᱴᱟᱨ ᱨᱮᱵᱚᱱ ᱯᱨᱚᱠᱟᱥ ᱠᱮᱫᱟ᱾ ᱟᱨ ᱞᱟᱛᱟᱨ ᱫᱚ ᱟᱣᱟᱨ ᱢᱮᱱᱟᱭᱟ, ᱟᱣᱟᱨ ᱢᱟᱱᱮ 1 ᱟᱣᱟᱨ, ᱢᱟᱱᱮ 1 ᱜᱷᱚᱱᱴᱟ᱾ ᱛᱟᱦᱞᱮ ᱜᱷᱚᱱᱴᱟ ᱫᱚ ᱟᱵᱚ ᱡᱩᱫᱤ ᱥᱮᱠᱮᱱᱰ ᱨᱮᱵᱚᱱ ᱤᱫᱤᱭᱟ, ᱛᱟᱦᱞᱮ 1 ᱜᱷᱚᱱᱴᱟ ᱥᱚᱢᱟᱱ ᱛᱤᱱᱟᱹᱜ ᱥᱮᱠᱮᱱᱰ? ᱞᱟᱹᱭ ᱛᱟᱵᱚᱱ ᱯᱮ᱾ 1 ᱜᱷᱚᱱᱴᱟ ᱥᱚᱢᱟᱱ ᱫᱚ ᱦᱩᱭᱩᱜ ᱠᱟᱱ ᱛᱟᱵᱚᱱᱟ 3600 ᱥᱮᱠᱮᱱᱰ᱾ 1 ᱜᱷᱚᱱᱴᱟ ᱢᱟᱱᱮ ᱦᱩᱭᱩᱜ ᱠᱟᱱᱟ 3600 ᱥᱮᱠᱮᱱᱰ᱾ ᱛᱟᱦᱞᱮ ᱪᱮᱛᱟᱱ ᱨᱮᱫᱚ ᱠᱤᱢᱤ ᱢᱮᱱᱟᱜᱼᱟ, ᱛᱟᱦᱞᱮ ᱠᱤᱢᱤ ᱫᱚ ᱟᱵᱚ ᱢᱤᱴᱟᱨ ᱵᱚᱱ ᱯᱚᱨᱤᱱᱚᱛᱚ ᱠᱮᱫᱟ᱾ 1 ᱠᱤᱢᱤ ᱥᱚᱢᱟᱱ 1000 ᱢᱤᱴᱟᱨ, ᱚᱱᱟᱛᱮ 1000 ᱛᱮᱵᱚᱱ ᱜᱩᱱᱤ ᱞᱮᱠᱷᱟᱱ ᱜᱮ ᱩᱱᱤ ᱫᱚ ᱢᱤᱴᱟᱨ ᱨᱮ ᱯᱨᱚᱠᱟᱥᱚᱜ ᱠᱟᱱᱟᱭ᱾ ᱟᱨ 1 ᱟᱣᱟᱨ, ᱟᱵᱚ 1 ᱜᱷᱚᱱᱴᱟ ᱢᱟᱱᱮ ᱵᱚᱱ ᱵᱟᱲᱟᱭᱟ 3600 ᱥᱮᱠᱮᱱᱰ, ᱚᱱᱟᱛᱮ ᱱᱩᱭ ᱫᱚ 3600 ᱥᱚᱸᱜᱮ ᱵᱚᱱ ᱜᱩᱱᱮ ᱠᱟᱱᱟ᱾ ᱟᱫᱚ ᱱᱚᱰᱮ ᱠᱷᱚᱱ ᱟᱵᱚ ᱠᱟᱴᱟᱠᱟᱴᱤ ᱠᱟᱛᱮ ᱦᱩᱰᱤᱧ ᱨᱩᱯ ᱵᱚᱱ ᱧᱟᱢᱟ᱾ ᱟᱫᱚ ᱚᱱᱟᱛᱮ ᱫᱚ 1000 ᱵᱟᱭ 36 ᱵᱟᱝ ᱚᱞ ᱠᱟᱛᱮ ᱚᱝᱠᱚ ᱨᱮᱫᱚ ᱦᱟᱸᱜ ᱛᱤᱱᱟᱹᱜ ᱵᱚᱱ ᱚᱞ ᱠᱚᱣᱟ, ᱚᱱᱟ ᱫᱚᱵᱚᱱ ᱧᱮᱞ ᱢᱟ᱾ ᱪᱮᱛᱟᱱ ᱞᱟᱛᱟᱨ ᱠᱚ ᱜᱮᱫᱚᱜᱼᱟ, ᱛᱟᱦᱞᱮ ᱱᱩᱠᱤᱱ ᱵᱟᱨᱭᱟ ᱡᱤᱨᱳ ᱥᱟᱶ ᱱᱚᱣᱟ ᱵᱟᱨᱭᱟ ᱡᱤᱨᱳ ᱜᱮᱫᱚᱜ ᱠᱟᱱᱟ᱾ ᱪᱮᱛᱟᱱ ᱨᱮ 5 ᱫᱩᱜᱩᱱᱮ 10 ᱟᱨ 18 ᱫᱩᱜᱩᱱᱮ 36᱾ ᱛᱟᱦᱞᱮ ᱚᱠᱚᱭ ᱵᱚᱱ ᱧᱟᱢ ᱠᱮᱫᱮᱭᱟ? 5 ᱟᱨ 8 ᱵᱚᱱ ᱧᱟᱢ ᱠᱮᱫᱟ᱾ ᱟᱫᱚ ᱱᱤᱛ ᱫᱚᱵᱚᱱ ᱫᱤᱥᱟᱹ ᱫᱚᱦᱚᱭᱟ, ᱡᱩᱫᱤ ᱠᱤᱢᱤ ᱯᱟᱨ ᱟᱣᱟᱨ ᱠᱷᱚᱱ ᱢᱤᱴᱟᱨ ᱯᱟᱨ ᱥᱮᱠᱮᱱᱰ ᱨᱮᱵᱚᱱ ᱟᱹᱜᱩᱭᱟ, ᱛᱟᱦᱞᱮ ᱜᱩᱱ ᱦᱩᱭᱩᱜᱼᱟ 5 ᱵᱟᱭ 18 ᱫᱟᱨᱟ᱾ ᱩᱱ ᱥᱚᱢᱚᱭ ᱫᱚ 1000 ᱵᱟᱭ 3600 ᱫᱚ ᱵᱟᱝᱵᱚᱱ ᱚᱞᱟ᱾ ᱛᱟᱦᱞᱮ ᱚᱱᱟ ᱨᱮᱱᱟᱜ ᱥᱚᱝᱠᱷᱤᱯᱛ ᱨᱩᱯ ᱜᱮ ᱠᱟᱱᱟ 5 ᱵᱟᱭ 18 ᱫᱚ᱾ ᱱᱚᱰᱮ ᱠᱷᱚᱱ ᱠᱟᱴᱟᱠᱟᱴᱤ ᱠᱟᱛᱮ ᱱᱚᱣᱟ ᱨᱩᱯ ᱦᱤᱡᱩᱜᱼᱟ᱾ ᱱᱚᱣᱟ ᱟᱵᱚ ᱵᱚᱱ ᱫᱤᱥᱟᱹ ᱫᱚᱦᱚᱭᱟ᱾ ᱵᱮᱥ, 2 ᱱᱚᱢᱵᱚᱨ, ᱡᱩᱫᱤ ᱛᱟᱦᱮᱱᱟ ᱢᱤᱴᱟᱨ ᱯᱟᱨ ᱥᱮᱠᱮᱱᱰ, ᱛᱟᱦᱞᱮ ᱢᱤᱴᱟᱨ ᱯᱟᱨ ᱡᱩᱫᱤ ᱥᱮᱠᱮᱱᱰ ᱛᱟᱦᱮᱱᱟ, ᱛᱟᱦᱞᱮ ᱩᱱ ᱥᱚᱢᱚᱭ ᱫᱚ ᱟᱵᱚ ᱱᱚᱣᱟ ᱨᱮᱱᱟᱜ ᱚᱯᱳᱡᱤᱴ ᱛᱮ, ᱢᱟᱱᱮ 18 ᱵᱟᱭ 5 ᱥᱚᱢᱚᱭ ᱫᱚ ᱟᱵᱚ ᱜᱩᱱ ᱦᱩᱭᱩᱜ ᱛᱟᱵᱚᱱᱟ᱾ ᱛᱟᱦᱞᱮ ᱱᱚᱰᱮ ᱠᱷᱚᱱ ᱯᱮ ᱫᱤᱥᱟᱹ ᱫᱚᱦᱚ ᱠᱟᱜᱼᱟ ᱡᱮ ᱢᱟᱨᱟᱝ ᱮᱠᱚᱠ ᱠᱷᱚᱱ, ᱠᱤᱢᱤ ᱯᱟᱨ ᱜᱷᱚᱱᱴᱟ ᱫᱚ ᱦᱩᱭᱩᱜ ᱠᱟᱱᱟ ᱢᱟᱨᱟᱝ ᱮᱠᱚᱠ᱾ ᱛᱟᱦᱞᱮ ᱱᱚᱣᱟ ᱞᱟᱹᱴᱩ ᱮᱠᱚᱠ ᱠᱷᱚᱱ ᱦᱩᱰᱤᱧ ᱮᱠᱚᱠ ᱨᱮ ᱦᱤᱡᱩᱜ ᱞᱟᱹᱜᱤᱫ ᱛᱮᱫᱚ 5 ᱵᱟᱭ 18 ᱛᱮ ᱜᱩᱱᱩᱜᱼᱟ, ᱢᱟᱱᱮ ᱪᱮᱛᱟᱱ ᱨᱮ ᱦᱩᱰᱤᱧ ᱮᱠᱚᱠ ᱠᱷᱚᱱ ᱱᱚᱜᱼᱚᱭ ᱡᱮ ᱢᱤᱴᱟᱨ ᱯᱟᱨ ᱥᱮᱠᱮᱱᱰ ᱠᱷᱚᱱ ᱡᱚᱠᱷᱚᱱ ᱠᱤᱢᱤ ᱯᱟᱨ ᱟᱣᱟᱨ ᱵᱚᱱ ᱪᱟᱞᱟᱜᱼᱟ, ᱠᱤᱢᱤ ᱯᱟᱨ ᱟᱣᱟᱨ ᱨᱮᱵᱚᱱ ᱪᱟᱞᱟᱜᱼᱟ, ᱞᱟᱹᱴᱩ ᱮᱠᱚᱠ ᱨᱮᱵᱚᱱ ᱪᱟᱞᱟᱜᱼᱟ, ᱛᱟᱦᱞᱮ ᱞᱟᱹᱴᱩ ᱫᱚ 18 ᱵᱟᱭ 5 ᱛᱮ ᱩᱱ ᱥᱚᱢᱚᱭ ᱫᱚ ᱜᱩᱱ ᱦᱩᱭᱩᱜᱼᱟ᱾ ᱵᱩᱡᱷᱟᱹᱣ ᱧᱟᱢ ᱠᱮᱫᱟᱢ? ᱱᱚᱣᱟ ᱱᱟᱛᱮ ᱫᱤᱥᱟᱹ ᱫᱚᱦᱚᱭ ᱛᱟᱵᱚᱱᱟ᱾ ᱦᱳᱭ, ᱡᱮ ᱞᱟᱹᱴᱩ ᱮᱠᱚᱠ ᱠᱷᱚᱱ ᱦᱩᱰᱤᱧ ᱥᱮᱫ ᱵᱚᱱ ᱦᱤᱡᱩᱜ ᱠᱟᱱᱟ, ᱢᱟᱱᱮ ᱦᱩᱰᱤᱧᱤᱡ ᱪᱮᱛᱟᱱ ᱨᱮ, ᱢᱟᱱᱮ 5 ᱵᱟᱭ 18᱾ ᱟᱨ ᱦᱩᱰᱤᱧ ᱮᱠᱚᱠ ᱠᱷᱚᱱ ᱪᱮᱛᱟᱱ ᱥᱮᱫ ᱵᱚᱱ ᱪᱟᱞᱟᱜ ᱠᱟᱱᱟ, ᱢᱟᱱᱮ ᱵᱮᱥᱤ ᱥᱮᱫ ᱵᱚᱱ ᱪᱟᱞᱟᱜ ᱠᱟᱱᱟ, ᱠᱤᱢᱤ ᱯᱟᱨ ᱟᱣᱟᱨ, ᱛᱟᱦᱞᱮ ᱩᱱ ᱥᱚᱢᱚᱭ ᱫᱚ ᱪᱮᱛᱟᱱ ᱨᱮᱜᱮ ᱞᱟᱹᱴᱩᱭᱤᱡ, ᱢᱟᱱᱮ 18 ᱵᱟᱭ 5᱾ ᱵᱮᱥ᱾ ᱟᱨ ᱠᱳᱱᱳ ᱠᱳᱱᱳ ᱚᱝᱠᱚ ᱠᱷᱮᱛᱨᱮ ᱨᱮ ᱛᱟᱦᱮᱱᱟ ᱡᱮ ᱱᱚᱰᱮ ᱫᱚ ᱢᱤᱴᱟᱨ ᱯᱟᱨ ᱥᱮᱠᱮᱱᱰ ᱵᱟᱝ ᱚᱞ ᱠᱟᱛᱮ, ᱢᱤᱴᱟᱨ ᱯᱟᱨ ᱥᱮᱠᱮᱱᱰ ᱵᱟᱝ ᱚᱞ ᱠᱟᱛᱮ ᱢᱤᱱᱤᱴ ᱛᱟᱦᱮᱱᱟ᱾ ᱛᱟᱦᱞᱮ ᱡᱚᱠᱷᱚᱱ ᱢᱤᱱᱤᱴ ᱥᱚᱢᱚᱭ ᱫᱚ ᱠᱤᱱᱛᱩ ᱱᱚᱣᱟ ᱥᱩᱛᱨᱚ ᱫᱚ ᱟᱵᱚ ᱨᱮᱱ ᱫᱚ ᱵᱟᱭ ᱮᱯᱞᱟᱭᱚᱜᱼᱟ᱾ ᱠᱟᱨᱚᱱ ᱢᱤᱱᱤᱴ ᱢᱟᱱᱮ ᱩᱱ ᱥᱚᱢᱚᱭ ᱫᱚ ᱪᱤᱠᱟᱹᱜᱼᱟ? ᱢᱤᱱᱤᱴ ᱢᱟᱱᱮ ᱩᱱ ᱥᱚᱢᱚᱭ ᱫᱚ 3600 ᱥᱮᱠᱮᱱᱰ ᱵᱟᱭ ᱚᱞᱚᱜᱼᱟ ᱛᱚ, ᱩᱱ ᱥᱚᱢᱚᱭ ᱫᱚ ᱚᱱᱟ ᱥᱚᱢᱟᱱ 60 ᱢᱤᱱᱤᱴ ᱚᱞᱚᱜᱼᱟ ᱦᱟᱸᱜ᱾ ᱟᱫᱚ ᱚᱱᱟ ᱠᱷᱮᱛᱨᱮ ᱫᱚ ᱩᱱ ᱥᱚᱢᱚᱭ ᱫᱚ ᱱᱚᱜᱼᱚ ᱱᱟ ᱫᱚ ᱟᱵᱚ ᱫᱚ ᱵᱟᱝᱵᱚᱱ ᱞᱟᱜᱟᱣᱟ᱾ ᱚᱱᱟ ᱠᱷᱮᱛᱨᱮ ᱫᱚ ᱞᱟᱛᱟᱨ ᱫᱚ ᱩᱱ ᱥᱚᱢᱚᱭ ᱫᱚ 60 ᱮ ᱚᱞᱚᱜᱼᱟ᱾ ᱪᱚᱞᱚ ᱛᱟᱦᱞᱮ ᱚᱝᱠᱚ ᱥᱮᱱ ᱜᱮᱵᱚᱱ ᱞᱟᱦᱟ ᱞᱮᱱ ᱜᱮ ᱵᱟᱹᱭ ᱵᱟᱹᱭ ᱛᱮ, ᱛᱚᱵᱮ ᱠᱷᱟᱱ ᱜᱮ ᱟᱨᱚ ᱠᱞᱤᱭᱟᱨᱞᱤ ᱵᱚᱱ ᱵᱩᱡᱽ ᱫᱟᱲᱮᱭᱟᱜᱼᱟ ᱦᱟᱸᱜ᱾ ᱟᱨ ᱡᱟᱦᱟᱸᱭ ᱠᱚ ᱵᱟᱵᱚᱱ ᱞᱟᱹᱭ ᱢᱟ ᱦᱟᱸᱜ᱾ ᱠᱤᱢᱤ ᱯᱟᱨ ᱜᱷᱚᱱᱴᱟ, ᱢᱤᱴᱟᱨ ᱯᱟᱨ ᱥᱮᱠᱮᱱᱰᱮ ᱛᱟᱨ ᱜᱚᱛᱤᱵᱮᱜᱽ ᱠᱚᱛᱚ? ᱛᱟᱦᱞᱮ ᱢᱤᱴᱟᱨ ᱯᱟᱨ ᱥᱮᱠᱮᱱᱰ ᱨᱮ ᱩᱱᱤᱭᱟᱜ ᱜᱚᱛᱤᱵᱮᱜᱽ ᱛᱤᱱᱟᱹᱜ? ᱛᱟᱦᱞᱮ ᱞᱟᱹᱴᱩ ᱮᱠᱚᱠ ᱠᱟᱱᱟᱭ, ᱞᱟᱹᱴᱩ ᱮᱠᱚᱠ ᱠᱷᱚᱱ ᱦᱩᱰᱤᱧ ᱮᱠᱚᱠ ᱥᱮᱱ ᱦᱤᱡᱩᱜ ᱠᱟᱱᱟ, ᱢᱤᱴᱟᱨ ᱯᱟᱨ ᱥᱮᱠᱮᱱᱰ ᱦᱤᱡᱩᱜ ᱠᱟᱱᱟᱭ᱾ ᱛᱟᱦᱞᱮ ᱛᱤᱱᱟᱹᱜ ᱥᱮᱱ ᱦᱤᱡᱩᱜ ᱠᱟᱱᱟ? ᱢᱟᱱᱮ 5 ᱵᱟᱭ 18 ᱛᱮᱵᱚᱱ ᱜᱩᱱᱟ᱾ ᱮᱨᱯᱚᱨ ᱱᱚᱰᱮ ᱟᱵᱚ ᱠᱟᱴᱟᱠᱟᱴᱤ ᱪᱮᱛᱟᱱ ᱞᱟᱛᱟᱨ, ᱛᱟᱦᱞᱮ 18 ᱫᱩᱜᱩᱱᱮ 2 ᱟᱨ 5, ᱛᱟᱦᱞᱮ 5 ᱫᱩᱜᱩᱱᱮ 10, ᱛᱟᱦᱞᱮ 10 ᱢᱤᱴᱟᱨ ᱯᱟᱨ ᱥᱮᱠᱮᱱᱰ ᱦᱩᱭᱩᱜ ᱠᱟᱱᱟ ᱚᱱᱟ ᱨᱮᱭᱟᱜ ᱜᱚᱛᱤᱵᱮᱜᱽ᱾ ᱛᱟᱦᱞᱮ ᱚᱯᱥᱮᱱ ᱵᱤ ᱦᱩᱭᱩᱜ ᱠᱟᱱᱟ ᱱᱚᱣᱟ ᱨᱮᱭᱟᱜ ᱥᱚᱴᱷᱤᱠ ᱮᱱᱥᱟᱨ ᱫᱚ᱾ ᱱᱚᱰᱮ ᱢᱮᱱᱟᱜᱼᱟ 30.6 ᱠᱤᱢᱤ ᱯᱟᱨ ᱜᱷᱚᱱᱴᱟ ᱜᱚᱛᱤᱵᱮᱜᱽ ᱠᱟᱨ ᱥᱚᱢᱟᱱ? ᱛᱟᱦᱞᱮ ᱱᱚᱣᱟ ᱫᱚ ᱚᱠᱟᱴᱟᱜ ᱥᱚᱢᱟᱱ ᱦᱩᱭᱩᱜᱼᱟ? ᱱᱚᱰᱮ ᱟᱵᱚ ᱵᱚᱱ ᱧᱮᱞᱮᱫ ᱠᱚᱣᱟ ᱡᱚᱛᱚ ᱜᱮ ᱢᱤᱴᱟᱨ ᱯᱟᱨ ᱥᱮᱠᱮᱱᱰ ᱨᱮ ᱢᱮᱱᱟᱜ ᱠᱚᱣᱟ, ᱛᱟᱦᱞᱮ ᱱᱚᱣᱟ ᱢᱤᱴᱟᱨ ᱯᱟᱨ ᱥᱮᱠᱮᱱᱰ ᱨᱮᱵᱚᱱ ᱯᱚᱨᱤᱱᱚᱛᱚᱭᱟ᱾ ᱛᱟᱦᱞᱮ ᱱᱚᱣᱟ ᱫᱚ ᱱᱚᱝᱠᱟ ᱵᱚᱱ ᱚᱞ ᱫᱟᱲᱮᱭᱟᱜᱼᱟ, 30.6, ᱚᱱᱟ ᱫᱚᱥᱚᱢᱤᱠ ᱵᱟᱠᱷᱨᱟ ᱞᱟᱛᱟᱨ ᱨᱮ 1, ᱟᱨ ᱛᱤᱱᱟᱹᱜ ᱥᱚᱝᱠᱷᱟ ᱢᱮᱱᱟᱜ ᱠᱚᱣᱟ ᱡᱚᱡᱚᱢ ᱯᱟᱦᱴᱟ? 6 ᱢᱤᱫᱴᱮᱱ ᱥᱚᱝᱠᱷᱟ ᱢᱮᱱᱟᱭᱟ, ᱛᱟᱦᱞᱮ ᱚᱱᱟ ᱵᱚᱫᱚᱞ ᱛᱮ ᱞᱟᱛᱟᱨ ᱨᱮ 10 ᱵᱚᱱ, ᱟᱨ ᱜᱩᱱᱤᱛᱚ ᱛᱤᱱᱟᱹᱜ ᱵᱚᱱ ᱚᱞᱟ ᱛᱟᱦᱞᱮ? ᱠᱤᱢᱤ ᱯᱟᱨ ᱜᱷᱚᱱᱴᱟ ᱠᱷᱚᱱ ᱢᱤᱴᱟᱨ ᱯᱟᱨ ᱥᱮᱠᱮᱱᱰ ᱨᱮ ᱦᱤᱡᱩᱜ ᱠᱟᱱᱟ, ᱛᱟᱦᱞᱮ ᱦᱩᱰᱤᱧ ᱮᱠᱚᱠ ᱥᱮᱱ ᱦᱤᱡᱩᱜ ᱠᱟᱱᱟ, ᱢᱟᱱᱮ ᱪᱮᱛᱟᱱ ᱨᱮ, ᱟᱨ 18 ᱫᱚ ᱞᱟᱛᱟᱨ ᱨᱮ, ᱱᱚᱝᱠᱟ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱱᱚᱣᱟ ᱠᱷᱚᱱ ᱵᱚᱱ ᱠᱟᱴᱟ ᱠᱮᱫ ᱠᱚᱣᱟ᱾ ᱛᱤᱱᱟᱹᱜ ᱦᱩᱭᱩᱜ ᱠᱟᱱᱟ? ᱞᱟᱹᱭ ᱛᱟᱵᱚᱱ ᱯᱮ ᱟᱯᱮ ᱜᱮ, ᱠᱟᱴᱟᱠᱟᱴᱤ ᱞᱮᱠᱷᱟᱱ ᱛᱤᱱᱟᱹᱜ ᱦᱩᱭᱩᱜ? ᱡᱟᱭᱦᱳᱠ, ᱟᱵᱚ ᱡᱩᱫᱤ ᱵᱚᱱ ᱠᱟᱴᱟ ᱠᱟᱴᱤ ᱠᱤᱱᱟ ᱱᱩᱠᱤᱱ, 5 ᱫᱩ ᱜᱩᱱ 10, 306᱾ ᱱᱚᱝᱠᱟ ᱟᱵᱚ ᱵᱚᱱ ᱧᱟᱢᱟ᱾ ᱤᱱᱟᱹ ᱛᱟᱭᱚᱢ ᱱᱚᱣᱟᱛᱮ ᱵᱷᱟᱜᱽ ᱦᱩᱭᱩᱜᱼᱟ, ᱛᱟᱦᱞᱮ 18 ᱛᱮ 153 ᱵᱚᱱ ᱵᱷᱟᱜᱮᱭᱟ᱾ ᱛᱟᱦᱞᱮ 153 ᱡᱩᱫᱤ ᱟᱵᱚ 18 ᱛᱮᱵᱚᱱ ᱵᱷᱟᱜᱟ, ᱛᱤᱱᱟᱹᱜ ᱵᱚᱱ ᱠᱷᱟᱣᱟ ᱫᱟᱲᱮᱭᱟᱜᱼᱟ? 8᱾ 8 8 64, 8 ᱟᱨ 6 14, ᱛᱟᱦᱞᱮ 144᱾ ᱱᱚᱰᱮ ᱛᱤᱱᱟᱹᱜ ᱵᱚᱱ ᱚᱞᱟ? 9 ᱢᱤᱞᱟᱹᱣ ᱨᱮᱠᱤᱱ, ᱛᱟᱦᱞᱮ ᱫᱚᱥᱚᱢᱤᱠ, ᱫᱚᱥᱚᱢᱤᱠ ᱵᱟᱠᱷᱨᱟ ᱞᱟᱛᱟᱨ ᱨᱮ 0, ᱛᱟᱨᱯᱚᱨ ᱱᱚᱰᱮ ᱦᱩᱭᱩᱜ ᱠᱟᱱᱟ 5 18 90᱾ ᱛᱟ ᱱᱤᱱᱟᱹᱜ ᱢᱤᱴᱟᱨ ᱯᱟᱨ ᱥᱮᱠᱮᱱᱰ ᱦᱩᱭᱩᱜ ᱠᱟᱱᱟ᱾ ᱛᱟᱦᱞᱮ ᱚᱯᱥᱮᱱ 3 ᱱᱚᱢᱵᱚᱨ ᱨᱮᱱᱟᱜ ᱪᱮᱫ ᱢᱮᱱᱫᱟᱭ? ᱢᱮᱱᱫᱟᱭ একটি বাস 43 ঘন্টায় 2924 কিমি দূরত্ব অতিক্রম করে, বাসটির গতিবেগ কত? ᱛᱟᱦᱞᱮ ᱵᱟᱥ ᱨᱮᱭᱟᱜ ᱜᱚᱛᱤᱵᱮᱜᱽ ᱫᱚ ᱛᱤᱱᱟᱹᱜ? ᱛᱟᱦᱞᱮ ᱜᱚᱛᱤᱵᱮᱜᱽ ᱥᱚᱢᱟᱱ ᱫᱚ ᱟᱵᱚ ᱪᱮᱫ ᱵᱚᱱ ᱵᱟᱲᱟᱭᱟ? ᱱᱚᱰᱮ ᱜᱤᱧ ᱚᱞ ᱠᱟᱜ ᱠᱟᱱᱟ ᱤᱧ ᱫᱚ, ᱜᱚᱛᱤᱵᱮᱜᱽ ᱥᱚᱢᱟᱱ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ ᱵᱟᱭ ᱦᱩᱭᱩᱜ ᱠᱟᱱᱟ ᱥᱚᱢᱚᱭ᱾ ᱛᱟᱦᱞᱮ ᱜᱚᱛᱤᱵᱮᱜᱽ ᱥᱚᱢᱟᱱ ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱱᱚᱰᱮ ᱨᱮᱱ ᱚᱛᱤᱠᱨᱟᱱᱛᱚ ᱫᱩᱨᱚᱛᱛᱚ ᱫᱚ ᱛᱤᱱᱟᱹᱜ ᱠᱟᱱ ᱛᱟᱵᱚᱱᱟᱭ? ᱱᱚᱜᱼᱚᱭ ᱢᱮᱱᱟᱜᱼᱟ 2924᱾ ᱛᱟᱦᱞᱮ 2924 ᱵᱷᱟᱡᱤ ᱫᱚ ᱛᱤᱱᱟᱹᱜ ᱢᱮᱱᱟᱜᱼᱟ? ᱚᱠᱟ ᱛᱮᱵᱚᱱ ᱵᱷᱟᱜᱮᱭᱟ? ᱴᱟᱭᱤᱢ ᱫᱚ 43 ᱜᱷᱚᱱᱴᱟ, ᱛᱟᱦᱞᱮ ᱱᱚᱣᱟ ᱛᱮᱵᱚᱱ ᱵᱷᱟᱜᱟ᱾ ᱛᱟᱦᱞᱮ ᱱᱚᱣᱟ ᱛᱮ ᱵᱷᱟᱜᱽ ᱠᱟᱛᱮ ᱡᱟᱦᱟᱸ ᱦᱩᱭᱩᱜᱼᱟ, ᱚᱱᱟ ᱦᱩᱭᱩᱜᱼᱟ ᱦᱟᱸᱜ ᱥᱚᱴᱷᱤᱠ ᱮᱱᱥᱟᱨ ᱫᱚ᱾ ᱵᱟᱨᱮ ᱛᱟᱵᱚᱱ ᱛᱤᱱᱟᱹᱜ ᱦᱩᱭᱩᱜ? ᱜᱚᱝᱠᱮ, ᱥᱤ᱾ Option C. ᱟᱢᱟᱜ ᱫᱚ ᱦᱩᱭᱱᱟ, ᱡᱟᱭᱦᱳᱠ᱾ ᱟᱨ ᱵᱟᱹᱠᱤ ᱠᱚ ᱮᱠᱴᱩ ᱞᱟᱹᱭ ᱛᱟᱵᱚᱱ ᱯᱮ᱾ 68 ᱜᱚᱝᱠᱮ᱾ ᱟᱪᱪᱷᱟ᱾ 68᱾ ᱛᱟᱦᱞᱮ ᱱᱚᱣᱟ ᱚᱝᱠᱚ ᱠᱷᱮᱛᱨᱮ ᱨᱮ ᱟᱵᱚ ᱵᱚᱱ ᱧᱮᱞ ᱢᱟ, ᱮᱱᱥᱟᱨ ᱫᱚ ᱦᱩᱭᱩᱜ ᱠᱟᱱ ᱛᱟᱵᱚᱱᱟ ᱥᱤ ᱨᱮᱱᱟᱜ 68, 68 ᱠᱤᱢᱤ ᱯᱟᱨ ᱜᱷᱚᱱᱴᱟ᱾ ᱴᱷᱤᱠ ᱜᱮᱭᱟ, ᱱᱚᱰᱮ ᱵᱚᱱ ᱧᱮᱞᱟ 4 ᱱᱚᱢᱵᱚᱨ ᱨᱮᱱᱟᱜ ᱪᱮᱫ ᱞᱟᱹᱭᱟ᱾ ᱛᱟᱦᱞᱮ 72 ᱠᱤᱢᱤ ᱯᱟᱨ ᱜᱷᱚᱱᱴᱟ ᱜᱚᱛᱤ ᱵᱮᱜᱮ ᱮᱵᱚᱝ ᱵᱤ 25 গতি বেগে যাত্রা করছে, মিটার পার সেকেন্ডে তাদের গতিবেগের পার্থক্য কত? ᱢᱤᱴᱟᱨ ᱯᱟᱨ ᱥᱮᱠᱮᱱᱰ ᱨᱮ᱾ ᱛᱟᱦᱞᱮ ᱮ ᱫᱚ ᱪᱟᱞᱟᱜ ᱠᱟᱱᱟᱭ 72 ᱠᱤᱢᱤ ᱯᱟᱨ ᱜᱷᱚᱱᱴᱟ᱾ ᱛᱟᱦᱞᱮ ᱱᱚᱰᱮ ᱫᱚ ᱡᱮᱦᱮᱛᱩ ᱢᱤᱴᱟᱨ ᱯᱟᱨ ᱥᱮᱠᱮᱱᱰ ᱨᱮ ᱯᱟᱨᱛᱷᱚᱠᱠᱚᱭ ᱢᱮᱱ ᱟᱠᱟᱫᱟ, ᱛᱟᱦᱞᱮ ᱵᱟᱱᱟᱨ ᱢᱤᱴᱟᱨ ᱯᱟᱨ ᱥᱮᱠᱮᱱᱰ ᱨᱮ ᱟᱵᱚ ᱵᱚᱱ ᱯᱚᱨᱤᱱᱚᱛᱚ ᱠᱤᱱᱟ᱾ ᱛᱟᱦᱞᱮ ᱱᱚᱣᱟ ᱫᱚ ᱢᱤᱴᱟᱨ ᱯᱟᱨ ᱥᱮᱠᱮᱱᱰ ᱨᱮᱵᱚᱱ ᱟᱹᱜᱩᱭᱮᱫᱟ, ᱠᱚᱢ ᱮᱠᱚᱠ ᱨᱮ, ᱦᱩᱰᱤᱧ ᱮᱠᱚᱠ ᱨᱮ, ᱢᱟᱱᱮ 5 ᱵᱟᱭ 18 ᱛᱮᱵᱚᱱ ᱜᱩᱱᱟ᱾ ᱱᱚᱰᱮ ᱵᱚᱱ ᱵᱟᱲᱟᱭᱟ ᱟᱵᱚ 4 18 ᱫᱚ ᱦᱩᱭᱩᱜ ᱠᱟᱱᱟ 72᱾ ᱚᱱᱟ ᱦᱚᱛᱮᱡ ᱛᱮ ᱱᱚᱣᱟ ᱫᱚᱵᱚᱱ ᱠᱟᱴ ᱠᱩᱴ ᱠᱮᱫᱟ, ᱜᱮᱫ ᱱᱟᱠᱤᱱ᱾ ᱛᱟᱦᱞᱮ ᱛᱤᱱᱟᱹᱜ ᱦᱩᱭᱩᱜ ᱠᱟᱱᱟ? 4 5 20᱾ ᱱᱚᱣᱟ ᱫᱚ 20 ᱢᱤᱴᱟᱨ ᱯᱟᱨ ᱥᱮᱠᱮᱱᱰ ᱦᱩᱭᱩᱜ ᱠᱟᱱᱟ᱾ ᱟᱨ ᱦᱟᱱᱛᱮ ᱫᱚ ᱛᱤᱱᱟᱹᱜ ᱢᱮᱱᱟᱭᱟ ᱛᱟᱢᱟ? ᱦᱟᱱᱟᱴᱟᱜ ᱨᱮ ᱵᱤ ᱨᱮᱱ ᱫᱚ ᱢᱮᱱᱟᱭᱟ 25 ᱠᱤᱢᱤ ᱯᱟᱨ ᱟᱣᱟᱨ᱾ ᱛᱟᱦᱞᱮ ᱱᱩᱠᱤᱱᱟᱜ ᱰᱤᱯᱷᱟᱨᱮᱱᱥ ᱫᱚ ᱛᱤᱱᱟᱹᱜ ᱦᱩᱭᱩᱜ ᱠᱟᱱᱟ? ᱤᱧᱟᱹᱜ ᱫᱚ ᱚᱞ ᱜᱮ ᱢᱮᱱᱟᱜᱼᱟ᱾ ᱚ, ᱤᱧᱟᱹᱜ ᱱᱚᱰᱮ ᱵᱷᱩᱞᱤᱧ ᱚᱞ ᱮᱫᱟ᱾ 25 ᱢᱤᱴᱟᱨ ᱯᱟᱨ, ᱱᱚᱰᱮ ᱥᱮᱠᱮᱱᱰ ᱠᱟᱱᱟ, ᱤᱧ ᱫᱚ ᱟᱣᱟᱨ ᱤᱧ ᱚᱞ ᱟᱠᱟᱫᱟ᱾ 25 ᱢᱤᱴᱟᱨ ᱯᱟᱨ ᱥᱮᱠᱮᱱᱰ ᱱᱚᱰᱮ ᱚᱞ ᱢᱮᱱᱟᱜ ᱛᱟᱵᱚᱱᱟ ᱪᱮᱛᱟᱱ ᱨᱮ᱾ ᱛᱟᱦᱞᱮ ᱱᱩᱠᱤᱱᱟᱜ ᱯᱟᱨᱛᱷᱚᱠᱠᱚ ᱢᱮᱱ ᱠᱟᱫᱟ, ᱛᱤᱱᱟᱹᱜ ᱯᱟᱨᱛᱷᱚᱠᱠᱚ ᱢᱟᱱᱮ ᱛᱚᱯᱷᱟᱛ ᱛᱤᱱᱟᱹᱜ, ᱛᱟᱦᱞᱮ ᱯᱷᱟᱨᱟᱠ ᱫᱚ ᱛᱤᱱᱟᱹᱜ? 20 ᱟᱨ 25 ᱢᱟᱱᱮ 5᱾ ᱛᱟᱦᱞᱮ ᱚᱱᱟᱛᱮ 5 ᱢᱤᱴᱟᱨ ᱯᱟᱨ ᱥᱮᱠᱮᱱᱰ, ᱢᱟᱱᱮ ᱢᱤᱫᱴᱟᱝ ᱮᱠᱚᱠ ᱨᱮ ᱟᱹᱜᱩ ᱠᱤᱱ ᱦᱩᱭᱩᱜᱼᱟ᱾ ᱛᱟᱦᱞᱮ ᱱᱩᱭ 72 ᱜᱮ ᱟᱵᱚ ᱢᱤᱴᱟᱨ ᱯᱟᱨ ᱥᱮᱠᱮᱱᱰ ᱨᱮᱵᱚᱱ ᱟᱹᱜᱩ ᱠᱮᱫᱮᱭᱟ ᱟᱨ ᱵᱚᱱ ᱯᱟᱨᱛᱷᱚᱠᱠᱚ ᱠᱮᱫ ᱠᱤᱱᱟ᱾ ᱛᱟᱦᱞᱮ 5 ᱠᱤᱱ ᱦᱩᱭᱩᱜ ᱠᱟᱱᱟ, ᱚᱱᱟᱛᱮ ᱯᱟᱨᱛᱷᱚᱠᱠᱚ ᱫᱚ ᱦᱩᱭᱱᱟ 5᱾ ᱴᱷᱤᱠ ᱜᱮᱭᱟ? ᱟᱪᱪᱷᱟ, 5 ᱱᱚᱢᱵᱚᱨ ᱨᱮᱱᱟᱜ ᱧᱮᱞ ᱞᱮᱵᱚᱱ᱾ ᱢᱮᱱᱫᱟ, একটি দ্রুতগামী বাসের গতিবেগ 100 12 মিনিটে কত পথ অতিক্রম করে? ᱛᱟᱦᱞᱮ ᱛᱤᱱᱟᱹᱜ ᱯᱚᱛᱷ ᱮ ᱚᱛᱤᱠᱨᱚᱢᱟ? ᱢᱟᱱᱮ ᱚᱛᱤᱠᱨᱟᱱᱛᱚ ᱫᱩᱨᱚᱛᱛᱚ᱾ ᱛᱟᱦᱞᱮ ᱫᱩᱨᱚᱛᱛᱚ ᱥᱚᱢᱟᱱ ᱫᱚ ᱟᱵᱚ ᱪᱮᱫ ᱵᱚᱱ ᱵᱟᱲᱟᱭᱟ? ᱫᱩᱨᱚᱛᱛᱚ ᱥᱚᱢᱟᱱ ᱫᱚ ᱦᱩᱭᱩᱜ ᱠᱟᱱᱟ ᱜᱚᱛᱤᱵᱮᱜᱽ ᱟᱨ ᱥᱚᱢᱚᱭ ᱠᱤᱱ ᱜᱩᱱᱚᱜᱼᱟ᱾ ᱛᱟᱦᱞᱮ ᱜᱚᱛᱤᱵᱮᱜᱽ ᱟᱨ ᱥᱚᱢᱚᱭ ᱠᱤᱱ ᱜᱩᱱᱚᱜᱼᱟ᱾ ᱟᱫᱚ ᱱᱚᱜᱼᱚ ᱱᱟ ᱠᱷᱮᱛᱨᱮ ᱟᱵᱚ ᱵᱚᱱ ᱧᱮᱞ ᱢᱟ, ᱱᱚᱰᱮ ᱫᱚ 12 ᱢᱤᱱᱤᱴ ᱠᱤᱱᱛᱩ ᱢᱮᱱᱟᱜᱼᱟ᱾ ᱟᱫᱚ ᱚᱱᱟ ᱦᱚᱛᱮᱡ ᱛᱮ ᱱᱩᱭ ᱢᱤᱱᱤᱴ ᱦᱚᱸ ᱟᱵᱚ ᱫᱚ ᱥᱮᱠᱮᱱᱰ ᱨᱮᱵᱚᱱ ᱯᱚᱨᱤᱱᱚᱛᱚᱭᱟ ᱡᱚᱠᱷᱚᱱ ᱵᱚᱱ ᱜᱩᱱᱟ ᱦᱟᱸᱜ ᱛᱚᱠᱷᱚᱱ᱾ ᱛᱟᱦᱞᱮ ᱜᱚᱛᱤᱵᱮᱜᱽ ᱢᱮᱱᱟᱜᱼᱟ 126 ᱠᱤᱢᱤ ᱯᱟᱨ ᱟᱣᱟᱨ᱾ ᱱᱚᱣᱟ ᱡᱩᱫᱤ ᱢᱤᱴᱟᱨ ᱯᱟᱨ ᱥᱮᱠᱮᱱᱰ ᱨᱮᱵᱚᱱ ᱯᱚᱨᱤᱱᱚᱛᱚᱭᱟ, ᱛᱟᱦᱞᱮ ᱜᱩᱱ ᱦᱩᱭᱩᱜᱼᱟ 5 ᱵᱟᱭ 18 ᱛᱮ ᱟᱵᱚ ᱵᱚᱱ ᱜᱩᱱᱟ, ᱛᱟᱦᱞᱮ ᱢᱤᱴᱟᱨ ᱯᱟᱨ ᱥᱮᱠᱮᱱᱰ ᱨᱮ ᱦᱩᱭᱱᱟ᱾ ᱛᱟᱦᱞᱮ ᱴᱟᱭᱤᱢ ᱡᱚᱠᱷᱚᱱ ᱱᱚᱰᱮᱱᱟᱜ ᱥᱮᱠᱮᱱᱰ ᱨᱮ ᱦᱮᱡ ᱟᱠᱟᱱᱟ, ᱛᱟᱦᱞᱮ ᱱᱚᱜᱼᱚ ᱡᱟᱦᱟᱸ 12 ᱢᱤᱱᱤᱴ ᱥᱚᱢᱚᱭ ᱢᱮᱱᱟᱜᱼᱟ, ᱱᱩᱭ ᱦᱚᱸᱵᱚᱱ ᱥᱮᱠᱮᱱᱰ ᱮᱭᱟ᱾ ᱛᱟᱦᱞᱮ 12 ᱢᱤᱱᱤᱴ ᱱᱚᱣᱟ ᱫᱚᱵᱚᱱ ᱜᱩᱱᱟ ᱛᱤᱱᱟᱹᱜ ᱛᱮ? ᱡᱮ 1 ᱢᱤᱱᱤᱴ ᱥᱚᱢᱟᱱ 60 ᱥᱮᱠᱮᱱᱰ, ᱛᱟᱦᱞᱮ ᱚᱱᱟ ᱛᱮ 60 ᱛᱮᱵᱚᱱ ᱜᱩᱱᱟ᱾ ᱮᱨᱯᱚᱨ ᱫᱚ ᱪᱮᱛᱟᱱ ᱞᱟᱛᱟᱨ ᱠᱟᱴᱟᱠᱟᱴᱤ ᱠᱟᱛᱮ ᱟᱵᱚ ᱮᱱᱥᱟᱨ ᱵᱚᱱ ᱧᱟᱢ ᱫᱟᱲᱮᱭᱟᱜᱼᱟ᱾ ᱟᱵᱚ ᱱᱚᱰᱮ 5, ᱢᱟᱱᱮ 6, 5 6 30, 30 ᱨᱮᱱ ᱡᱟᱦᱟᱸᱭ 3, 3 ᱵᱚᱱ ᱧᱟᱢᱮ ᱠᱟᱱᱟ᱾ ᱛᱟᱦᱞᱮ ᱩᱱᱤ ᱥᱚᱸᱜᱮ ᱱᱚᱰᱮ ᱦᱟᱸᱜ ᱮ ᱜᱩᱱᱩᱜᱼᱟ, ᱱᱚᱰᱮ ᱨᱮᱱ ᱛᱤᱱᱟᱹᱜ ᱢᱮᱱᱟᱭᱟ? 2 ᱢᱮᱱᱟᱭᱟ, ᱛᱟᱦᱞᱮ 6, 3 ᱫᱩᱜᱩᱱᱮ 6, ᱟᱨ 6 6 ᱦᱩᱭᱩᱜᱼᱟ 36᱾ ᱛᱟᱦᱞᱮ ᱢᱩᱪᱟᱹᱫ ᱨᱮᱱ ᱥᱚᱝᱠᱷᱟ ᱫᱚ ᱢᱮᱱᱟᱭᱟ 6 ᱧᱟᱢᱚᱜᱼᱟ᱾ ᱛᱟᱦᱞᱮ ᱟᱵᱚ ᱱᱚᱰᱮ ᱨᱮᱱ ᱥᱚᱝᱠᱷᱟ ᱢᱮᱱᱟᱭ ᱛᱟᱵᱚᱱᱟ 8 ᱢᱮᱱᱟᱭ ᱛᱟᱵᱚᱱᱟ᱾ ᱛᱟᱦᱞᱮ ᱱᱩᱭ ᱥᱚᱸᱜᱮ ᱢᱤᱫᱴᱟᱝ ᱥᱚᱝᱠᱷᱟ ᱜᱩᱱᱮ ᱦᱩᱭᱩᱜᱼᱟ, ᱡᱟᱦᱟᱸᱭ ᱫᱚ 6 ᱮ ᱧᱟᱢᱚᱜᱼᱟ᱾ ᱛᱟᱦᱞᱮ 8 ᱫᱩᱜᱩᱱᱮ 16 ᱟᱨ 8 ᱫᱩᱜᱩᱱᱮ 16, ᱢᱮᱱᱠᱷᱟᱱ ᱱᱩᱭ ᱫᱚ ᱵᱟᱭ ᱦᱩᱭᱩᱜᱼᱟ᱾ ᱛᱟᱦᱞᱮ ᱩᱱ ᱥᱚᱢᱚᱭ ᱱᱩᱠᱩ ᱚᱯᱥᱮᱱ ᱫᱚᱠᱚ ᱪᱷᱟᱹᱴᱟᱹᱭᱚᱜ ᱠᱟᱱᱟ᱾ ᱛᱟᱦᱞᱮ ᱱᱩᱜᱼᱩ ᱱᱩᱠᱤᱱ ᱵᱟᱨᱭᱟ ᱢᱚᱫᱽᱫᱷᱮ ᱨᱮᱠᱤᱱ ᱦᱩᱭᱩᱜᱼᱟ᱾ ᱟᱨ ᱚᱱᱟ ᱛᱟᱭᱚᱢ ᱛᱟᱦᱞᱮ ᱟᱨ ᱢᱤᱫᱴᱟᱝ ᱱᱚᱰᱮ ᱢᱮᱱᱟᱭᱟ 6 ᱢᱮᱱᱟᱭᱟ, ᱱᱚᱰᱮ 5 ᱢᱮᱱᱟᱭᱟ᱾ ᱛᱟᱦᱞᱮ ᱱᱚᱣᱟ ᱫᱚ ᱜᱩᱱ ᱨᱮᱱᱟᱜ ᱥᱩᱛᱨᱚ ᱚᱸᱰᱮ ᱵᱚᱱ ᱮᱯᱞᱟᱭ ᱫᱟᱲᱮᱭᱟᱜᱼᱟ᱾ ᱡᱟᱦᱟᱸᱴᱟᱜ ᱚᱝᱠᱚ ᱡᱩᱫᱤ ᱥᱚᱢᱚᱥᱥᱟ ᱛᱟᱦᱮᱱᱟ, ᱢᱟᱱᱮ ᱠᱟᱴᱟᱠᱟᱴᱤ ᱨᱮ, ᱛᱟᱦᱞᱮ ᱚᱱᱟ ᱠᱷᱮᱛᱨᱮ ᱫᱚ ᱱᱚᱜᱼᱚ ᱱᱚᱝᱠᱟ ᱟᱵᱚ ᱵᱚᱱ ᱮᱯᱞᱟᱭ ᱫᱟᱲᱮᱭᱟᱜᱼᱟ᱾ ᱱᱚᱣᱟ ᱜᱮ ᱱᱚᱰᱮ ᱫᱚᱧ ᱞᱟᱹᱭ ᱟᱯᱮ ᱠᱟᱱᱟ᱾ ᱟᱨ ᱵᱟᱝᱠᱷᱟᱱ ᱡᱟᱦᱟᱸ ᱠᱚ ᱥᱚᱨᱟᱥᱚᱨᱤ ᱠᱚ ᱜᱮᱫ ᱫᱟᱲᱮᱭᱟᱜᱼᱟ, ᱟᱵᱚ ᱵᱚᱱ ᱠᱟᱴᱟᱠᱟᱴᱤ ᱫᱟᱲᱮᱭᱟᱠᱚᱣᱟ, ᱚᱱᱟ ᱫᱚ ᱥᱚᱨᱟᱥᱚᱨᱤ ᱜᱮᱵᱚᱱ ᱠᱟᱴᱟᱠᱟᱴᱤᱭᱟ᱾ ᱛᱟᱦᱞᱮ ᱡᱟᱦᱟᱸ ᱠᱷᱮᱛᱨᱮ ᱚᱱᱮ ᱚᱱᱠᱟ ᱥᱚᱢᱚᱥᱥᱟ ᱨᱮᱵᱚᱱ ᱯᱟᱲᱟᱜᱼᱟ, ᱮᱠᱴᱩ ᱠᱟᱴᱟᱠᱟᱴᱤ ᱥᱚᱢᱚᱥᱥᱟ ᱨᱮᱵᱚᱱ ᱯᱟᱲᱟᱣᱱᱟ, ᱦᱚᱭᱛᱳ ᱵᱟᱝᱵᱚᱱ ᱚᱰᱚᱠ ᱫᱟᱲᱮᱭᱟᱜ ᱠᱟᱱᱟ, ᱛᱟᱦᱞᱮ ᱚᱱᱮ ᱚᱱᱟ ᱠᱷᱮᱛᱨᱮ ᱱᱚᱜᱼᱚ ᱱᱚᱝᱠᱟᱱᱟᱜ ᱥᱩᱛᱨᱚ ᱟᱵᱚ ᱵᱚᱱ ᱮᱯᱞᱟᱭ ᱫᱟᱲᱮᱭᱟᱜᱼᱟ᱾ ᱱᱚᱣᱟ ᱜᱮ ᱠᱟᱛᱷᱟ ᱫᱚ᱾ ᱟᱫᱚ ᱱᱚᱰᱮ ᱫᱚ ᱟᱵᱚ ᱡᱚᱠᱷᱚᱱ ᱵᱚᱱ ᱠᱟᱴᱟᱠᱟᱴᱤᱭᱟ, ᱛᱟᱦᱞᱮ ᱱᱚᱰᱮ ᱫᱚ ᱥᱚᱦᱚᱡ ᱛᱮᱜᱮ ᱟᱵᱚ ᱠᱟᱴᱟᱠᱟᱴᱤ ᱫᱚᱵᱚᱱ ᱧᱟᱢ ᱫᱟᱲᱮᱭᱟᱜᱼᱟ᱾ 7 ᱛᱮᱵᱚᱱ ᱠᱟᱨᱟᱣ ᱫᱟᱲᱮᱭᱟᱜᱼᱟ᱾ 7 18 ᱦᱩᱭᱩᱜ ᱠᱟᱱᱟ 126, ᱟᱨ ᱱᱩᱠᱩ ᱫᱚᱵᱚᱱ ᱜᱩᱱ ᱫᱟᱲᱮᱭᱟᱠᱚᱣᱟ᱾ ᱛᱟᱦᱞᱮ ᱩᱱᱠᱩ ᱡᱚᱛᱚ ᱵᱚᱱ ᱜᱩᱱ ᱞᱮᱠᱚ ᱠᱷᱟᱱ ᱜᱮ ᱟᱵᱚ ᱫᱚ ᱛᱤᱱᱟᱹᱜ ᱵᱚᱱ ᱧᱟᱢ ᱮᱫᱟ? ᱚᱯᱥᱮᱱ ᱵᱤ ᱨᱮ ᱡᱟᱦᱟᱸᱭ ᱢᱮᱱᱟᱭᱟ, ᱵᱟᱝ, 25,200᱾ ᱱᱚᱜᱼᱚ ᱱᱚᱝᱠᱟ ᱮᱱᱥᱟᱨ ᱟᱵᱚ ᱵᱚᱱ ᱧᱟᱢᱟ᱾ ᱴᱷᱤᱠ ᱜᱮᱭᱟ? ᱪᱚᱞᱚ, ᱤᱱᱟᱹ ᱛᱟᱭᱚᱢ 5 ᱫᱚ ᱦᱩᱭᱱᱟ, 6 ᱱᱚᱢᱵᱚᱨ ᱨᱮᱱᱟᱜ᱾ ᱢᱮᱱᱫᱟ, একজন মোটরসাইকেল আরোহী 65 কিমি ব্যবধানে অবস্থিত দুটি শহরের মধ্যে, ᱛᱟᱦᱞᱮ 65 ᱠᱤᱢᱤ ᱵᱮᱵᱚᱫᱷᱟᱱ ᱢᱮᱱᱟᱜᱼᱟ ᱨᱟᱥᱛᱟ ᱨᱮᱱᱟᱜ ᱫᱚ, ᱢᱟᱱᱮ ᱨᱟᱥᱛᱟ ᱨᱮᱱᱟᱜ ᱯᱷᱟᱨᱟᱠ ᱫᱚ ᱦᱩᱭᱩᱜ ᱠᱟᱱᱟ 65 ᱠᱤᱢᱤ᱾ ᱛᱟᱦᱞᱮ ᱫᱩᱨᱚᱛᱛᱚ ᱫᱚ ᱦᱩᱭᱩᱜ ᱠᱟᱱᱟ 65 ᱠᱤᱢᱤ᱾ ᱟᱪᱪᱷᱟ, ᱵᱮᱵᱚᱫᱷᱟᱱᱮ ᱢᱮᱱᱫᱟ, ᱛᱤᱱᱟᱹᱜ ᱢᱮᱱᱫᱟ? 2 ঘন্টা 10 মিনিটে যাত্রা করলো। ᱛᱟᱦᱞᱮ ᱥᱚᱢᱚᱭ ᱛᱤᱱᱟᱹᱜ ᱞᱟᱜᱟᱣ ᱟᱫᱮᱭᱟ? ᱥᱚᱢᱚᱭ ᱞᱟᱜᱟᱣ ᱟᱫᱮᱭᱟ 2 ᱜᱷᱚᱱᱴᱟ 10 ᱢᱤᱱᱤᱴ᱾ ᱛᱟᱦᱞᱮ ᱢᱤᱴᱟᱨ ᱯᱟᱨ ᱢᱤᱱᱤᱴᱮ ᱜᱚᱛᱤᱵᱮᱜᱽ ᱠᱚᱛᱚ? ᱛᱟᱦᱞᱮ ᱟᱵᱚ ᱫᱚ ᱱᱚᱣᱟ ᱠᱷᱮᱛᱨᱮ ᱫᱚ ᱢᱤᱴᱟᱨ ᱯᱟᱨ ᱥᱮᱠᱮᱱᱰ ᱥᱩᱛᱨᱚ ᱫᱚ ᱵᱟᱝᱵᱚᱱ ᱮᱯᱞᱟᱭ ᱫᱟᱲᱮᱭᱟᱜᱼᱟ᱾ ᱢᱟᱱᱮ 5/18 ᱫᱚ ᱟᱵᱚ ᱫᱚ ᱵᱟᱝᱵᱚᱱ ᱮᱯᱞᱟᱭ ᱫᱟᱲᱮᱭᱟᱜᱼᱟ, ᱠᱟᱨᱚᱱ ᱱᱚᱰᱮ ᱚᱱᱟ ᱫᱚ ᱥᱮᱠᱮᱱᱰ ᱛᱟᱦᱮᱱ ᱪᱟᱹᱭ, ᱢᱮᱱᱠᱷᱟᱱ ᱱᱚᱰᱮ ᱫᱚ ᱥᱮᱠᱮᱱᱰ ᱫᱚ ᱵᱟᱹᱱᱩᱭᱟ, ᱢᱤᱱᱤᱴ ᱢᱮᱱᱟᱭᱟ᱾ ᱛᱟᱦᱞᱮ ᱮᱠᱚᱠ ᱫᱚ ᱟᱵᱚ ᱫᱚ ᱥᱚᱢᱚᱭ ᱨᱮᱱ ᱮᱠᱚᱠ ᱫᱚ ᱠᱤᱱᱛᱩ ᱟᱵᱚ ᱫᱚ ᱢᱤᱱᱤᱴ ᱜᱮ ᱥᱟᱵ ᱦᱩᱭᱩᱜ ᱛᱟᱵᱚᱱᱟ᱾ ᱛᱟᱦᱞᱮ ᱜᱚᱛᱤᱵᱮᱜᱽ ᱢᱟᱱᱮ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱦᱩᱭᱩᱜ ᱠᱟᱱᱟ ᱥᱚᱢᱚᱭ᱾ ᱛᱟᱦᱞᱮ ᱚᱛᱤᱠᱨᱟᱱᱛᱚ ᱫᱩᱨᱚᱛᱛᱚ ᱫᱚ ᱱᱚᱰᱮ ᱢᱮᱱᱟᱭ ᱛᱟᱵᱚᱱᱟ 65᱾ ᱛᱟᱦᱞᱮ ᱱᱚᱰᱮ ᱫᱚ ᱡᱚᱠᱷᱚᱱ ᱢᱤᱴᱟᱨ ᱨᱮ ᱢᱮᱱᱟᱜ ᱠᱟᱫᱟ, ᱛᱟᱦᱞᱮ ᱱᱩᱭ ᱫᱚ ᱢᱤᱴᱟᱨ ᱵᱚᱱ ᱯᱚᱨᱤᱱᱚᱛᱚᱭᱟ᱾ ᱛᱟᱦᱞᱮ 1000 ᱛᱮᱵᱚᱱ ᱜᱩᱱᱟ᱾ ᱤᱱᱟᱹ ᱛᱟᱭᱚᱢ ᱞᱟᱛᱟᱨ ᱫᱚ ᱥᱚᱢᱚᱭ ᱵᱚᱱ ᱚᱞᱟ᱾ ᱛᱟᱦᱞᱮ ᱥᱚᱢᱚᱭ ᱫᱚ ᱱᱚᱰᱮ ᱛᱤᱱᱟᱹᱜ ᱢᱮᱱᱟᱜ ᱠᱟᱫᱟ? ᱢᱤᱱᱤᱴ᱾ ᱛᱟᱦᱞᱮ ᱥᱟᱱᱟᱢ ᱠᱚ ᱢᱤᱱᱤᱴ ᱨᱮ ᱯᱚᱨᱤᱱᱚᱛᱚ ᱠᱚ ᱦᱩᱭᱩᱜᱼᱟ᱾ ᱛᱟᱦᱞᱮ 2 ᱜᱷᱚᱱᱴᱟ ᱢᱟᱱᱮ ᱦᱩᱭᱩᱜ ᱠᱟᱱᱟ 60 ᱫᱩᱜᱩᱱ 120, ᱢᱟᱱᱮ 120 ᱢᱤᱱᱤᱴ, ᱟᱨ ᱥᱟᱶᱛᱮ ᱡᱳᱜᱚᱜ ᱟᱭ 10 ᱢᱤᱱᱤᱴ, ᱛᱟᱦᱞᱮ ᱦᱩᱭᱩᱜ ᱠᱟᱱᱟ 130 ᱢᱤᱱᱤᱴ᱾ ᱱᱚᱣᱟ ᱵᱚᱱ ᱚᱞ ᱫᱟᱲᱮᱭᱟᱜᱼᱟ 130 ᱢᱤᱱᱤᱴ᱾ ᱛᱟᱦᱞᱮ ᱢᱩᱪᱟᱹᱫ ᱨᱮ 0 0 ᱫᱚᱠᱤᱱ ᱜᱮᱫᱚᱜ ᱠᱟᱱᱟ᱾ 5 ᱛᱮᱨᱟᱝ ᱫᱚ ᱦᱩᱭᱩᱜ ᱠᱟᱱᱟ 65, ᱟᱨ ᱱᱩᱠᱩ ᱜᱩᱱ ᱠᱚ ᱞᱮᱠᱷᱟᱱ ᱫᱚ ᱛᱤᱱᱟᱹᱜ ᱦᱩᱭᱩᱜ ᱠᱟᱱᱟ? ᱛᱟᱦᱞᱮ 500 ᱦᱩᱭᱩᱜ ᱠᱟᱱᱟ᱾ ᱛᱟᱦᱞᱮ ᱱᱤᱱᱟᱹᱜ ᱢᱤᱴᱟᱨ ᱯᱟᱨ ᱥᱮᱠᱮᱱᱰ ᱦᱩᱭᱩᱜ ᱠᱟᱱᱟ ᱮᱱᱥᱟᱨ ᱫᱚ᱾ ᱟᱨ ᱥᱮᱠᱮᱱᱰ ᱤᱧ ᱦᱚᱸ ᱚᱱᱟᱜᱤᱧ ᱚᱞ ᱜᱚᱫᱟ ᱦᱟᱸᱜ᱾ ᱱᱚᱜᱼᱚ ᱱᱚᱝᱠᱟ ᱦᱮᱵᱤᱴ ᱛᱟᱦᱮᱱᱟ ᱟᱨᱠᱤ, ᱡᱮ ᱢᱤᱴᱟᱨ ᱠᱚ ᱟᱨ ᱢᱤᱱᱤᱴ ᱱᱚᱜᱼᱚ ᱱᱚᱰᱮ ᱵᱚᱱ ᱞᱚᱠᱠᱷᱚᱭᱟ, ᱚᱱᱟ ᱴᱷᱮᱱ ᱡᱮ ᱢᱤᱱᱤᱴ ᱢᱮᱱᱟᱜᱼᱟ ᱥᱮ ᱥᱮᱠᱮᱱᱰ ᱢᱮᱱᱟᱜᱼᱟ, ᱵᱟᱝᱠᱷᱟᱱ 5 ᱵᱟᱭ 18 ᱛᱮᱵᱚᱱ ᱟᱵᱚ ᱵᱚᱱ ᱜᱩᱱ ᱜᱚᱫ ᱠᱟᱜᱼᱟ, ᱡᱟᱦᱟᱸ ᱠᱷᱮᱛᱨᱮ ᱵᱷᱩᱞᱩᱜᱼᱟ᱾ ᱱᱚᱜᱼᱚ ᱱᱟ ᱠᱚᱜᱮ ᱞᱚᱠᱠᱷᱚ ᱫᱚᱦᱚ ᱫᱚᱨᱠᱟᱨ ᱠᱟᱱᱟ ᱱᱚᱰᱮ ᱫᱚ, ᱴᱷᱤᱠ ᱜᱮᱭᱟ? ᱵᱩᱡᱷᱟᱹᱣ ᱧᱟᱢ ᱠᱟᱫᱟ ᱵᱚᱱ ᱱᱚᱰᱮᱱᱟᱜ? ᱯᱟᱞᱮᱱ ᱵᱩᱡᱷᱟᱹᱣ ᱧᱟᱢ ᱠᱟᱱᱟ᱾ ᱤᱱᱟᱹ ᱛᱟᱭᱚᱢ 7 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ এক ব্যক্তি 10 কিমি পার ঘন্টা বেগে সাইকেল চালিয়ে কোনো স্থানে 6 ঘন্টায় পৌঁছয়। ᱛᱟᱦᱞᱮ 10 ᱠᱤᱢᱤ ᱯᱟᱨ ᱜᱷᱚᱱᱴᱟ ᱜᱚᱛᱤᱵᱮᱜᱽ ᱛᱮ ᱪᱟᱞᱟᱜ ᱠᱟᱱ ᱛᱟᱦᱮᱱᱟᱭ, ᱢᱤᱫᱴᱟᱝ ᱥᱛᱷᱟᱱ ᱨᱮ 6 ᱜᱷᱚᱱᱴᱟ ᱨᱮ ᱥᱮᱴᱮᱨ ᱮᱱᱟᱭ᱾ ᱴᱷᱤᱠ ᱜᱮᱭᱟ, ᱪᱚᱞᱚ᱾ ওই ব্যক্তি 12 কিমি পার ঘন্টা বেগে সাইকেল চালালে স্থানটিতে কত সময়ে পৌঁছবে? ᱛᱟᱦᱞᱮ ᱡᱩᱫᱤ ᱟᱭᱟᱜ ᱥᱯᱤᱰ ᱮ ᱵᱟᱲᱦᱟᱣᱟ, ᱛᱟᱦᱞᱮ ᱚᱱᱟ ᱥᱛᱷᱟᱱ ᱥᱮᱴᱮᱨ ᱛᱮ ᱛᱤᱱᱟᱹᱜ ᱥᱚᱢᱚᱭ ᱞᱟᱜᱟᱣᱟᱭᱟ? ᱛᱟᱦᱞᱮ ᱥᱚᱢᱚᱭ ᱥᱚᱢᱟᱱ ᱚᱛᱤᱠᱨᱟᱱᱛᱚ ᱫᱩᱨᱚᱛᱛᱚ ᱵᱟᱭ ᱜᱚᱛᱤᱵᱮᱜᱽ᱾ ᱛᱟᱦᱞᱮ ᱚᱛᱤᱠᱨᱟᱱᱛᱚ ᱫᱩᱨᱚᱛᱛᱚ ᱫᱚ ᱛᱤᱱᱟᱹᱜ ᱠᱟᱱᱟ? ᱛᱟᱦᱞᱮ 10 ᱠᱤᱢᱤ, ᱱᱚᱰᱮ ᱵᱚᱱ ᱧᱮᱞᱟ ᱥᱯᱤᱰ ᱦᱩᱭᱩᱜ ᱠᱟᱱᱟ 10 ᱠᱤᱢᱤ ᱯᱟᱨ ᱜᱷᱚᱱᱴᱟ ᱵᱮᱜᱽ ᱛᱮ 6 ᱜᱷᱚᱱᱴᱟᱭ ᱪᱟᱞᱟᱜ ᱠᱟᱱᱟ᱾ ᱛᱟᱦᱞᱮ ᱫᱩᱨᱚᱛᱛᱚ ᱫᱚ ᱛᱤᱱᱟᱹᱜ ᱦᱩᱭᱩᱜᱼᱟ? 10 ᱜᱩᱱᱤᱛ 6᱾ ᱟᱵᱚ ᱵᱚᱱ ᱵᱟᱲᱟᱭᱟ ᱫᱩᱨᱚᱛᱛᱚ ᱥᱚᱢᱟᱱ ᱥᱯᱤᱰ, ᱢᱟᱱᱮ ᱜᱚᱛᱤᱵᱮᱜᱽ ᱜᱩᱱᱤᱛ ᱴᱟᱭᱤᱢ᱾ ᱛᱟᱦᱞᱮ ᱚᱱᱟ ᱦᱚᱛᱮᱡ ᱛᱮ ᱱᱚᱣᱟ ᱫᱚ ᱫᱩᱨᱚᱛᱛᱚ ᱵᱚᱱ ᱚᱰᱚᱠ ᱠᱮᱫᱟ᱾ ᱛᱟᱦᱞᱮ ᱟᱡ ᱡᱚᱠᱷᱚᱱᱮ ᱢᱮᱱ ᱠᱟᱫᱟ ᱱᱚᱰᱮ 12 ᱠᱤᱢᱤ ᱯᱟᱨ ᱜᱷᱚᱱᱴᱟ ᱜᱚᱛᱤᱵᱮᱜᱽ ᱛᱮ ᱪᱟᱞᱟᱜᱼᱟᱭ, ᱛᱟᱦᱞᱮ ᱛᱤᱱᱟᱹᱜ ᱥᱚᱢᱚᱭ ᱞᱟᱜᱟᱣᱟᱭᱟ? ᱥᱚᱢᱚᱭ ᱥᱚᱢᱟᱱ ᱚᱛᱤᱠᱨᱟᱱᱛᱚ ᱫᱩᱨᱚᱛᱛᱚ, ᱢᱟᱱᱮ ᱱᱚᱣᱟ 10 ᱜᱩᱱᱤᱛ 60, 10 ᱜᱩᱱᱤᱛ 6, ᱟᱨ ᱱᱚᱣᱟ ᱫᱚ ᱛᱤᱱᱟᱹᱜ ᱛᱮᱵᱚᱱ ᱵᱷᱟᱜᱟ? ᱛᱟᱦᱞᱮ 12 ᱛᱮᱵᱚᱱ ᱵᱷᱟᱜᱟ᱾ ᱤᱱᱟᱹ ᱛᱟᱭᱚᱢ ᱠᱟᱴᱟᱠᱟᱴᱤ ᱠᱟᱛᱮ ᱦᱩᱭᱩᱜ ᱠᱟᱱᱟ 6 ᱫᱩᱜᱩᱱᱮ 12 ᱟᱨ 5 ᱫᱩᱜᱩᱱᱮ 10᱾ ᱛᱟᱦᱞᱮ ᱛᱤᱱᱟᱹᱜ ᱦᱩᱭᱩᱜ ᱠᱟᱱᱟ? 5 ᱜᱷᱚᱱᱴᱟ ᱥᱚᱢᱚᱭ ᱞᱟᱜᱟᱣ ᱟᱭᱟ᱾ ᱛᱟᱦᱞᱮ ᱚᱯᱥᱮᱱ ᱮ ᱦᱩᱭᱩᱜ ᱠᱟᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ এক ব্যক্তি গাড়ি চালিয়ে 5.1/2 ঘন্টায়, মানে 5.5 ঘন্টায় এক স্থান থেকে অন্য স্থানে গেলেন। আচ্ছা, গাড়িটির গতিবেগ 40 কিমি পার ঘন্টা হলে স্থান দুটির মধ্যে দূরত্ব কত? ᱛᱟᱦᱞᱮ ᱥᱛᱷᱟᱱ ᱚᱱᱟ ᱵᱟᱱᱟᱨ ᱢᱚᱫᱽᱫᱷᱮ ᱨᱮᱱᱟᱜ ᱫᱩᱨᱚᱛᱛᱚ ᱛᱤᱱᱟᱹᱜ ᱢᱮᱱᱟᱜᱼᱟ᱾ ᱛᱟᱦᱞᱮ ᱫᱩᱨᱚᱛᱛᱚ ᱥᱚᱢᱟᱱ ᱫᱚ ᱪᱮᱫ ᱵᱚᱱ ᱵᱟᱲᱟᱭᱟ ᱟᱵᱚ? ᱚᱛᱤᱠᱨᱟᱱᱛᱚ ᱫᱩᱨᱚᱛᱛᱚ ᱥᱚᱢᱟᱱ ᱴᱟᱭᱤᱢ ᱜᱩণᱤᱛᱚ ᱥᱯᱤᱰ ᱠᱤᱱ ᱜᱩᱱᱚᱜᱼᱟ᱾ ᱛᱟᱦᱞᱮ ᱴᱟᱭᱤᱢ ᱟᱨ ᱥᱯᱤᱰ ᱠᱤᱱ ᱜᱩᱱᱚᱜᱼᱟ᱾ ᱴᱟᱭᱤᱢ ᱫᱚ ᱛᱤᱱᱟᱹᱜ ᱠᱟᱱᱟ ᱱᱚᱰᱮ ᱫᱚ? 5.5 ᱜᱷᱚᱱᱴᱟ᱾ ᱛᱟᱦᱞᱮ 5 ᱯᱩᱨᱱᱚ 1/2 ᱜᱷᱚᱱᱴᱟ᱾ ᱱᱚᱣᱟ ᱥᱚᱸᱜᱮ ᱚᱠᱚᱭ ᱜᱩᱱᱚᱜᱼᱟ? ᱥᱯᱤᱰ ᱜᱩᱱᱚᱜᱼᱟ᱾ ᱛᱟᱦᱞᱮ 40 ᱜᱩᱱᱚᱜᱼᱟ᱾ ᱤᱱᱟᱹ ᱛᱟᱭᱚᱢ ᱡᱟᱦᱟᱸ ᱦᱩᱭᱩᱜᱼᱟ, ᱚᱱᱟ ᱜᱮ ᱦᱩᱭᱩᱜ ᱠᱟᱱ ᱛᱟᱵᱚᱱᱟ ᱮᱱᱥᱟᱨ᱾ ᱟᱪᱪᱷᱟ, ᱱᱚᱣᱟ ᱫᱚ ᱯᱩᱨᱱᱚ ᱛᱮᱵᱚᱱ ᱵᱷᱟᱸᱜᱟᱣᱟ᱾ ᱛᱟᱦᱞᱮ ᱦᱩᱭᱩᱜ ᱠᱟᱱᱟ 5 ᱫᱩᱜᱩᱱᱮ 10, ᱟᱨ ᱪᱮᱛᱟᱱ ᱨᱮ 1 ᱫᱚᱭ ᱡᱳᱜᱚᱜᱼᱟ᱾ ᱛᱟᱦᱞᱮ 11/2, ᱟᱨ ᱜᱩᱱᱤᱛᱚ ᱱᱚᱰᱮ 40 ᱢᱮᱱᱟᱭᱟ᱾ ᱛᱟᱦᱞᱮ 2 ᱠᱩᱲᱤᱭᱟᱝ 40᱾ ᱢᱟᱱᱮ ᱱᱚᱰᱮ 11 ᱢᱮᱱᱟᱭᱟ, ᱛᱟᱦᱞᱮ 11 ᱫᱩᱜᱩᱱᱮ ᱦᱩᱭᱩᱜᱼᱟ 22, ᱟᱨ ᱢᱩᱪᱟᱹᱫ ᱨᱮ ᱢᱤᱫᱴᱟᱝ 0᱾ ᱛᱟᱦᱞᱮ ᱛᱤᱱᱟᱹᱜ ᱦᱩᱭᱩᱜ ᱠᱟᱱᱟ? 220 ᱠᱤᱢᱤ᱾ ᱛᱟᱦᱞᱮ 220 ᱠᱤᱢᱤ ᱦᱩᱭᱩᱜ ᱠᱟᱱᱟ ᱚᱱᱟ ᱨᱮᱱᱟᱜ ᱫᱩᱨᱚᱛᱛᱚ ᱫᱚ᱾ ᱚᱯᱥᱮᱱ ᱥᱤ ᱦᱩᱭᱩᱜ ᱠᱟᱱᱟ ᱥᱚᱴᱷᱤᱠ ᱮᱱᱥᱟᱨ ᱫᱚ᱾ ᱴᱷᱤᱠ ᱜᱮᱭᱟ? ᱤᱱᱟᱹ ᱛᱟᱭᱚᱢ 9 ᱱᱚᱢᱵᱚᱨ ᱨᱮᱱᱟᱜ ᱵᱚᱱ ᱧᱮᱞᱟ᱾ ᱟᱪᱪᱷᱟ, ᱱᱚᱰᱮ ᱧᱮᱞ ᱛᱟᱵᱚᱱ ᱯᱮ, এ এবং বি 60 কিমি দূরবর্তী দুটি স্থান থেকে পরস্পরের অভিমুখে এসে 5 ঘন্টায় মিলিত হয়। এ এর গতিবেগ 5 কিমি পার ঘন্টা হলে বি এর গতিবেগ কত? ᱛᱟᱦᱞᱮ ᱵᱤ ᱭᱟᱜ ᱜᱚᱛᱤᱵᱮᱜᱽ ᱛᱤᱱᱟᱹᱜ? ᱛᱟᱦᱞᱮ ᱟᱵᱚ ᱪᱮᱫ ᱵᱚᱱ ᱵᱟᱲᱟᱭᱟ? ᱡᱮ ᱵᱟᱨᱭᱟ ᱥᱛᱷᱟᱱ ᱨᱮᱱᱟᱜ ᱫᱩᱨᱚᱛᱛᱚ ᱠᱟᱱᱟ ᱱᱚᱰᱮ ᱫᱚ, ᱞᱟᱹᱭ ᱠᱮᱫᱟᱭ 60 ᱠᱤᱢᱤ, ᱱᱚᱣᱟ ᱨᱮᱱᱟᱜ ᱯᱷᱟᱨᱟᱠ ᱫᱚ 60 ᱠᱤᱢᱤ᱾ ᱛᱟᱦᱞᱮ ᱮ ᱟᱨ ᱵᱤ ᱫᱚ ᱫᱩᱴᱤ ᱥᱛᱷᱟᱱ ᱛᱷᱮᱠᱮ ᱯᱚᱨᱚᱥᱯᱚᱨᱮᱨ ᱚᱵᱷᱤᱢᱩᱠᱷᱮ ᱠᱤᱱ ᱦᱤᱡᱩᱜ ᱠᱟᱱᱟ᱾ ᱯᱚᱨᱚᱥᱯᱚᱨᱮᱨ ᱚᱵᱷᱤᱢᱩᱠᱷᱮ ᱢᱟᱱᱮ ᱥᱟᱢᱱᱟ ᱥᱟᱢᱱᱤ ᱠᱤᱱ ᱦᱤᱡᱩᱜ ᱠᱟᱱᱟ, ᱱᱩᱭ ᱱᱚᱛᱮ ᱠᱷᱚᱱ ᱦᱤᱡᱩᱜ ᱠᱟᱱᱟ, ᱱᱩᱭ ᱱᱚᱛᱮ ᱠᱷᱚᱱ ᱦᱤᱡᱩᱜ ᱠᱟᱱᱟ᱾ ᱛᱟᱦᱞᱮ ᱥᱯᱤᱰ ᱫᱚ ᱪᱤᱠᱟᱹᱜᱼᱟ? ᱜᱚᱛᱤᱵᱮᱜᱽ ᱫᱚ ᱡᱳᱜᱚᱜᱼᱟ᱾ ᱛᱟᱦᱞᱮ ᱜᱚᱛᱤᱵᱮᱜᱽ ᱫᱚ ᱠᱤᱱᱛᱩ ᱡᱳᱜᱚᱜ ᱛᱟᱹᱠᱤᱱᱟ᱾ ᱛᱟᱦᱞᱮ ᱜᱚᱛᱤᱵᱮᱜᱽ ᱫᱚ ᱡᱳᱜᱚᱜᱼᱟ᱾ ᱟᱪᱪᱷᱟ, ᱛᱟᱦᱞᱮ ᱱᱚᱰᱮ ᱢᱮᱱᱟᱜᱼᱟ ᱡᱮ 60 কিমি দূরবর্তী দুটি স্থান থেকে পরস্পরের অভিমুখে এসে 5 ঘন্টায় মিলিত হয়। ᱛᱟᱦᱞᱮ ᱱᱩᱠᱤᱱ ᱵᱟᱱᱟ ᱦᱚᱲ ᱢᱤᱫ ᱥᱟᱶᱛᱮ ᱥᱚᱢᱚᱭ ᱠᱤᱱ ᱮᱛᱚᱦᱚᱵ ᱠᱮᱫᱟ, ᱵᱟᱱᱟ ᱦᱚᱲᱟᱜ ᱥᱟᱢᱱᱟ ᱥᱟᱢᱱᱤ ᱦᱤᱡᱩᱜ ᱞᱟᱹᱜᱤᱫ᱾ ᱟᱫᱚ 5 ᱜᱷᱚᱱᱴᱟ ᱨᱮ ᱟᱹᱠᱤᱱ ᱠᱤᱱ ᱢᱤᱫᱴᱷᱮᱱ ᱠᱤᱱ ᱢᱮᱥᱟᱭᱮᱱᱟ ᱱᱚᱰᱮ, ᱢᱟᱱᱮ 60 ᱠᱤᱢᱤ ᱨᱟᱥᱛᱟ ᱠᱤᱱ ᱠᱚᱵᱷᱟᱨ ᱠᱮᱫᱟ᱾ ᱛᱟᱦᱞᱮ ᱜᱚᱛᱤ ᱵᱮᱜᱽ ᱫᱚ ᱪᱮᱫ ᱵᱚᱱ ᱧᱟᱢᱟ? ᱛᱟᱦᱞᱮ ᱜᱚᱛᱤ ᱵᱮᱜᱽ ᱢᱟᱱᱮ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ, ᱢᱟᱱᱮ 60, ᱟᱨ ᱥᱚᱢᱚᱭ ᱫᱚ ᱛᱤᱱᱟᱹᱜ ᱵᱚᱱ ᱧᱟᱢ ᱮᱫᱟ? 5 ᱵᱚᱱ ᱧᱟᱢ ᱮᱫᱟ᱾ ᱛᱚᱵᱮ ᱠᱷᱟᱱ ᱜᱮ ᱜᱚᱛᱤ ᱵᱮᱜᱽ ᱵᱚᱱ ᱧᱟᱢ ᱮᱫᱟ᱾ ᱛᱟᱦᱞᱮ 5 ᱵᱟᱨᱟᱝ ᱦᱩᱭᱩᱜ ᱠᱟᱱᱟ 60, ᱛᱟᱦᱞᱮ 12 ᱠᱤᱢᱤ ᱯᱟᱨ ᱟᱣᱟᱨ ᱦᱩᱭᱩᱜ ᱠᱟᱱᱟ ᱜᱚᱛᱤ ᱵᱮᱜᱽ᱾ ᱟᱫᱚ ᱚᱠᱚᱭᱟᱜ ᱜᱚᱛᱤ ᱵᱮᱜᱽ? ᱵᱟᱱᱟ ᱦᱚᱲᱟᱜ ᱢᱮᱥᱟᱛᱮ ᱜᱚᱛᱤ ᱵᱮᱜᱽ᱾ ᱮᱨᱯᱚᱨ ᱫᱚ ᱱᱚᱰᱮ ᱢᱮᱱᱫᱟ, ᱛᱟᱦᱞᱮ A ᱮᱨ ᱜᱚᱛᱤ ᱵᱮᱜᱽ 5 ᱠᱤᱢᱤ ᱯᱟᱨ ᱜᱷᱚᱱᱴᱟ, ᱛᱟᱦᱞᱮ B ᱟᱜ ᱫᱚ ᱛᱤᱱᱟᱹᱜ? ᱛᱟᱦᱞᱮ ᱡᱟᱦᱟᱸ ᱥᱟᱨᱮᱡ ᱛᱟᱦᱮᱱᱟ ᱚᱱᱟᱜᱮ᱾ ᱛᱟᱦᱞᱮ 12 ᱠᱷᱚᱱ 5 A ᱟᱜ ᱫᱚᱵᱚᱱ ᱵᱟᱫ ᱠᱟᱜᱼᱟ, ᱛᱟᱦᱞᱮ ᱥᱟᱨᱮᱡ ᱛᱟᱦᱮᱱ ᱠᱟᱱᱟ 7 ᱠᱤᱢᱤ ᱯᱟᱨ ᱟᱣᱟᱨ᱾ ᱱᱚᱣᱟ ᱫᱚ ᱚᱠᱚᱭᱟᱜ ᱜᱚᱛᱤ ᱵᱮᱜᱽ ᱠᱟᱱᱟ? ᱱᱚᱣᱟ ᱫᱚ ᱛᱟᱦᱞᱮ B ᱟᱜ ᱠᱟᱱᱟ᱾ ᱛᱟᱦᱞᱮ B ᱟᱜ ᱜᱚᱛᱤ ᱵᱮᱜᱽ ᱛᱤᱱᱟᱹᱜ? ᱚᱯᱥᱮᱱ B ᱦᱩᱭᱩᱜ ᱠᱟᱱᱟ 7 ᱠᱤᱢᱤ᱾ ᱱᱚᱰᱮ ᱫᱚ ᱜᱷᱚᱱᱴᱟ ᱫᱚ ᱚᱞ ᱫᱚᱧ ᱦᱤᱲᱤᱧ ᱠᱮᱫᱟ ᱦᱟᱸᱜ, 7 ᱠᱤᱢᱤ ᱯᱟᱨ ᱟᱣᱟᱨ ᱦᱩᱭᱩᱜᱼᱟ᱾ ᱴᱷᱤᱠ ᱜᱮᱭᱟ, ᱵᱩᱡᱷᱟᱹᱣ ᱧᱟᱢ ᱠᱮᱫᱟ ᱵᱚᱱ ᱥᱮ ᱵᱟᱝ? ᱮᱠᱴᱩ ᱞᱟᱹᱭ ᱛᱟᱵᱚᱱ ᱯᱮ᱾ ᱟᱥᱟ ᱠᱚᱨᱤ ᱵᱚᱱ ᱵᱩᱡᱷᱟᱹᱣ ᱧᱟᱢ ᱠᱟᱫᱟ᱾ ᱟᱪᱪᱷᱟ, ᱪᱚᱞᱚ ᱤᱱᱟᱹ ᱛᱟᱭᱚᱢ 10 ᱱᱚᱢᱵᱚᱨ ᱨᱮᱱᱟᱜ ᱵᱚᱱ ᱧᱮᱞ ᱞᱮᱜᱮ᱾ এক ব্যক্তি 5 কিমি পার ঘন্টা বেগে হেঁটে 15 মিনিটে একটি সেতু অতিক্রম করে। সেতুটির দৈর্ঘ্য কত মিটার? ᱛᱟᱦᱞᱮ ᱚᱱᱟ ᱥᱮᱛᱩ ᱨᱮᱱᱟᱜ ᱥᱟᱺᱜᱤᱧ ᱛᱤᱱᱟᱹᱜ ᱢᱮᱱᱟᱜᱼᱟ, ᱫᱩᱨᱚᱛᱛᱚ ᱛᱤᱱᱟᱹᱜ ᱢᱮᱱᱟᱜᱼᱟ? ᱛᱟᱦᱞᱮ ᱫᱩᱨᱚᱛᱛᱚ ᱥᱚᱢᱟᱱ ᱟᱵᱚ ᱫᱚ ᱪᱮᱫ ᱵᱚᱱ ᱵᱟᱲᱟᱭᱟ? ᱫᱩᱨᱚᱛᱛᱚ ᱥᱚᱢᱟᱱ ᱫᱚ ᱟᱵᱚ ᱫᱚᱵᱚᱱ ᱵᱟᱲᱟᱭᱟ ᱜᱚᱛᱤᱵᱮᱜᱽ ᱜᱩণᱤᱛᱚ ᱥᱚᱢᱚᱭ᱾ ᱛᱟᱦᱞᱮ ᱜᱚᱛᱤᱵᱮᱜᱽ ᱜᱩণᱤᱛᱚ ᱥᱚᱢᱚᱭ᱾ ᱛᱟᱦᱞᱮ ᱱᱚᱰᱮ ᱧᱮᱞ ᱛᱟᱵᱚᱱ ᱯᱮ, ᱥᱚᱢᱚᱭ ᱫᱚ ᱪᱮᱫ ᱨᱮ ᱢᱮᱱᱟᱜᱼᱟ? ᱱᱚᱰᱮ ᱦᱚᱸ ᱢᱤᱱᱤᱴ ᱨᱮ ᱢᱮᱱᱟᱜᱼᱟ᱾ ᱛᱟᱦᱞᱮ ᱥᱚᱢᱚᱭ ᱡᱚᱠᱷᱚᱱ ᱢᱤᱱᱤᱴ ᱨᱮ ᱢᱮᱱᱟᱜᱼᱟ, ᱛᱟᱦᱞᱮ ᱱᱩᱭ ᱦᱚᱸ ᱟᱵᱚ ᱵᱚᱱ ᱯᱚᱨᱤᱱᱚᱛᱚᱭᱮᱭᱟ ᱥᱮᱠᱮᱱᱰ ᱨᱮ᱾ ᱛᱟᱦᱞᱮ 5 ᱠᱤᱢᱤ ᱯᱟᱨ ᱜᱷᱚᱱᱴᱟ, ᱱᱚᱣᱟ ᱫᱚ ᱢᱤᱴᱟᱨ ᱯᱟᱨ ᱥᱮᱠᱮᱱᱰ ᱨᱮ ᱡᱚᱠᱷᱚᱱ ᱵᱚᱱ ᱟᱹᱜᱩᱭᱟ ᱦᱩᱰᱤᱧ ᱮᱠᱚᱠ ᱨᱮ, ᱛᱟᱦᱞᱮ ᱦᱩᱭᱩᱜ ᱠᱟᱱᱟ 5 ᱵᱟᱭ 18, ᱱᱚᱝᱠᱟ ᱵᱚᱱ ᱚᱞ ᱫᱟᱲᱮᱭᱟᱜᱼᱟ᱾ ᱛᱟᱦᱞᱮ ᱱᱚᱣᱟ ᱫᱚ ᱢᱤᱴᱟᱨ ᱯᱟᱨ ᱥᱮᱠᱮᱱᱰ ᱨᱮ ᱦᱩᱭᱩᱜ ᱠᱟᱱᱟ᱾ ᱱᱚᱣᱟ ᱫᱚ ᱪᱮᱫ ᱦᱩᱭᱱᱟ? ᱜᱚᱛᱤᱵᱮᱜᱽ᱾ ᱱᱚᱣᱟ ᱯᱩᱨᱟᱹ ᱜᱮ ᱦᱩᱭᱩᱜ ᱠᱟᱱᱟ ᱜᱚᱛᱤᱵᱮᱜᱽ᱾ ᱛᱟᱦᱞᱮ ᱱᱚᱣᱟ ᱥᱚᱸᱜᱮ ᱚᱠᱚᱭ ᱵᱚᱱ ᱜᱩᱱᱟ? ᱜᱩᱱᱤᱭᱟᱵᱚᱱ ᱴᱟᱭᱤᱢ᱾ ᱴᱟᱭᱤᱢ ᱫᱚ ᱦᱩᱭᱩᱜ ᱠᱟᱱᱟ 15 ᱢᱤᱱᱤᱴ᱾ ᱛᱟᱦᱞᱮ 15 ᱢᱤᱱᱤᱴ ᱦᱚᱸ ᱟᱵᱚ ᱪᱮᱫ ᱨᱮᱵᱚᱱ ᱯᱚᱨᱤᱱᱚᱛᱚᱭᱟ? ᱱᱚᱣᱟ ᱦᱚᱸ ᱟᱵᱚ ᱵᱚᱱ ᱯᱚᱨᱤᱱᱚᱛᱚᱭᱟ ᱥᱮᱠᱮᱱᱰ ᱨᱮ᱾ ᱛᱟᱦᱞᱮ 15 ᱥᱚᱸᱜᱮ ᱛᱤᱱᱟᱹᱜ ᱜᱩᱱᱚᱜᱼᱟ? 60 ᱵᱚᱱ ᱜᱩᱱᱟ, ᱛᱚᱵᱮ ᱠᱷᱟᱱ ᱱᱚᱣᱟ ᱜᱮ ᱥᱮᱠᱮᱱᱰ ᱨᱮ ᱯᱚᱨᱤᱱᱚᱛᱚᱭᱮᱱᱟ᱾ ᱤᱱᱟᱹ ᱛᱟᱭᱚᱢ ᱫᱚ ᱱᱚᱰᱮ ᱠᱷᱚᱱ ᱠᱟᱴᱟ ᱠᱟᱴᱤ ᱠᱟᱛᱮ ᱡᱟᱦᱟᱸ ᱮᱱᱥᱟᱨ ᱦᱩᱭᱩᱜᱼᱟ, ᱛᱟᱦᱞᱮ ᱚᱠᱟᱴᱟᱜ ᱦᱩᱭᱩᱜ ᱠᱟᱱ ᱛᱟᱵᱚᱱᱟ? ᱮᱠᱴᱩ ᱞᱟᱹᱭ ᱛᱟᱵᱚᱱ ᱯᱮ᱾ ᱰᱤ ᱜᱚᱢᱠᱮ᱾ ᱚᱯᱥᱮᱱ ᱰᱤ ᱥᱮ? ᱟᱪᱪᱷᱟ, ᱠᱟᱞᱠᱩᱞᱮᱥᱚᱱ ᱠᱟᱛᱮ ᱯᱮ ᱧᱮᱞ ᱛᱟᱵᱚᱱᱟ, ᱚᱯᱥᱮᱱ ᱰᱤ ᱜᱮ ᱦᱩᱭᱩᱜᱼᱟ᱾ 1250 ᱜᱚᱢᱠᱮ᱾ ᱦᱮᱸ, 1250᱾ ᱛᱚᱵᱩ ᱵᱚᱱ ᱧᱮᱞ ᱞᱮᱜᱮ ᱛᱟᱦᱞᱮ᱾ 3 5 ᱡᱩᱫᱤ ᱵᱚᱱ ᱜᱮᱫᱟ 15, ᱛᱟᱦᱞᱮ 3 6 18, ᱟᱨ 6 10 ᱫᱚ ᱦᱩᱭᱩᱜ ᱠᱟᱱᱟ 60᱾ ᱛᱟᱦᱞᱮ ᱱᱚᱰᱮ ᱦᱩᱭᱩᱜ ᱠᱟᱱᱟ 5 5 25, ᱦᱩᱭᱩᱜ ᱠᱟᱱᱟ 125, ᱟᱨ ᱢᱤᱫᱴᱟᱝ ᱡᱤᱨᱳ ᱦᱩᱭᱩᱜᱼᱟ, 125, ᱟᱨ ᱱᱚᱰᱮ 10 ᱨᱮ ᱢᱤᱫᱴᱟᱝ ᱡᱤᱨᱳ, ᱛᱟᱦᱞᱮ ᱱᱤᱱᱟᱹᱜ ᱦᱩᱭᱩᱜ ᱠᱟᱱᱟ, ᱱᱤᱱᱟᱹᱜ ᱢᱤᱴᱟᱨ᱾ ᱴᱷᱤᱠ ᱜᱮᱭᱟ, ᱛᱟᱦᱞᱮ ᱚᱯᱥᱮᱱ ᱰᱤ ᱦᱩᱭᱱᱟ ᱱᱚᱣᱟ ᱫᱚ᱾ ᱤᱱᱟᱹ ᱛᱟᱭᱚᱢ ᱪᱚᱞᱚ 11 ᱱᱚᱢᱵᱚᱨ᱾ 11 ᱱᱚᱢᱵᱚᱨ ᱨᱮ ᱪᱮᱫ ᱮ ᱞᱟᱹᱭᱫᱟ? একটি বাস 72 কিমি পার ঘন্টা গতিবেগে চলে কোন দূরত্ব 15 ঘন্টায় অতিক্রম করলো। সেই দূরত্ব 12 ঘন্টায় অতিক্রম করতে হলে গতিবেগ কত বাড়াতে হবে? ᱛᱟᱦᱞᱮ ᱜᱚᱛᱤᱵᱮᱜᱽ ᱟᱨᱚ ᱛᱤᱱᱟᱹᱜ ᱵᱟᱲᱦᱟᱣ ᱞᱟᱜᱟᱣ ᱮᱭᱟ? ᱡᱩᱫᱤ 12 ᱜᱷᱚᱱᱴᱟᱭ ᱚᱛᱤᱠᱨᱚᱢᱟ ᱚᱱᱟ ᱨᱟᱥᱛᱟ, ᱛᱟᱦᱞᱮ ᱱᱚᱣᱟ ᱫᱚ ᱦᱩᱭᱩᱜ ᱠᱟᱱᱟ 12 ᱜᱷᱚᱱᱴᱟ ᱥᱚᱢᱚᱭ᱾ ᱛᱟᱦᱞᱮ ᱜᱚᱛᱤᱵᱮᱜᱽ ᱛᱤᱱᱟᱹᱜ ᱞᱟᱜᱟᱣ ᱮᱭᱟ? ᱛᱟᱦᱞᱮ ᱜᱚᱛᱤᱵᱮᱜᱽ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱚᱛᱤᱠᱨᱟᱱᱛᱚ ᱫᱩᱨᱚᱛᱛᱚ ᱫᱚ ᱱᱚᱰᱮ ᱫᱚ ᱚᱠᱟ ᱨᱮᱵᱚᱱ ᱧᱟᱢᱟ? ᱛᱟᱦᱞᱮ ᱚᱛᱤᱠᱨᱟᱱᱛᱚ ᱫᱩᱨᱚᱛᱛᱚ ᱢᱟᱱᱮ ᱜᱮ ᱦᱩᱭᱩᱜ ᱠᱟᱱᱟ ᱥᱯᱤᱰ ᱤᱱᱴᱩ ᱴᱟᱭᱤᱢ᱾ ᱛᱟᱦᱞᱮ ᱥᱯᱤᱰ ᱫᱚ ᱱᱚᱰᱮ ᱛᱤᱱᱟᱹᱜ ᱢᱮᱱᱟᱜᱼᱟ? 72 ᱠᱤᱢᱤ ᱯᱟᱨ ᱜᱷᱚᱱᱴᱟ᱾ ᱛᱟᱦᱞᱮ 72 ᱵᱚᱱ ᱚᱞᱟ, ᱜᱩᱱᱤᱛᱚ ᱴᱟᱭᱤᱢ ᱫᱚ ᱱᱚᱰᱮ ᱛᱤᱱᱟᱹᱜ ᱢᱮᱱᱟᱜᱼᱟ? 15 ᱜᱷᱚᱱᱴᱟ᱾ ᱛᱟᱨ ᱱᱚᱰᱮ ᱥᱚᱢᱚᱥᱥᱟ ᱫᱚ ᱵᱟᱹᱱᱩᱜᱼᱟ, ᱵᱟᱱᱟᱨ ᱜᱮ ᱜᱷᱚᱱᱴᱟ ᱢᱮᱱᱟᱜ ᱠᱤᱱ ᱦᱚᱛᱮᱡ ᱛᱮ, ᱴᱷᱤᱠ ᱜᱮᱭᱟ᱾ ᱟᱨ ᱛᱟᱦᱞᱮ ᱜᱚᱛᱤᱵᱮᱜᱽ ᱫᱚ ᱛᱤᱱᱟᱹᱜ ᱦᱩᱭᱩᱜᱼᱟ? 12 ᱜᱷᱚᱱᱴᱟ ᱛᱮ ᱪᱟᱞᱟᱣ ᱞᱮᱱᱠᱷᱟᱱ, ᱛᱟᱦᱞᱮ 12 ᱛᱮᱵᱚᱱ ᱵᱷᱟᱜᱟ, ᱛᱚᱵᱮ ᱠᱷᱟᱱ ᱜᱮ ᱜᱚᱛᱤᱵᱮᱜᱽ ᱚᱰᱚᱠᱚᱜᱼᱟ᱾ ᱛᱟᱦᱞᱮ 6 ᱵᱟᱨᱟᱝ ᱫᱚ ᱦᱩᱭᱩᱜ ᱠᱟᱱᱟ 72, ᱟᱨ 6 ᱯᱚᱱᱨᱟᱝ ᱫᱚ ᱦᱩᱭᱩᱜ ᱠᱟᱱᱟ 90᱾ ᱛᱟᱦᱞᱮ ᱜᱚᱛᱤᱵᱮᱜᱽ ᱫᱚ ᱛᱤᱱᱟᱹᱜ ᱦᱩᱭᱩᱜ ᱠᱟᱱᱟ? 90 ᱠᱤᱢᱤ ᱯᱟᱨ ᱟᱣᱟᱨ᱾ ᱛᱟᱦᱞᱮ ᱜᱚᱛᱤᱵᱮᱜᱽ ᱢᱮᱱᱫᱟᱭ কত বাড়াতে হবে? ᱛᱟᱦᱞᱮ ᱟᱜᱮ ᱫᱚ ᱛᱟᱦᱮᱸ ᱠᱟᱱ ᱛᱟᱭᱟ 72, ᱛᱟᱦᱞᱮ ᱛᱤᱱᱟᱹᱜ ᱵᱮᱥᱤ ᱠᱟᱱᱟ? ᱛᱟᱦᱞᱮ ᱵᱮᱥᱤ ᱠᱟᱱᱟ 18᱾ ᱛᱟᱦᱞᱮ 18 ᱠᱤᱢᱤ ᱯᱟᱨ ᱟᱣᱟᱨ ᱱᱚᱣᱟ ᱵᱮᱥᱤ ᱞᱟᱜᱟᱣ ᱟᱭᱟ᱾ ᱱᱚᱰᱮ ᱢᱮᱱᱫᱟᱭ অতিক্রম করতে হলে গতিবেগ কত বাড়াতে হবে? ᱛᱟᱦᱞᱮ 18 ᱠᱤᱢᱤ ᱯᱟᱨ ᱟᱣᱟᱨ বাড়াতে হবে᱾ ᱛᱟᱦᱞᱮ ᱚᱯᱥᱮᱱ ᱥᱤ ᱦᱩᱭᱩᱜ ᱠᱟᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱵᱩᱡᱷᱟᱹᱣ ᱧᱟᱢ ᱠᱟᱫᱟ ᱵᱚᱱ? ᱴᱷᱤᱠ ᱜᱮᱭᱟ, ᱪᱚᱞᱚ ᱤᱱᱟᱹ ᱛᱟᱭᱚᱢ 12 ᱱᱚᱢᱵᱚᱨ ᱨᱮᱱᱟᱜ ᱱᱚᱣᱟ ᱵᱚᱱ ᱧᱮᱞ ᱞᱮᱜᱮ᱾ ᱢᱮᱱᱫᱟ, দুই বন্ধু সাইকেলে চেপে একই সময়ে 80 কিমি দূরবর্তী দুটি স্থান থেকে পরস্পরের অভিমুখে যাত্রা শুরু করে। ᱯᱚᱨᱚᱥᱯᱚᱨᱮᱨ ᱚᱵᱷᱤᱢᱩᱠᱷᱮ ᱢᱟᱱᱮ ᱥᱟᱢᱱᱟ ᱥᱟᱢᱱᱤ ᱠᱤᱱ ᱦᱤᱡᱩᱜ ᱠᱟᱱᱟ, ᱱᱩᱭ ᱦᱚᱸ ᱱᱚᱛᱮ ᱠᱷᱚᱱᱮ ᱪᱟᱞᱟᱜ ᱠᱟᱱᱟ ᱟᱨ ᱱᱩᱭ ᱦᱚᱸ ᱱᱚᱛᱮ ᱠᱷᱚᱱᱮ ᱦᱤᱡᱩᱜ ᱠᱟᱱᱟ᱾ ᱛᱟᱭ ᱱᱚᱣᱟ ᱰᱟᱦᱟᱨ ᱨᱮᱱᱟᱜ ᱥᱟᱺᱜᱤᱧ ᱫᱚ ᱛᱤᱱᱟᱹᱜ ᱠᱟᱱᱟ? 80 ᱠᱤᱢᱤ᱾ ᱪᱚᱞᱚ ᱴᱷᱤᱠ ᱜᱮᱭᱟ᱾ তাদের গতিবেগ 10 কিমি পার ঘন্টা এবং 6 কিমি পার ঘন্টা হলে 6 ঘন্টা পরে তাদের মধ্যে দূরত্ব কত হবে? ᱛᱟᱦᱞᱮ ᱵᱟᱱᱟ ᱦᱚᱲ ᱢᱤᱫ ᱥᱮᱱ ᱠᱤᱱ ᱦᱤᱡᱩᱜ ᱠᱟᱱᱟ, ᱢᱟᱱᱮ ᱚᱵᱷᱤᱢᱩᱠᱷ ᱛᱮᱠᱤᱱ ᱦᱤᱡᱩᱜ ᱠᱟᱱᱟ᱾ ᱱᱩᱭ ᱦᱚᱸ ᱱᱚᱛᱮ ᱠᱷᱚᱱ ᱦᱤᱡᱩᱜ ᱠᱟᱱᱟ, ᱱᱩᱭ ᱦᱚᱸ ᱱᱚᱛᱮ ᱠᱷᱚᱱ ᱦᱤᱡᱩᱜ ᱠᱟᱱᱟ᱾ ᱛᱟᱦᱞᱮ ᱜᱚᱛᱤᱵᱮᱜᱽ ᱫᱚ ᱡᱳᱜᱚᱜ ᱛᱟᱹᱠᱤᱱᱟ᱾ ᱛᱟᱦᱞᱮ ᱢᱤᱫ ᱦᱚᱲᱟᱜ ᱜᱚᱛᱤᱵᱮᱜᱽ ᱫᱚ 10 ᱟᱨ ᱢᱤᱫ ᱦᱚᱲᱟᱜ ᱫᱚ 6᱾ ᱛᱟᱦᱞᱮ ᱵᱟᱱᱟ ᱦᱚᱲᱟᱜ ᱡᱳᱜ ᱞᱮᱠᱷᱟᱱ ᱜᱚᱛᱤᱵᱮᱜᱽ ᱫᱚ ᱦᱩᱭᱮᱱ ᱛᱟᱹᱠᱤᱱᱟ 16᱾ ᱛᱟᱦᱞᱮ 16 ᱠᱤᱢᱤ ᱯᱟᱨ ᱟᱣᱟᱨ, ᱢᱟᱱᱮ 1 ᱜᱷᱚᱱᱴᱟ ᱨᱮ 16 ᱠᱤᱢᱤ ᱠᱤᱱ ᱪᱟᱞᱟᱜ ᱠᱟᱱᱟ᱾ ᱛᱟᱦᱞᱮ ᱱᱚᱰᱮ ᱢᱮᱱᱫᱟ 6 ᱜᱷᱚᱱᱴᱟ ᱯᱚᱨᱮ, ᱛᱟᱦᱞᱮ 6 ᱜᱷᱚᱱᱴᱟ ᱠᱤᱱ ᱪᱟᱞᱟᱜᱼᱟ᱾ ᱛᱟᱦᱞᱮ 6 ᱜᱷᱚᱱᱴᱟ ᱨᱮᱫᱚ ᱛᱤᱱᱟᱹᱜ ᱠᱤᱱ ᱪᱟᱞᱟᱜᱼᱟ? ᱛᱟᱦᱞᱮ ᱱᱚᱣᱟ ᱥᱚᱸᱜᱮ ᱜᱩᱱ ᱞᱮᱠᱷᱟᱱ ᱜᱮ 6 ᱜᱷᱚᱱᱴᱟ ᱨᱮ ᱛᱤᱱᱟᱹᱜ ᱨᱟᱥᱛᱟ ᱠᱤᱱ ᱪᱟᱞᱟᱜᱼᱟ, ᱚᱱᱟ ᱵᱚᱱ ᱧᱟᱢᱟ᱾ ᱛᱟᱦᱞᱮ 6 6 36 ᱮᱨ 6, 6 ᱮᱠ 6 ᱟᱨ 3 ᱨᱮ 9, ᱛᱟᱦᱞᱮ 96 ᱠᱤᱢᱤ ᱠᱤᱱ ᱪᱟᱞᱟᱜ ᱠᱟᱱᱟ᱾ ᱛᱟᱦᱞᱮ 80 ᱠᱤᱢᱤ ᱠᱷᱚᱱ ᱦᱚᱸ ᱟᱹᱠᱤᱱ ᱠᱤᱱ ᱵᱟᱹᱲᱛᱤᱜ ᱠᱟᱱᱟ, ᱢᱟᱱᱮ ᱱᱩᱭ ᱦᱚᱸ ᱱᱚᱛᱮ ᱠᱤᱪᱷᱩᱭ ᱯᱟᱨᱚᱢᱚᱜᱼᱟ, ᱱᱩᱭ ᱦᱚᱸ ᱱᱚᱛᱮ ᱠᱤᱪᱷᱩᱭ ᱯᱟᱨᱚᱢᱚᱜᱼᱟ᱾ ᱛᱟᱦᱞᱮ ᱱᱚᱜᱼᱚ ᱱᱟ ᱡᱟᱦᱟᱸ ᱰᱤᱥᱴᱮᱱᱥ ᱦᱩᱭᱩᱜᱼᱟ, ᱚᱱᱟ ᱛᱚᱯᱷᱟᱛ ᱫᱚ ᱛᱤᱱᱟᱹᱜ ᱦᱩᱭᱩᱜᱼᱟ? 80 ᱠᱤᱢᱤ ᱠᱷᱚᱱ ᱛᱟᱦᱞᱮ ᱵᱚᱱ ᱵᱤᱭᱳᱜ ᱠᱟᱜᱼᱟ ᱱᱚᱣᱟ, ᱛᱚᱵᱮ ᱠᱷᱟᱱ ᱜᱮ ᱟᱵᱚ ᱵᱚᱱ ᱧᱟᱢᱟ ᱡᱮ ᱩᱱᱠᱤᱱ ᱛᱟᱞᱟᱨᱮ ᱱᱤᱛᱚᱜ ᱰᱤᱯᱷᱟᱨᱮᱱᱥ ᱛᱤᱱᱟᱹᱜ ᱢᱮᱱᱟᱜᱼᱟ᱾ ᱛᱟᱦᱞᱮ 6 ᱟᱨ 1 ᱢᱟᱱᱮ 16 ᱠᱤᱢᱤ᱾ ᱛᱟᱦᱞᱮ ᱚᱯᱥᱮᱱ ᱰᱤ ᱦᱩᱭᱩᱜ ᱠᱟᱱᱟ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱠᱮᱫᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱱᱚᱣᱟ ᱴᱟᱭᱤᱯ ᱨᱮᱫᱚ ᱠᱤᱱᱛᱩ ᱱᱩᱠᱤᱱ ᱫᱚ ᱵᱟᱱᱟ ᱦᱚᱲ ᱠᱤᱱ ᱠᱨᱚᱥᱚᱜᱼᱟ᱾ ᱦᱳᱭᱛᱳ ᱱᱚᱣᱟ ᱟᱲᱮ ᱠᱷᱚᱱ ᱡᱩᱫᱤ ᱟᱵᱚ ᱵᱚᱱ ᱥᱟᱵᱟ, ᱱᱩᱭ ᱫᱚ ᱮ ᱵᱚᱱ ᱥᱟᱵᱮᱭᱟ ᱟᱨ ᱱᱩᱭ ᱫᱚ ᱵᱤ ᱵᱚᱱ ᱥᱟᱵᱮᱭᱟ, ᱛᱟᱦᱞᱮ ᱚᱱᱟ 6 ᱜᱷᱚᱱᱴᱟ ᱛᱮ ᱱᱚᱰᱮ ᱢᱤᱞᱟᱹᱣ ᱨᱮᱱᱟᱜ ᱠᱟᱛᱷᱟ ᱛᱟᱦᱮᱸ ᱠᱟᱱᱟ᱾ ᱚᱱᱟ ᱴᱷᱮᱱ ᱡᱩᱫᱤ ᱵᱚᱱ ᱥᱟᱵᱟ, ᱛᱟᱦᱞᱮ ᱱᱚᱰᱮ ᱠᱷᱚᱱ ᱱᱩᱭ ᱵᱤ ᱫᱚ ᱱᱚᱰᱮ ᱦᱮᱡ ᱥᱮᱴᱮᱨᱚᱜᱼᱟᱭ ᱟᱨ ᱮ ᱫᱚ ᱱᱚᱰᱮ ᱠᱷᱚᱱ ᱱᱚᱰᱮ ᱦᱮᱡ ᱥᱮᱴᱮᱨᱚᱜᱼᱟᱭ᱾ ᱛᱟᱦᱞᱮ ᱱᱩᱠᱤᱱᱟᱜ ᱰᱤᱯᱷᱟᱨᱮᱱᱥ ᱫᱚ ᱛᱤᱱᱟᱹᱜ ᱦᱩᱭᱩᱜᱼᱟ? ᱛᱟᱦᱞᱮ ᱱᱚᱜᱼᱚ ᱱᱟ ᱰᱤᱯᱷᱟᱨᱮᱱᱥ ᱦᱩᱭᱩᱜᱼᱟ᱾ ᱛᱟᱦᱞᱮ ᱚᱱᱟ ᱫᱚ ᱦᱩᱭᱩᱜ ᱠᱟᱱᱟ 16 ᱠᱤᱢᱤ᱾ ᱴᱷᱤᱠ ᱜᱮᱭᱟ? ᱵᱩᱡᱷᱟᱹᱣ ᱧᱟᱢ ᱠᱟᱱᱟ? ᱟᱪᱪᱷᱟ, ᱪᱚᱞᱚ ᱤᱱᱟᱹ ᱛᱟᱭᱚᱢ 15ᱴᱤ ᱚᱝᱠᱚ ᱢᱮᱱᱟᱜ ᱠᱚ ᱛᱟᱭᱤᱧ ᱫᱚ, ᱵᱮᱥᱤ ᱫᱚ ᱵᱟᱹᱱᱩᱜ ᱠᱚᱣᱟ᱾ ᱟᱪᱪᱷᱟ, অমল ও বিমল সাইকেলে চেপে একই স্থান থেকে একই সময়ে একই অভিমুখে যাত্রা শুরু করে। ᱱᱚᱰᱮ ᱫᱚ ᱠᱤᱱᱛᱩ ᱵᱟᱱᱟ ᱦᱚᱲ ᱢᱤᱫ ᱥᱮᱱ ᱜᱮᱠᱤᱱ ᱪᱟᱞᱟᱜ ᱠᱟᱱᱟ, ᱛᱟᱦᱞᱮ ᱮᱠᱚᱭ ᱫᱤᱠᱮ ᱠᱤᱱ ᱪᱟᱞᱟᱜ ᱠᱟᱱᱟ, ᱮᱠᱚᱭ ᱚᱵᱷᱤᱢᱩᱠᱷᱮ᱾ ᱛᱟᱦᱞᱮ ᱱᱩᱭ ᱦᱚᱸ ᱱᱚᱛᱮ ᱜᱮ ᱟᱨ ᱱᱩᱭ ᱦᱚᱸ ᱱᱚᱛᱮ ᱜᱮ᱾ ᱚᱢᱚᱞ ᱟᱨ ᱵᱤᱢᱚᱞ ᱵᱟᱱᱟᱨ ᱢᱤᱫ ᱥᱮᱱ ᱜᱮᱠᱤᱱ ᱪᱟᱞᱟᱜ ᱠᱟᱱᱟ᱾ তাদের গতিবেগ যথাক্রমে 24 ᱠᱤᱢᱤ ᱯᱟᱨ ᱜᱷᱚᱱᱴᱟ ᱟᱨ ᱢᱤᱫᱴᱮᱱ ᱫᱚ ᱦᱩᱭᱩᱜ ᱠᱟᱱᱟ 18 ᱠᱤᱢᱤ ᱯᱟᱨ ᱜᱷᱚᱱᱴᱟ᱾ ᱛᱟᱦᱞᱮ ᱟᱯᱮᱠᱠᱷᱤᱠ ᱜᱚᱛᱤᱵᱮᱜᱽ ᱫᱚ ᱛᱤᱱᱟᱹᱜ ᱦᱩᱭᱩᱜᱼᱟ? ᱱᱩᱠᱤᱱ ᱠᱤᱱ ᱵᱤᱭᱳᱜᱚᱜᱼᱟ᱾ ᱛᱟᱦᱞᱮ 24 ᱢᱟᱭᱱᱟᱥ 18, ᱛᱟᱦᱞᱮ ᱱᱚᱰᱮ ᱟᱵᱚ ᱡᱩᱫᱤ ᱵᱚᱱ ᱵᱤᱭᱳᱜᱟ, ᱛᱟᱦᱞᱮ ᱛᱤᱱᱟᱹᱜ ᱦᱩᱭᱩᱜ ᱠᱟᱱᱟ? 6 ᱠᱤᱢᱤ ᱯᱟᱨ ᱟᱣᱟᱨ ᱦᱩᱭᱩᱜ ᱠᱟᱱ ᱛᱟᱹᱠᱤᱱᱟ ᱟᱹᱠᱤᱱᱟᱜ ᱟᱯᱮᱠᱠᱷᱤᱠ ᱜᱚᱛᱤᱵᱮᱜᱽ᱾ ᱛᱟᱦᱞᱮ ᱢᱮᱱᱫᱟ 7 ᱜᱷᱚᱱᱴᱟ ᱯᱚᱨ ᱛᱟদের ᱢᱚধ্যে দূরত্ব কত হবে? ᱛᱟᱦᱞᱮ 7 ᱜᱷᱚᱱᱴᱟ ᱠᱤᱱ ᱪᱟᱞᱟᱜ ᱠᱟᱱᱟ, ᱛᱟᱦᱞᱮ 7 ᱫᱚᱭ ᱜᱩᱱᱩᱜᱼᱟ, ᱠᱟᱨᱚᱱ ᱵᱚᱱ ᱵᱟᱲᱟᱭᱟ ᱫᱩᱨᱚᱛᱛᱚ ᱢᱟᱱᱮ ᱜᱮ ᱦᱩᱭᱩᱜ ᱠᱟᱱᱟ ᱥᱯᱤᱰ ᱟᱨ ᱴᱟᱭᱤᱢ ᱠᱤᱱ ᱜᱩᱱᱩᱜᱼᱟ᱾ ᱛᱟᱦᱞᱮ ᱱᱚᱣᱟ ᱫᱚ ᱥᱯᱤᱰ ᱠᱟᱱᱟ 6 ᱫᱚ, ᱟᱨ 7 ᱜᱷᱚᱱᱴᱟ ᱫᱚ ᱴᱟᱭᱤᱢ ᱠᱟᱱᱟ, ᱛᱟᱦᱞᱮ 6 ᱥᱟᱛᱮ 42, ᱛᱟᱦᱞᱮ 42 ᱠᱤᱢᱤ ᱠᱤᱱ ᱪᱟᱞᱟᱜᱼᱟ᱾ ᱛᱟᱦᱞᱮ ᱚᱯᱥᱮᱱ ᱮ ᱦᱩᱭᱩᱜ ᱠᱟᱱᱟ ᱥᱚᱴᱷᱤᱠ ᱮᱱᱥᱟᱨ ᱫᱚ᱾ ᱴᱷᱤᱠ ᱜᱮᱭᱟ? ᱟᱪᱪᱷᱟ, ᱤᱱᱟᱹ ᱛᱟᱭᱚᱢ ᱨᱮᱱᱟᱜ 14 ᱱᱚᱢᱵᱚᱨ ᱚᱝᱠᱚ᱾ ᱱᱚᱜᱼᱚ ᱱᱚᱝᱠᱟᱱᱟᱜ ᱚᱝᱠᱚ ᱠᱚ ᱯᱚᱨᱤᱠᱠᱷᱟ ᱨᱮ ᱧᱩᱨᱩᱜ ᱜᱮᱭᱟ᱾ ᱢᱮᱱᱫᱟ, এক চোর 200 মিটার দূরে একজন পুলিশকে দেখে ছুটতে শুরু করে। ᱛᱟᱦᱞᱮ ᱚᱸᱰᱮ ᱠᱷᱚᱱ ᱨᱟᱥᱛᱟ ᱥᱟᱺᱜᱤᱧ ᱛᱟᱦᱮᱸ ᱠᱟᱱᱟ 200 ᱢᱤᱴᱟᱨ᱾ ᱱᱚᱰᱮ ᱫᱚ ᱪᱳᱨ ᱮ ᱛᱟᱦᱮᱸ ᱠᱟᱱᱟ ᱟᱨ ᱱᱚᱰᱮ ᱫᱚ ᱯᱩᱞᱤᱥ ᱮ ᱛᱟᱦᱮᱸ ᱠᱟᱱᱟ᱾ ᱟᱨ ᱯᱷᱟᱨᱟᱠ ᱫᱚ ᱱᱩᱠᱤᱱᱟᱜ ᱨᱟᱥᱛᱟ ᱢᱚᱫᱽᱫᱷᱮ ᱛᱟᱦᱮᱸ ᱠᱟᱱᱟ 200 ᱢᱤᱴᱟᱨ᱾ ᱟᱪᱪᱷᱟ, তাহলে ছুটতে শুরু করে এবং পুলিশটিও তৎক্ষণাৎ চোরটিকে ধরার জন্য ছুটতে শুরু করে। চোর ও পুলিশের গতিবেগ যথাক্রমে 10 কিমি পার ঘন্টা আর 11 কিমি পার ঘন্টা। ᱛᱟᱦᱞᱮ ᱵᱟᱱᱟ ᱦᱚᱲ ᱢᱤᱫ ᱥᱮᱱ ᱜᱮᱠᱤᱱ ᱧᱤᱨᱟᱹᱜ ᱠᱟᱱᱟ, ᱛᱟᱦᱞᱮ ᱜᱚᱛᱤᱵᱮᱜᱽ ᱫᱚ ᱪᱤᱠᱟᱹᱜ ᱛᱟᱹᱠᱤᱱᱟ? ᱵᱤᱭᱳᱜᱚᱜᱼᱟ᱾ ᱛᱟᱦᱞᱮ 10 ᱟᱨ 11 ᱵᱤᱭᱳᱜ ᱞᱮᱠᱷᱟᱱ ᱛᱤᱱᱟᱹᱜ ᱦᱩᱭᱩᱜ ᱠᱟᱱᱟ? 1 ᱦᱩᱭᱩᱜ ᱠᱟᱱᱟ᱾ ᱛᱟᱦᱞᱮ 1 ᱠᱤᱢᱤ ᱯᱟᱨ ᱟᱣᱟᱨ ᱦᱩᱭᱩᱜ ᱠᱟᱱᱟ ᱟᱯᱮᱠᱠᱷᱤᱠ ᱜᱚᱛᱤᱵᱮᱜᱽ ᱫᱚ᱾ ᱛᱟᱦᱞᱮ ᱱᱚᱰᱮ ᱢᱮᱱᱫᱟᱭ, 6 ᱢᱤᱱᱤᱴ ᱯᱚᱨ ᱛᱟদের মধ্যে দূরত্ব কত মিটার হবে? ᱛᱟᱦᱞᱮ 6 ᱢᱤᱱᱤᱴ ᱯᱚᱨ, ᱢᱟᱱᱮ 6 ᱢᱤᱱᱤᱴ ᱨᱮ ᱛᱤᱱᱟᱹᱜ ᱥᱟᱺᱜᱤᱧ ᱛᱟᱦᱞᱮ ᱠᱤᱱ ᱪᱟᱞᱟᱜ ᱠᱟᱱᱟ, ᱱᱚᱣᱟ ᱟᱵᱚ ᱚᱰᱚᱠ ᱦᱩᱭᱩᱜ ᱛᱟᱵᱚᱱᱟ᱾ ᱛᱟᱦᱞᱮ ᱟᱯᱮᱠᱠᱷᱤᱠ ᱜᱚᱛᱤᱵᱮᱜᱽ ᱡᱚᱠᱷᱚᱱ ᱟᱵᱚ ᱵᱚᱱ ᱧᱟᱢ ᱟᱠᱟᱫᱟ 1 ᱠᱤᱢᱤ ᱯᱟᱨ ᱟᱣᱟᱨ, ᱱᱩᱭ ᱥᱚᱸᱜᱮ ᱜᱮ 6 ᱫᱚᱵᱚᱱ ᱜᱩᱱᱮᱭᱟ᱾ ᱛᱟᱦᱞᱮ ᱱᱚᱰᱮ ᱧᱮᱞ ᱛᱟᱵᱚᱱ ᱯᱮ, ᱱᱚᱣᱟ ᱫᱚ ᱢᱤᱱᱤᱴ ᱨᱮ ᱢᱮᱱᱟᱜᱼᱟ᱾ ᱛᱟᱦᱞᱮ ᱱᱩᱭ ᱡᱚᱠᱷᱚᱱ ᱵᱚᱱ ᱯᱨᱚᱠᱟᱥᱮᱭᱟ ᱥᱮ, ᱱᱩᱭ ᱦᱚᱸ ᱟᱣᱟᱨ ᱦᱚᱸ ᱠᱤᱱᱛᱩ ᱟᱵᱚ 5 ᱵᱟᱭ 18 ᱫᱚ ᱵᱟᱝ ᱚᱞ ᱦᱩᱭᱩᱜ ᱛᱟᱵᱚᱱᱟ, ᱠᱟᱨᱚᱱ 18 ᱢᱟᱱᱮ ᱫᱚ ᱩᱱᱤ ᱫᱚ ᱥᱮᱠᱮᱱᱰ ᱨᱮᱱ ᱮᱠᱚᱠ ᱠᱟᱱᱟᱭ, ᱟᱨ ᱟᱵᱚ ᱫᱚ ᱱᱚᱰᱮ ᱢᱤᱱᱤᱴ ᱢᱮᱱᱟᱜ ᱛᱟᱵᱚᱱᱟ᱾ ᱛᱟᱦᱞᱮ ᱱᱩᱭ ᱢᱤᱱᱤᱴ ᱜᱮ ᱩᱱ ᱥᱚᱢᱚᱭ ᱫᱚ ᱛᱟᱦᱞᱮ ᱥᱮᱠᱮᱱᱰ ᱨᱮ ᱯᱚᱨᱤᱱᱚᱛᱚ ᱠᱟᱭ ᱦᱩᱭᱩᱜᱼᱟ᱾ ᱛᱟᱦᱞᱮ 1 ᱠᱤᱢᱤ ᱢᱟᱱᱮ 1 ᱥᱚᱸᱜᱮ ᱚᱠᱚᱭ ᱵᱚᱱ ᱜᱩᱱᱮᱭᱟ? ᱢᱤᱴᱟᱨ ᱯᱟᱨ ᱥᱮᱠᱮᱱᱰ ᱢᱟᱱᱮ 5 ᱵᱟᱭ 18᱾ ᱱᱚᱣᱟ ᱥᱚᱸᱜᱮ ᱚᱠᱚᱭ ᱜᱩᱱᱩᱜᱼᱟᱭ? 6 ᱢᱤᱱᱤᱴ᱾ ᱛᱟᱦᱞᱮ ᱱᱚᱰᱮ ᱡᱚᱠᱷᱚᱱ 18 ᱫᱚ ᱥᱮᱠᱮᱱᱰ ᱨᱮ ᱠᱟᱱᱟᱭ, ᱛᱟᱦᱞᱮ 6 ᱢᱤᱱᱤᱴ ᱦᱚᱸ ᱟᱵᱚ ᱥᱮᱠᱮᱱᱰ ᱨᱮᱵᱚᱱ ᱯᱚᱨᱤᱱᱚᱛᱚ ᱠᱟᱭᱟ, ᱛᱟᱦᱞᱮ 60 ᱥᱮᱠᱮᱱᱰ ᱨᱮᱵᱚᱱ ᱯᱚᱨᱤᱱᱚᱛᱚ, ᱱᱤᱱᱟᱹᱜ ᱦᱩᱭᱩᱜᱼᱟ᱾ ᱮᱨᱯᱚᱨ ᱠᱟᱴᱟᱠᱟᱴᱤ, ᱛᱟᱦᱞᱮ ᱦᱩᱭᱩᱜ ᱠᱟᱱᱟ 3 ᱪᱚᱠ 18 ᱟᱨ 3 ᱠᱩᱲᱤᱭᱟᱝ ᱦᱩᱭᱩᱜ ᱠᱟᱱᱟ 60᱾ ᱪᱮᱛᱟᱱ ᱨᱮᱵᱚᱱ ᱜᱩᱱ ᱠᱚ ᱞᱮᱠᱷᱟᱱ ᱛᱤᱱᱟᱹᱜ ᱦᱩᱭᱩᱜ ᱠᱟᱱᱟ? 5 ᱫᱩᱜᱩᱱᱮ 10, ᱢᱟᱱᱮ ᱦᱩᱭᱩᱜ ᱠᱟᱱᱟ 100᱾ ᱛᱟᱦᱞᱮ ᱱᱚᱣᱟ ᱴᱟᱭᱤᱢ ᱨᱮ ᱟᱹᱠᱤᱱ ᱛᱟᱞᱟᱨᱮ ᱱᱤᱱᱟᱹᱜ ᱨᱟᱥᱛᱟ ᱠᱤᱱ ᱠᱚᱵᱷᱟᱨ ᱟᱠᱟᱫᱟ, 100 ᱠᱤᱢᱤ ᱫᱚ ᱠᱤᱱᱛᱩ ᱠᱚᱵᱷᱟᱨ ᱟᱠᱟᱱᱟ᱾ ᱟᱯᱮᱠᱠᱷᱤᱠ ᱜᱚᱛᱤᱵᱮᱜᱽ ᱡᱚᱠᱷᱚᱱ 1 ᱵᱚᱱ ᱚᱰᱚᱠ ᱠᱟᱫᱟ, ᱢᱟᱱᱮ ᱚᱱᱟ ᱡᱟᱭᱜᱟ ᱨᱮ ᱟᱹᱠᱤᱱ ᱱᱚᱣᱟ 200 ᱢᱤᱴᱟᱨ ᱢᱚᱫᱽᱫᱷᱮ ᱛᱮ 100 ᱢᱤᱴᱟᱨ ᱡᱟᱭᱜᱟ ᱫᱚ ᱟᱹᱠᱤᱱ ᱛᱟᱞᱟᱨᱮ ᱠᱚᱵᱷᱟᱨ ᱟᱠᱟᱱᱟ᱾ ᱛᱟᱦᱞᱮ ᱯᱟᱨᱛᱷᱚᱠᱠᱚ ᱦᱚᱭᱛᱳ ᱛᱚᱯᱷᱟᱛ ᱫᱚ ᱛᱤᱱᱟᱹᱜ ᱢᱮᱱᱟᱜᱼᱟ? 200 ᱢᱤᱴᱟᱨ ᱛᱟᱦᱮᱸ ᱠᱟᱱᱟ, 100 ᱢᱤᱴᱟᱨ ᱫᱚ ᱠᱚᱵᱷᱟᱨ ᱟᱠᱟᱱᱟ, ᱛᱟᱦᱞᱮ ᱟᱨᱚ 100 ᱢᱤᱴᱟᱨ ᱟᱹᱠᱤᱱ ᱛᱟᱞᱟᱨᱮ ᱛᱚᱯᱷᱟᱛ ᱢᱮᱱᱟᱜᱼᱟ᱾ ᱛᱟᱦᱞᱮ ᱛᱟদের মধ্যে দূরত্ব কত মিটার হবে? ᱛᱟᱦᱞᱮ ᱱᱤᱛᱚᱜ ᱫᱚ ᱟᱹᱠᱤᱱ ᱛᱟᱞᱟ ᱫᱩᱨᱚᱛᱛᱚ ᱫᱚ ᱦᱩᱭᱩᱜᱼᱟ 100 ᱢᱤᱴᱟᱨ᱾ ᱛᱟᱦᱞᱮ ᱚᱯᱥᱮᱱ ᱰᱤ ᱦᱩᱭᱩᱜ ᱠᱟᱱᱟ ᱱᱚᱣᱟ ᱨᱮᱭᱟᱜ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱮᱠᱴᱩ ᱞᱟᱹᱭ ᱛᱟᱵᱚᱱ ᱯᱮ᱾ ᱡᱚᱛᱚ ᱠᱚᱣᱟᱜ ᱠᱞᱤᱭᱟᱨ ᱠᱟᱱᱟ? ᱦᱳᱭ ᱜᱚᱢᱠᱮ᱾ ᱟᱪᱪᱷᱟ, ᱴᱷᱤᱠ ᱜᱮᱭᱟ᱾ ᱛᱟᱦᱞᱮ 15 ᱱᱚᱢᱵᱚᱨ ᱨᱮᱱᱟᱜ ᱚᱝᱠᱚ, ᱛᱮᱦᱮᱧᱟᱜ ᱢᱩᱪᱟᱹᱫ ᱚᱝᱠᱚ, ᱱᱚᱣᱟ ᱫᱚ ᱠᱤᱱᱛᱩ ᱢᱟᱥᱮ ᱠᱚᱨᱟᱣ ᱞᱟᱜᱟᱭ ᱛᱟᱵᱚᱱ ᱯᱮ ᱛᱟᱦᱞᱮ ᱟᱯᱮ ᱜᱮ᱾ ᱛᱤᱱᱟᱹᱜ ᱦᱩᱭᱩᱜ ᱠᱟᱱᱟ? ᱢᱟ ᱡᱚᱛᱚ ᱠᱚ ᱮᱠᱴᱩ ᱪᱮᱥᱴᱟᱭ ᱛᱟᱵᱚᱱ ᱯᱮ᱾ ᱦᱮᱸ, ᱛᱤᱱᱟᱹᱜ ᱦᱩᱭᱩᱜ ᱠᱟᱱᱟ? 12 ᱠᱤᱢᱤ ᱯᱟᱨ ᱜᱷᱚᱱᱴᱟ᱾ ᱟᱪᱪᱷᱟ, ᱵᱟᱹᱠᱤ ᱠᱚᱣᱟᱜ ᱤᱱᱟᱹᱜ ᱜᱮ ᱦᱩᱭᱩᱜ ᱠᱟᱱᱟ ᱥᱮ ᱟᱨᱚ ᱟᱞᱟᱫᱟ ᱦᱩᱭᱩᱜ ᱠᱟᱱᱟ? ᱴᱷᱤᱠ ᱜᱮᱭᱟ, ᱡᱟ ᱩᱰᱤᱡ ᱜᱮ ᱢᱚᱴᱟᱢᱩᱴᱤ ᱵᱚᱱ ᱠᱚᱨᱟᱣ ᱟᱠᱟᱫ ᱜᱮᱭᱟ, ᱱᱤᱛᱚᱜ ᱠᱟᱹᱴᱤᱡ ᱠᱟᱹᱴᱤᱡ ᱵᱟᱹᱠᱤ ᱢᱮᱱᱟᱜᱼᱟ᱾ ᱪᱚᱞᱚ ᱛᱟᱦᱞᱮ, ᱱᱚᱰᱮᱱᱟᱜ ᱚᱝᱠᱚ ᱨᱮᱫᱚ ᱪᱮᱫ ᱮ ᱢᱮᱱᱫᱟ? এক ব্যক্তির 60 কিমি দূরবর্তী কোনো স্থানে, ᱛᱟᱦᱞᱮ ᱱᱚᱣᱟ ᱥᱛᱷᱟᱱ ᱨᱮᱱᱟᱜ ᱫᱩᱨᱚᱛᱛᱚ ᱫᱚ ᱦᱩᱭᱩᱜ ᱠᱟᱱᱟ 60 ᱠᱤᱢᱤ᱾ ᱛᱟᱦᱞᱮ 60 কিমি দূরবর্তী কোনো স্থানে 10 কিমি পার ঘন্টা বেগে গিয়ে, ᱛᱟᱦᱞᱮ 10 ᱠᱤᱢᱤ ᱯᱟᱨ ᱜᱷᱚᱱᱴᱟ ᱜᱚᱛᱤ ᱵᱮᱜᱽ ᱛᱮ ᱥᱮᱱ ᱮᱱᱟᱭ, আবার পূর্বের স্থানে ফিরে আসতে ᱟᱵᱟᱨ ᱨᱩᱣᱟᱹᱲ ᱮᱱᱟᱭ᱾ ᱛᱟᱦᱞᱮ ᱥᱮᱱ ᱱᱟᱭ ᱟᱨ ᱦᱮᱡ ᱱᱟᱭ, ᱢᱳᱴ ᱥᱚᱢᱚᱭ ᱫᱚ ᱞᱟᱜᱟᱣ ᱟᱫᱮᱭᱟ 11 ᱜᱷᱚᱱᱴᱟ᱾ ᱢᱮᱱᱫᱟᱭ, ফিরে আসার সময় তার গতিবেগ কত ছিল? ᱛᱟᱦᱞᱮ ᱦᱤᱡᱩᱜ ᱡᱚᱠᱷᱟᱱ, ᱨᱩᱣᱟᱹᱲ ᱚᱠᱛᱮ ᱟᱭᱟᱜ ᱜᱚᱛᱤᱵᱮᱜᱽ ᱛᱤᱱᱟᱹᱜ ᱛᱟᱦᱮᱸ ᱠᱟᱱᱟ? ᱛᱟᱦᱞᱮ ᱥᱮᱱᱚᱜ ᱡᱚᱠᱷᱟᱱ ᱫᱚ ᱟᱭᱟᱜ ᱜᱚᱛᱤᱵᱮᱜᱽ ᱛᱟᱦᱮᱸ ᱠᱟᱱᱟ 10 ᱠᱤᱢᱤ ᱯᱟᱨ ᱜᱷᱚᱱᱴᱟ, ᱱᱚᱰᱮ ᱚᱞ ᱠᱚᱨᱟ ᱜᱮ ᱢᱮᱱᱟᱜᱼᱟ᱾ ᱛᱟᱦᱞᱮ ᱥᱚᱢᱚᱭ ᱛᱤᱱᱟᱹᱜ ᱞᱟᱜᱟᱣ ᱟᱫᱮ ᱛᱟᱦᱮᱱᱟ? ᱛᱟᱦᱞᱮ ᱥᱚᱢᱚᱭ ᱥᱚᱢᱟᱱ ᱚᱛᱤᱠᱨᱟᱱᱛᱚ ᱫᱩᱨᱚᱛᱛᱚ ᱵᱟᱭ ᱜᱚᱛᱤᱵᱮᱜᱽ, ᱛᱟᱦᱞᱮ 10 ᱛᱮᱵᱚᱱ ᱵᱷᱟᱜᱟ, ᱛᱟᱦᱞᱮ 6 10ᱮ 60᱾ ᱛᱟᱦᱞᱮ ᱪᱟᱞᱟᱣ ᱡᱚᱠᱷᱟᱱ ᱞᱟᱜᱟᱣ ᱟᱫᱮ ᱛᱟᱦᱮᱱᱟ 6 ᱜᱷᱚᱱᱴᱟ᱾ ᱴᱳᱴᱟᱞ ᱛᱤᱱᱟᱹᱜ ᱜᱷᱚᱱᱴᱟ ᱞᱟᱜᱟᱣ ᱟᱭ ᱠᱟᱱᱟ ᱦᱤᱡᱩᱜ ᱥᱮᱱᱚᱜ ᱛᱮ? 11 ᱜᱷᱚᱱᱴᱟ᱾ ᱥᱮᱱᱚᱜ ᱡᱚᱠᱷᱟᱱ ᱞᱟᱜᱟᱣ ᱠᱟᱫᱮᱭᱟ 6 ᱜᱷᱚᱱᱴᱟ᱾ ᱛᱟᱦᱞᱮ ᱦᱤᱡᱩᱜ ᱡᱚᱠᱷᱟᱱ ᱫᱚ ᱛᱤᱱᱟᱹᱜ ᱞᱟᱜᱟᱣ ᱟᱭᱟ? 5 ᱜᱷᱚᱱᱴᱟ ᱞᱟᱜᱟᱣ ᱟᱭᱟ, ᱠᱟᱨᱚᱱ 6 ᱟᱨ 5 ᱮ ᱡᱳᱜᱽ ᱞᱮᱠᱷᱟᱱ ᱜᱮ 11 ᱜᱷᱚᱱᱴᱟ ᱦᱩᱭᱩᱜ ᱠᱟᱱᱟ᱾ ᱛᱟᱦᱞᱮ ᱥᱮᱱᱚᱜ ᱡᱚᱠᱷᱟᱱ ᱡᱚᱠᱷᱚᱱ 6 ᱜᱷᱚᱱᱴᱟ ᱞᱟᱜᱟᱣ ᱠᱟᱫᱮᱭᱟ, ᱦᱤᱡᱩᱜ ᱡᱚᱠᱷᱟᱱ ᱫᱚ ᱴᱟᱭᱤᱢ ᱫᱚ 5 ᱜᱷᱚᱱᱴᱟ ᱞᱟᱜᱟᱣ ᱟᱭᱟ᱾ ᱛᱟᱦᱞᱮ ᱥᱯᱤᱰ ᱢᱟᱱᱮ ᱜᱚᱛᱤᱵᱮᱜᱽ, ᱛᱟᱦᱞᱮ ᱜᱚᱛᱤᱵᱮᱜᱽ ᱛᱤᱱᱟᱹᱜ ᱦᱩᱭᱩᱜ ᱛᱟᱭᱟ ᱨᱩᱣᱟᱹᱲ ᱡᱚᱠᱷᱟᱱ ᱨᱮᱱᱟᱜ, ᱚᱱᱟᱜᱮ ᱢᱮᱱ ᱠᱟᱫᱟᱭ᱾ ᱛᱟᱦᱞᱮ ᱜᱚᱛᱤᱵᱮᱜᱽ ᱥᱚᱢᱟᱱ ᱫᱚ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ, ᱢᱟᱱᱮ ᱥᱟᱺᱜᱤᱧ, ᱢᱟᱱᱮ 60 ᱠᱤᱢᱤ, ᱟᱨ ᱵᱟᱭ ᱥᱚᱢᱚᱭ, ᱢᱟᱱᱮ ᱴᱟᱭᱤᱢ, ᱢᱟᱱᱮ 5᱾ ᱛᱟᱦᱞᱮ ᱱᱩᱭ ᱛᱮᱵᱚᱱ ᱵᱷᱟᱜᱟ, ᱛᱟᱦᱞᱮ 5 ᱵᱟᱨᱟᱝ ᱫᱚ ᱦᱩᱭᱩᱜ ᱠᱟᱱᱟ 60, ᱛᱟᱦᱞᱮ ᱦᱩᱭᱩᱜ ᱠᱟᱱᱟ 12 ᱠᱤᱢᱤ ᱯᱟᱨ ᱟᱣᱟᱨ ᱦᱩᱭᱩᱜ ᱠᱟᱱᱟ ᱮᱱᱥᱟᱨ᱾ ᱛᱟᱦᱞᱮ ᱚᱯᱥᱮᱱ ᱥᱤ ᱦᱩᱭᱩᱜ ᱠᱟᱱᱟ ᱚᱱᱟᱛᱮ ᱱᱚᱣᱟ ᱨᱮᱭᱟᱜ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱠᱟᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱦᱳᱭ ᱜᱚᱝᱠᱮ᱾ ᱦᱮᱸ, ᱛᱚ ᱴᱟᱭᱤᱢ ᱟᱨ ᱰᱤᱥᱴᱮᱱᱥ ᱨᱮᱱᱟᱜ ᱛᱮᱦᱮᱧ ᱫᱚ ᱱᱚᱣᱟ ᱫᱚ ᱯᱟᱨᱴ 1 ᱛᱟᱦᱮᱸ ᱠᱟᱱᱟ, ᱚᱱᱟ ᱦᱚᱛᱮᱡ ᱛᱮ ᱱᱤᱝᱠᱟᱹ ᱜᱮ ᱠᱚᱥᱪᱮᱱ ᱠᱚ ᱛᱟᱦᱮᱸ ᱠᱟᱱᱟ᱾ ᱛᱟᱭᱚᱢ ᱫᱟᱨᱟᱢ ᱟᱨᱚ ᱠᱚᱥᱪᱮᱱ ᱠᱚᱵᱚᱱ ᱧᱮᱞ ᱠᱚᱣᱟ ᱦᱟᱸᱜ, ᱪᱮᱫ ᱞᱮᱠᱟ ᱠᱚᱠᱚ ᱦᱤᱡᱩᱜᱼᱟ᱾ ᱛᱟᱦᱞᱮ ᱛᱮᱦᱮᱧᱟᱜ ᱡᱟᱦᱟᱸᱭᱟᱜ ᱡᱟᱦᱟᱱᱟᱜ ᱞᱟᱹᱭ ᱛᱮᱱᱟᱜ ᱢᱮᱱᱟᱜ ᱠᱷᱟᱱ ᱞᱟᱹᱭ ᱛᱟᱵᱚᱱ ᱯᱮ᱾ ᱴᱷᱤᱠ ᱜᱮᱭᱟ, ᱢᱟ ᱛᱟᱦᱞᱮ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱧᱤᱫᱟᱹ ᱵᱟᱰᱟᱭ ᱦᱚᱪᱚ ᱠᱟᱛᱮ ᱛᱮᱦᱮᱧᱟᱜ ᱠᱮᱞᱟᱥ ᱫᱚ ᱦᱟᱸᱜ ᱱᱚᱰᱮ ᱜᱤᱧ ᱢᱩᱪᱟᱹᱫ ᱠᱮᱫ ᱠᱟᱱᱟ᱾